ᱤᱧ ᱜᱮ ᱥᱤᱝᱨᱟᱹᱭ ᱥᱚᱨᱮᱱ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱮᱦᱮᱧᱟᱜ ᱚᱱᱞᱟᱭᱤᱱ ᱥᱟᱱᱛᱟᱞᱤ ᱴᱚᱠ ᱥᱳ ᱨᱮ ᱥᱮᱴᱮᱨ ᱢᱮᱱᱟᱜ ᱠᱤᱱᱟ ᱟᱢᱮᱨᱤᱠᱟ ᱨᱮ ᱴᱩᱰᱩ ᱵᱟᱠᱷᱩᱞ ᱯᱷᱮᱢᱤᱞᱤ᱾ ᱥᱟᱱᱟᱢ ᱠᱚᱜᱮ ᱵᱚᱱ ᱵᱟᱰᱟᱭᱟ ᱥᱮ ᱟᱭᱢᱟ ᱦᱚᱲ ᱜᱮᱵᱚᱱ ᱧᱮᱞ ᱟᱠᱟᱫᱼᱟ ᱤᱭᱩᱴᱤᱭᱩᱵ ᱨᱮ, ᱢᱟᱱᱮ ᱟᱵᱚᱨᱮᱱ ᱚᱰᱤᱭᱮᱱᱥ ᱠᱚ ᱥᱮ ᱧᱮᱧᱮᱞᱤᱭᱟᱹ ᱠᱚᱣᱟᱜ ᱟᱭᱢᱟ ᱨᱤᱠᱩᱭᱮᱥᱴ ᱛᱟᱦᱮᱸ ᱠᱟᱱᱟ ᱡᱮ ᱟᱢᱮᱨᱤᱠᱟ ᱨᱮ ᱴᱩᱰᱩ ᱵᱟᱠᱷᱩᱞ ᱥᱟᱞᱟᱜ ᱢᱤᱫᱴᱟᱝ ᱴᱚᱠ ᱥᱳ ᱦᱩᱭᱩᱜ ᱢᱟ᱾ ᱟᱫᱚ ᱚᱱᱟ ᱨᱤᱠᱩᱭᱮᱥᱴ ᱨᱮᱱᱟᱜ ᱦᱚᱸ ᱚᱨᱡᱚ ᱠᱟᱱᱟ᱾ ᱛᱮᱦᱮᱧ ᱚᱠᱛᱚ ᱦᱚᱸ ᱟᱞᱮᱭᱟᱜ ᱧᱟᱯᱟᱢ ᱟᱠᱟᱱᱟ, ᱟᱹᱠᱤᱱᱟᱜ ᱠᱟᱹᱢᱤ ᱦᱚᱨᱟ ᱨᱮᱱᱟᱜ ᱫᱟᱢᱟᱱ ᱚᱠᱛᱚ ᱠᱷᱚᱱᱟᱜ ᱚᱠᱛᱚ ᱩᱰᱩᱠ ᱠᱟᱛᱮ ᱛᱮᱦᱮᱧ ᱱᱚᱣᱟ ᱴᱚᱠ ᱥᱳ ᱨᱮ ᱥᱮᱴᱮᱨ ᱞᱟᱹᱜᱤᱫ ᱛᱮ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱ ᱠᱟᱱᱟ᱾ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ ᱥᱤᱝᱨᱟᱹᱭ ᱫᱟ᱾ ᱡᱚᱦᱟᱨ, ᱡᱚᱦᱟᱨ᱾ ᱟᱹᱵᱤᱱᱟᱜ ᱡᱟᱦᱟᱸ ᱵᱤᱱ ᱮᱢᱟᱜ ᱯᱮᱭᱟ, ᱱᱮᱣᱛᱟ ᱠᱚ ᱴᱚᱠ ᱥᱳ ᱨᱮ, ᱚᱱᱟ ᱞᱟᱹᱜᱤᱫ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱟᱹᱰᱤ ᱠᱩᱥᱤ ᱵᱩᱡᱷᱟᱹᱜ ᱠᱟᱱᱟ ᱛᱮᱦᱮᱧ ᱟᱯᱮ ᱠᱚ ᱠᱷᱟᱹᱛᱤᱨ ᱛᱮ ᱟᱢᱮᱨᱤᱠᱟ ᱨᱮᱱᱟᱜ ᱮᱠᱫᱚᱢ ᱡᱟᱦᱟᱸ ᱪᱮᱫ ᱠᱚ ᱢᱮᱛᱟᱜᱼᱟ, ᱞᱟᱭᱤᱯᱷ ᱥᱴᱟᱭᱤᱞ ᱴᱟᱜ ᱪᱮᱫ ᱞᱮᱠᱟ ᱠᱷᱟᱸᱰᱟᱣ ᱜᱟᱱᱚᱜᱼᱟ, ᱚᱱᱟ ᱠᱚᱠᱚ ᱧᱮᱞ ᱫᱟᱲᱮᱭᱟᱜ ᱠᱟᱱᱟ ᱟᱵᱚ ᱦᱚᱲ ᱛᱮ, ᱥᱟᱱᱛᱟᱲ ᱛᱮ᱾ ᱚᱱᱟ ᱞᱟᱹᱜᱤᱫ ᱛᱮᱦᱚᱸ ᱤᱧ ᱯᱟᱦᱴᱟ ᱠᱷᱚᱱᱟᱜ ᱥᱟᱨᱦᱟᱣ ᱤᱧ ᱪᱟᱞ ᱟᱯᱮ ᱠᱟᱱᱟ ᱟᱯᱮ ᱥᱟᱱᱟᱢ ᱠᱚ᱾ ᱦᱳᱭ, ᱛᱮᱦᱮᱧ ᱟᱵᱚ ᱱᱚᱣᱟ ᱴᱚᱠ ᱥᱳ ᱛᱟᱞᱟᱛᱮ ᱟᱨᱦᱚᱸ ᱪᱮᱫ ᱞᱮᱠᱟᱨᱮ ᱟᱯᱮᱭᱟᱜ ᱟᱢᱮᱨᱤᱠᱟ ᱨᱮ ᱥᱮᱴᱮᱨ ᱥᱮ ᱵᱟᱝᱠᱷᱟᱱ ᱡᱟᱦᱟᱸ ᱡᱟᱦᱟᱸ ᱠᱷᱟᱹᱛᱤᱨ ᱯᱮ ᱥᱮᱱ ᱟᱠᱟᱱᱟ, ᱚᱱᱟ ᱠᱚᱣᱟᱜ ᱰᱤᱴᱮᱞᱥ ᱧᱚᱜ ᱵᱚᱱ ᱨᱚᱯᱚᱲᱟ᱾ ᱛᱚ ᱯᱩᱭᱞᱩ ᱨᱮ ᱟᱹᱵᱤᱱ ᱠᱟᱹᱴᱤᱡ ᱩᱯᱨᱩᱢ ᱠᱷᱟᱴᱚ ᱢᱟᱪᱷᱟᱛᱮ ᱮᱢ ᱵᱤᱱ᱾ ᱟᱹᱞᱤᱧᱟᱜ ᱧᱩᱛᱩᱢ ᱫᱚ ᱨᱟᱢᱪᱚᱸᱫᱽᱨᱚ ᱴᱩᱰᱩ ᱠᱟᱱᱟ᱾ ᱟᱨ ᱟᱹᱞᱤᱧ ᱟᱹᱛᱩ ᱫᱚ ᱦᱩᱭᱩᱜ ᱠᱟᱱᱟ ᱱᱚᱦᱚᱨᱫᱟ ᱟᱨ ᱡᱟᱢᱫᱟ ᱵᱞᱚᱠ, ᱰᱤᱥᱴᱨᱤᱠᱴ ᱢᱚᱭᱩᱨᱵᱷᱚᱸᱡᱽ ᱟᱨ ᱩᱲᱤᱥᱥᱟ ᱥᱴᱮᱴ᱾ ᱮᱱᱠᱷᱟᱱ ᱫᱚ ᱟᱹᱞᱤᱧᱟᱜ ᱫᱚ ᱚᱸᱰᱮ ᱟᱹᱛᱩ ᱥᱩᱨ ᱨᱮᱜᱮ ᱟᱹᱞᱤᱧ ᱦᱩᱭ ᱞᱮᱱᱟ ᱵᱟᱨᱛᱷ ᱯᱞᱮᱥ ᱫᱚ᱾ ᱤᱧ ᱵᱟᱵᱟ 1982 ᱟᱨᱟᱣᱩᱱᱰ ᱨᱮ ᱦᱮᱡ ᱟᱠᱟᱱᱟᱭ ᱟᱞᱮ ᱮᱯᱥᱮ ᱛᱟᱞᱪᱮᱨ, ᱭᱟᱱᱤ ᱠᱤ ᱯᱷᱟᱨᱴᱤᱞᱟᱭᱡᱟᱨ ᱠᱚᱨᱯᱳᱨᱮᱥᱚᱱ ᱚᱯᱷ ᱤᱱᱰᱤᱭᱟ᱾ ᱚᱸᱰᱮ ᱫᱚ ᱤᱱᱰᱟᱥᱴᱨᱤᱭᱟᱞ ᱠᱮᱢᱤᱥᱴ ᱛᱟᱦᱮᱸ ᱞᱮᱱᱟ᱾ ᱟᱨ ᱤᱧ ᱵᱟᱵᱟ, ᱤᱧ ᱟᱭᱳ ᱟᱠᱚ ᱟᱹᱰᱤ ᱰᱷᱮᱨ ᱢᱟᱱᱮ ᱠᱚᱱᱴᱨᱤᱵᱤᱭᱩᱥᱚᱱ ᱛᱟᱦᱮᱸ ᱞᱮᱱᱟ ᱤᱧᱟᱹᱜ ᱤᱭᱟᱹ ᱞᱟᱹᱜᱤᱫ, ᱯᱷᱚᱨ ᱢᱟᱭ ᱥᱴᱟᱰᱤᱡ᱾ ᱟᱪᱪᱷᱟ, ᱟᱪᱪᱷᱟ᱾ ᱥᱟᱱᱟᱢ ᱠᱚ ᱡᱚᱦᱟᱨ ᱫᱚᱦᱲᱟ ᱛᱮ᱾ ᱟᱨ ᱤᱧᱟᱹᱜ ᱧᱩᱛᱩᱢ ᱫᱚ ᱵᱚᱱᱫᱚᱱᱟ ᱴᱩᱰᱩ᱾ ᱵᱟᱯᱞᱟ ᱞᱟᱦᱟ ᱫᱚ ᱵᱚᱱᱫᱚᱱᱟ ᱢᱩᱨᱢᱩ ᱛᱟᱦᱮᱸ ᱠᱟᱱᱟ᱾ ᱟᱫᱚ ᱮᱢᱱᱤ ᱟᱭᱳ ᱵᱟᱵᱟ ᱚᱲᱟᱜ ᱫᱚ ᱤᱥᱴ ᱥᱤᱝᱵᱷᱩᱢ ᱡᱷᱟᱲᱠᱷᱚᱸᱰ ᱨᱮ ᱱᱟᱜ, ᱪᱟᱠᱩᱞᱤᱭᱟ ᱧᱩᱛᱩᱢ ᱠᱚ ᱞᱟᱹᱭᱟ ᱚᱱᱟ ᱡᱟᱭᱜᱟ ᱨᱮᱱᱟᱜ ᱫᱚ᱾ ᱟᱨ ᱮᱢᱱᱤ ᱫᱚ ᱜᱤᱫᱽᱨᱟᱹ ᱠᱷᱚᱱ ᱜᱮ ᱦᱟᱨᱟ ᱵᱩᱨᱩ ᱫᱚ ᱤᱧ ᱫᱚ ᱠᱳᱞᱠᱟᱛᱟ ᱨᱮᱜᱤᱧ ᱦᱟᱨᱟ ᱵᱩᱨᱩ ᱟᱠᱟᱱᱟ᱾ ᱪᱤᱠᱟᱹᱛᱮ ᱟᱭᱳ ᱵᱟᱵᱟ ᱛᱟᱹᱠᱤᱱ ᱵᱟᱱᱟ ᱦᱚᱲ ᱜᱮ ᱚᱸᱰᱮ ᱜᱮᱠᱤᱱ ᱡᱚᱵ ᱛᱟᱦᱮᱸᱫ᱾ ᱤᱱᱟᱹ ᱯᱚᱨᱮ ᱚᱸᱰᱮ ᱠᱷᱚᱱ ᱜᱮ ᱯᱟᱲᱦᱟᱣ ᱠᱚ ᱠᱚᱢᱯᱞᱤᱴ ᱠᱟᱛᱮ ᱚᱸᱰᱮ ᱠᱷᱚᱱ ᱜᱮ ᱵᱟᱯᱞᱟ ᱫᱚ, ᱢᱟᱱᱮ ᱠᱤ ᱵᱟᱯᱞᱟ ᱫᱚ ᱟᱹᱛᱩ ᱫᱤᱥᱚᱢ ᱠᱷᱚᱱᱟᱜ ᱦᱩᱭ ᱠᱟᱱᱟ, ᱪᱟᱠᱩᱞᱤᱭᱟ ᱡᱷᱟᱲᱠᱷᱚᱸᱰ ᱠᱷᱚᱱ ᱜᱮ᱾ ᱟᱫᱚ ᱤᱱᱟᱹ ᱯᱚᱨᱮ ᱥᱴᱟᱰᱤᱡ ᱠᱚᱦᱚᱸ ᱚᱸᱰᱮ ᱜᱮ ᱯᱩᱨᱟᱹ ᱠᱚᱢᱯᱞᱤᱴ ᱠᱟᱫᱟᱞᱤᱧ ᱱᱟᱦᱟᱜ ᱠᱳᱞᱠᱟᱛᱟ ᱠᱷᱚᱱ ᱜᱮ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱠᱟᱛᱷᱟ᱾ ᱛᱚ ᱢᱤᱫᱴᱟᱝ ᱡᱤᱱᱤᱥ ᱤᱧ ᱜᱮ ᱱᱟᱦᱟᱜ ᱵᱟᱹᱧ ᱵᱟᱰᱟᱭᱟ ᱥᱮ ᱟᱨᱦᱚᱸ ᱦᱚᱲ ᱠᱚ ᱵᱟᱠᱚ ᱵᱟᱰᱟᱭᱟ, ᱤᱧ ᱢᱟ ᱡᱷᱚᱛᱚ ᱵᱟᱹᱧ ᱧᱮᱞ ᱟᱠᱟᱫᱼᱟ ᱵᱷᱤᱰᱤᱭᱳ ᱠᱚ ᱱᱟᱦᱟᱜ᱾ ᱟᱫᱚ ᱤᱧ ᱱᱚᱣᱟ ᱵᱟᱰᱟᱭ ᱥᱟᱱᱟᱧ ᱠᱟᱱᱟ, ᱱᱚᱜᱼᱚᱭ ᱡᱮ ᱟᱢᱮᱨᱤᱠᱟ ᱨᱮ ᱥᱮᱴᱮᱨᱮᱱᱟ ᱯᱮ, ᱛᱚ ᱚᱱᱟ ᱞᱟᱹᱜᱤᱫ ᱫᱚ ᱟᱹᱵᱤᱱ ᱢᱟᱱᱮ ᱪᱮᱫ ᱱᱚᱣᱟ ᱢᱮᱨᱮᱡᱽ ᱯᱚᱨᱮ ᱜᱮ ᱦᱮᱡ ᱥᱮᱴᱮᱨ ᱦᱩᱭ ᱠᱟᱱᱟ ᱥᱮ ᱢᱟᱲᱟᱝ ᱨᱮ ᱡᱚᱵ ᱧᱟᱢ ᱟᱠᱟᱱᱟ ᱛᱟᱨᱯᱚᱨᱮ ᱢᱮᱨᱮᱡᱽ ᱦᱩᱭ ᱠᱟᱱᱟ ᱥᱮ ᱪᱮᱫ, ᱚᱱᱟ ᱠᱟᱹᱴᱤᱡ ᱞᱟᱹᱭ ᱵᱤᱱ᱾ ᱮᱱᱠᱷᱟᱱ ᱫᱚ ᱟᱹᱞᱤᱧᱟᱜ ᱥᱠᱩᱞᱤᱝ ᱫᱚ ᱦᱩᱭ ᱞᱮᱱᱟ ᱠᱮᱱᱫᱨᱤᱭᱚ ᱵᱤᱫᱽᱭᱟᱞᱚᱭ ᱮᱯᱥᱮ ᱟᱝᱜᱩᱞ ᱨᱮ᱾ ᱟᱨ ᱤᱧ ᱵᱟᱵᱟ ᱫᱚ ᱮᱯᱥᱮ ᱯᱞᱟᱱᱴ ᱨᱮ ᱤᱱᱰᱟᱥᱴᱨᱤᱭᱟᱞ ᱠᱮᱢᱤᱥᱴ ᱛᱟᱦᱮᱸ ᱞᱮᱱᱟ, ᱚᱱᱟ ᱠᱷᱟᱹᱛᱤᱨ ᱟᱹᱞᱤᱧᱟᱜ ᱥᱠᱩᱞᱤᱝ ᱫᱚ ᱚᱸᱰᱮ ᱜᱮ ᱦᱩᱭ ᱞᱮᱱᱟ᱾ ᱮᱱᱠᱷᱟᱱ ᱟᱹᱞᱤᱧᱟᱜ ᱥᱠᱩᱞᱤᱝ ᱫᱚ ᱦᱩᱭ ᱞᱮᱱᱟ ᱢᱟᱱᱮ ᱠᱞᱟᱥ 1 ᱠᱷᱚᱱᱟᱜ ᱠᱞᱟᱥ ᱟᱯ ᱴᱩ ᱢᱮᱴᱨᱤᱠ ᱚᱸᱰᱮ ᱜᱮ ᱮᱯᱥᱮ ᱨᱮ᱾ ᱮᱱᱠᱷᱟᱱ ᱚᱸᱰᱮ ᱮᱴᱢᱚᱥᱯᱷᱤᱭᱟᱨ ᱟᱹᱰᱤ ᱜᱮ ᱵᱷᱟᱹᱜᱤ ᱛᱟᱦᱮᱸ ᱞᱮᱱᱟ, ᱯᱞᱟᱥ ᱤᱧ ᱟᱭᱳ ᱟᱹᱰᱤ ᱰᱷᱮᱨ ᱤᱭᱟᱹ ᱛᱟᱦᱮᱸ ᱞᱮᱱᱟ, ᱠᱚᱱᱴᱨᱤᱵᱤᱭᱩᱥᱚᱱ᱾ ᱢᱟᱱᱮ ᱩᱱᱤ ᱫᱚ ᱟᱹᱰᱤ ᱜᱮ ᱦᱟᱭᱞᱤ ᱥᱠᱤᱞ ᱛᱟᱦᱮᱸ ᱞᱮᱱᱟ, ᱢᱟᱱᱮ ᱩᱱᱤ ᱫᱚ ᱵᱮᱪᱮᱞᱟᱨᱥ ᱤᱱ ᱯᱚᱞᱤᱴᱤᱠᱟᱞ ᱥᱟᱭᱮᱱᱥ ᱛᱟᱦᱮᱸ ᱞᱮᱱᱟ᱾ ᱮᱱᱠᱷᱟᱱ ᱟᱡ ᱴᱷᱮᱱ ᱚᱯᱚᱨᱪᱩᱱᱤᱴᱤ ᱛᱟᱦᱮᱸ ᱞᱮᱱᱟ ᱠᱤ ᱣᱟᱨᱠᱤᱝ ᱞᱟᱹᱜᱤᱫ, ᱠᱤᱱᱛᱩ ᱟᱹᱠᱤᱱ ᱠᱤᱱ ᱞᱟᱹᱭ ᱠᱮᱭᱟ, "ᱵᱟᱝᱟ, ᱱᱤᱛ ᱫᱚ ᱥᱠᱩᱞᱤᱝ ᱞᱟᱹᱜᱤᱫ ᱯᱷᱳᱠᱟᱥ ᱫᱚ᱾" ᱟᱹᱞᱤᱧ ᱠᱷᱟᱹᱛᱤᱨ ᱣᱟᱨᱠᱤᱝ ᱫᱚ ᱢᱮᱱ ᱠᱮᱭᱟ, "ᱵᱟᱝᱟ, ᱣᱟᱨᱠᱤᱝ ᱫᱚ ᱵᱟᱝᱟ, ᱱᱤᱛ ᱫᱚ ᱩᱱᱠᱤᱱ ᱥᱠᱩᱞᱤᱝ ᱨᱮᱠᱤᱱ ᱤᱭᱟᱹᱭᱟ᱾" ᱮᱱᱠᱷᱟᱱ ᱫᱚ ᱟᱹᱞᱤᱧᱟᱜ ᱠᱞᱟᱥ 1 ᱠᱷᱚᱱᱟᱜ ᱠᱞᱟᱥ 10 ᱫᱷᱟᱹᱨᱤᱡ ᱫᱚ ᱨᱮᱝᱠ 1 ᱜᱮ ᱦᱤᱡᱩᱜ ᱠᱟᱱ ᱛᱟᱦᱮᱸᱫ᱾ ᱮᱱᱠᱷᱟᱱ ᱫᱚ ᱟᱹᱞᱤᱧ ᱢᱮᱴᱨᱤᱠ ᱨᱮ ᱟᱹᱞᱤᱧ ᱥᱠᱩᱞ ᱠᱷᱚᱱᱟᱜ ᱟᱹᱞᱤᱧ ᱨᱮᱝᱠ 1 ᱞᱤᱧ ᱦᱟᱛᱟᱣ ᱠᱮᱭᱟ᱾ ᱟᱨ ᱚᱱᱟ ᱛᱟᱭᱚᱢ ᱟᱹᱞᱤᱧ ᱞᱤᱧ ᱥᱮᱱ ᱞᱮᱱᱟ ᱨᱮᱵᱷᱮᱱᱥᱟ ᱠᱚᱞᱮᱡᱽ, ISC ᱠᱟᱴᱟᱠ ᱨᱮᱵᱷᱮᱱᱥᱟ ᱠᱚᱞᱮᱡᱽ᱾ ᱟᱨ ᱚᱸᱰᱮ ᱟᱹᱞᱤᱧ ᱞᱤᱧ ᱦᱟᱛᱟᱣ ᱞᱮᱭᱟ, ᱢᱟᱱᱮ ᱥᱟᱭᱮᱱᱥ ᱥᱴᱨᱤᱢ ᱦᱟᱛᱟᱣ ᱠᱟᱛᱮ ᱞᱤᱧ ᱯᱷᱟᱨᱥᱴ ᱠᱞᱟᱥ ᱞᱤᱧ ᱦᱟᱛᱟᱣ ᱠᱮᱭᱟ᱾ ᱚᱱᱟ ᱛᱟᱭᱚᱢ ᱟᱹᱞᱤᱧ ᱞᱤᱧ ᱮᱴᱮᱢᱯᱴ ᱠᱮᱭᱟ, ᱢᱟᱱᱮ ᱤᱭᱟᱹ ᱞᱟᱹᱜᱤᱫ, ᱢᱮᱰᱤᱠᱮᱞ, ᱤᱧᱡᱤᱱᱤᱭᱟᱨ, ᱠᱤᱱᱛᱩ ᱟᱹᱞᱤᱧᱟᱜ ᱡᱟᱦᱟᱸ ᱛᱟᱦᱮᱸ ᱞᱮᱱᱟ, ᱡᱟᱦᱟᱸ ᱠᱷᱣᱟᱦᱤᱥ ᱠᱤ ᱱᱚᱣᱟ ᱜᱮ ᱢᱟᱱᱮ ᱟᱹᱰᱤ ᱵᱷᱟᱹᱜᱤ ᱤᱱᱥᱴᱤᱴᱤᱭᱩᱴ ᱠᱟᱱᱟ, ᱚᱸᱰᱮ ᱥᱮᱱ ᱞᱟᱹᱜᱤᱫ, ᱚᱱᱟ ᱟᱹᱞᱤᱧ ᱫᱚ ᱧᱟᱢ ᱫᱚ ᱵᱟᱹᱞᱤᱧ ᱧᱟᱢ ᱞᱮᱜᱼᱟ᱾ ᱚᱱᱟ ᱠᱷᱟᱹᱛᱤᱨ ᱚᱸᱰᱮ ᱜᱮ ᱟᱹᱞᱤᱧ ᱚᱱᱟᱨᱥ ᱞᱤᱧ ᱦᱟᱛᱟᱣ ᱠᱮᱭᱟ ᱢᱮᱛᱷᱢᱮᱴᱤᱠᱥ ᱨᱮ, ᱟᱹᱞᱤᱧ ᱞᱤᱧ ᱠᱚᱱᱴᱤᱱᱤᱭᱩ ᱠᱮᱭᱟ ᱵᱮᱪᱮᱞᱟᱨᱥ ᱤᱱ ᱥᱟᱭᱮᱱᱥ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱛᱟᱭᱚᱢ ᱛᱮ ᱟᱹᱞᱤᱧ ᱡᱟᱦᱟᱸ ᱞᱤᱧ ᱦᱟᱛᱟᱣ ᱠᱮᱭᱟ ᱵᱮᱪᱮᱞᱟᱨ ᱚᱯᱷ ᱥᱟᱭᱮᱱᱥ, ᱮᱱᱠᱷᱟᱱ ᱫᱚ ᱟᱹᱞᱤᱧᱟᱜ ᱢᱤᱫᱴᱤᱡ ᱛᱟᱦᱮᱸ ᱞᱮᱱᱟ ᱥᱟᱵᱡᱮᱠᱴ ᱯᱷᱚᱨᱴᱨᱟᱱ 77᱾ ᱟᱨ ᱩᱱ ᱡᱚᱦᱚᱜ ᱟᱞᱮᱭᱟᱜ ᱢᱟ ᱣᱤᱱᱰᱳᱡᱽ XP ᱟᱹᱰᱤ ᱢᱟᱱᱮ ᱯᱷᱮᱢᱟᱥ ᱛᱟᱦᱮᱸ ᱞᱮᱱᱟ᱾ ᱮᱱᱠᱷᱟᱱ ᱫᱚ ᱟᱹᱞᱤᱧᱟᱜ ᱯᱷᱨᱮᱱᱰ ᱨᱩᱢ ᱨᱮ ᱥᱮᱱ ᱠᱟᱛᱮ ᱟᱹᱰᱤ ᱠᱤᱪᱷᱩ ᱞᱤᱧ ᱢᱟᱱᱮ ᱮᱠᱥᱯᱮᱨᱤᱢᱮᱱᱴ ᱠᱮᱭᱟ ᱠᱤ ᱱᱚᱣᱟ ᱢᱟᱱᱮ ᱥᱠᱳᱯ ᱪᱮᱫ ᱠᱟᱱᱟ, ᱱᱚᱣᱟ ᱠᱚᱢᱯᱤᱭᱩᱴᱟᱨ ᱞᱮᱝᱜᱩᱭᱮᱡᱽ ᱪᱮᱫ ᱠᱟᱱᱟ, ᱱᱚᱣᱟ ᱚᱯᱟᱨᱮᱴᱤᱝ ᱥᱤᱥᱴᱮᱢ ᱪᱮᱫ ᱠᱟᱱᱟ, ᱣᱤᱱᱰᱳᱡᱽ, ᱭᱩᱱᱤᱠᱥ, ᱞᱟᱭᱱᱟᱠᱥ, ᱟᱹᱰᱤ ᱠᱤᱪᱷᱩ ᱢᱮᱱᱟᱜᱼᱟ ᱥᱠᱳᱯ᱾ ᱮᱱᱠᱷᱟᱱ ᱟᱹᱞᱤᱧᱟᱜ ᱤᱱᱴᱟᱨᱮᱥᱴ ᱦᱮᱡ ᱮᱱᱟ᱾ ᱮᱱᱠᱷᱟᱱ ᱫᱚ ᱟᱹᱞᱤᱧ ᱞᱤᱧ ᱠᱷᱳᱡᱽ ᱠᱷᱚᱵᱚᱨ ᱞᱤᱧ ᱦᱟᱛᱟᱣ ᱠᱮᱭᱟ᱾ ᱮᱱᱠᱷᱟᱱ ᱟᱹᱞᱤᱧ ᱞᱤᱧ ᱴᱷᱤᱠᱟᱹ ᱠᱮᱫ ᱠᱤ MC ᱢᱤᱫᱴᱤᱡ ᱠᱳᱨᱥ ᱢᱮᱱᱟᱜᱼᱟ, ᱚᱱᱟ ᱞᱟᱹᱜᱤᱫ ᱮᱱᱴᱨᱟᱱᱥ ᱦᱩᱭᱩᱜᱼᱟ᱾ ᱮᱱᱠᱷᱟᱱ ᱟᱹᱞᱤᱧ ᱮᱱᱴᱨᱟᱱᱥ ᱞᱤᱧ ᱮᱢ ᱠᱮᱭᱟ, ᱟᱨ ᱟᱹᱞᱤᱧᱟᱜ ᱦᱮᱡ ᱞᱮᱱᱟ ᱨᱮᱝᱠ ᱫᱚ ᱥᱮᱠᱮᱱᱰ᱾ REC ᱞᱤᱧ ᱦᱟᱛᱟᱣ ᱠᱮᱫᱟ ᱮᱰᱢᱤᱥᱚᱱ᱾ REC ᱫᱚ ᱱᱤᱛ ᱫᱚ ᱦᱩᱭᱩᱜ ᱠᱟᱱᱟ NIT Rourkela. ᱚᱸᱰᱮ ᱟᱹᱞᱤᱧ ᱞᱤᱧ ᱦᱟᱛᱟᱣ ᱠᱮᱭᱟ 3 ᱤᱭᱟᱨᱥ MCA course ᱞᱤᱧ ᱦᱟᱛᱟᱣ ᱠᱮᱭᱟ᱾ ᱚᱱᱟ ᱠᱳᱨᱥ ᱮᱱᱰᱤᱝ ᱥᱩᱨ ᱨᱮ ᱟᱹᱞᱤᱧᱟᱜ ᱠᱮᱢᱯᱟᱥ ᱦᱩᱭᱱᱟ᱾ ᱠᱮᱢᱯᱟᱥ ᱦᱩᱭ ᱛᱟᱭᱚᱢ ᱟᱹᱞᱤᱧ ᱞᱤᱧ ᱥᱮᱱ ᱮᱱᱟ NCR᱾ ᱠᱤᱱᱛᱩ ᱟᱹᱰᱤ ᱠᱤᱪᱷᱩ ᱞᱤᱧ ᱚᱸᱰᱮ ᱠᱟᱹᱢᱤ ᱞᱤᱧ ᱪᱮᱫ ᱠᱮᱭᱟ, ᱴᱤᱢ ᱞᱤᱧ ᱪᱮᱧᱡᱽ ᱠᱮᱭᱟ, ᱚᱱᱟ ᱦᱤᱥᱟᱹᱵ ᱛᱮ ᱟᱹᱞᱤᱧ ᱮᱠᱥᱯᱳᱡᱟᱨ ᱞᱤᱧ ᱦᱟᱛᱟᱣ ᱠᱮᱭᱟ᱾ ᱚᱱᱠᱟ ᱚᱱᱠᱟ ᱠᱟᱛᱮ ᱮᱨᱟᱣᱩᱱᱰ 2007-8 ᱨᱮ ᱤᱧ ᱠᱚ ᱢᱮᱛᱟ ᱫᱤᱧᱟ ᱠᱤ ᱚᱱᱥᱟᱭᱤᱴ ᱯᱞᱮ ᱚᱯᱚᱨᱪᱩᱱᱤᱴᱤ ᱢᱮᱱᱟᱜᱼᱟ᱾ ᱚᱱᱟ ᱛᱟᱭᱚᱢ ᱛᱮ ᱟᱹᱞᱤᱧᱟᱜ ᱢᱤᱫᱴᱤᱡ, ᱢᱟᱱᱮ, ᱟᱹᱞᱤᱧᱟᱜ ᱤᱪᱪᱷᱟ ᱛᱟᱦᱮᱸ ᱞᱮᱱᱟ US ᱵᱚᱱ ᱥᱮᱱᱚᱜᱼᱟ, ᱮᱱᱠᱷᱟᱱ ᱫᱚ ᱱᱤᱛ ᱚᱱᱟ ᱫᱚ ᱠᱚᱢᱯᱞᱤᱴ ᱦᱩᱭᱩᱜᱼᱟ᱾ ᱚᱱᱟ ᱮᱱᱠᱷᱟᱱ ᱟᱹᱞᱤᱧ ᱮᱯᱷᱚᱨᱴ ᱞᱤᱧ ᱮᱢ ᱠᱮᱭᱟ, ᱮᱠᱥᱴᱨᱟ ᱮᱯᱷᱚᱨᱴ ᱞᱤᱧ ᱮᱢ ᱠᱮᱭᱟ᱾ ᱚᱱᱟ ᱛᱟᱭᱚᱢ ᱛᱮ 2010 ᱨᱮᱞᱤᱧ ᱦᱮᱡ ᱮᱱᱟ ᱯᱷᱟᱨᱥᱴ ᱴᱟᱭᱤᱢ᱾ ᱟᱹᱰᱤ ᱥᱟᱨᱦᱟᱣ᱾ ᱟᱫᱚ ᱛᱤᱨᱮ 2011 ᱨᱮᱞᱤᱧ ᱦᱮᱡ ᱞᱮᱱᱟ, ᱩᱱ ᱥᱚᱢᱚᱭ ᱢᱟ ᱤᱧ ᱢᱟᱧ ᱥᱴᱟᱰᱤᱡ ᱮᱫ ᱛᱟᱦᱮᱸᱫ ᱜᱮ᱾ ᱟᱫᱚ ᱩᱱ ᱥᱚᱢᱚᱭ ᱢᱟ ᱱᱚᱰᱮ ᱡᱮ ᱛᱟᱦᱮᱱᱟᱞᱤᱧ ᱚᱱᱠᱟ ᱢᱟ ᱵᱟᱹᱞᱤᱧ ᱩᱭᱦᱟᱹᱨ ᱞᱮᱫᱟ᱾ ᱟᱹᱞᱤᱧ ᱩᱱ ᱥᱚᱢᱚᱭ ᱦᱤᱡᱩᱜ ᱠᱟᱱᱟᱞᱤᱧ, ᱪᱟᱞᱟᱜ ᱠᱟᱱᱟᱞᱤᱧ, ᱚᱱᱠᱟ ᱛᱟᱦᱮᱸ ᱠᱟᱱᱟ ᱟᱨᱠᱤ᱾ ᱟᱫᱚ ᱡᱟᱦᱟᱸ ᱵᱷᱤᱥᱟ ᱨᱮ ᱤᱧ ᱱᱟᱜ ᱢᱮᱱᱟᱹᱧᱟ, ᱚᱱᱟ ᱫᱚ ᱰᱤᱯᱮᱱᱰᱮᱱᱴ ᱵᱷᱤᱥᱟ ᱨᱮ ᱱᱟᱜ ᱢᱮᱱᱟᱹᱧᱟ᱾ ᱡᱟᱦᱟᱸ ᱤᱧ ᱵᱷᱤᱥᱟ ᱨᱮ ᱢᱮᱱᱟᱹᱧᱟ, ᱚᱱᱟ ᱨᱮᱫᱚ ᱣᱟᱨᱠ ᱯᱟᱨᱢᱤᱴ ᱫᱚ ᱵᱟᱹᱱᱩᱜᱼᱟ᱾ ᱟᱫᱚ ᱢᱟᱱᱮ ᱟᱹᱰᱤ ᱟᱹᱰᱤ ᱨᱚᱠᱚᱢᱟᱜ ᱵᱷᱤᱥᱟ ᱢᱮᱱᱟᱜᱼᱟ ᱛᱚ᱾ ᱦᱮᱸ, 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 ᱦᱮᱸ᱾ ᱛᱚ ᱟᱹᱰᱤ ᱟᱹᱰᱤ ᱨᱚᱠᱚᱢᱟᱜ ᱵᱷᱤᱥᱟ ᱢᱮᱱᱟᱜᱼᱟ᱾ ᱛᱚ ᱰᱤᱯᱮᱱᱰᱮᱱᱴ ᱵᱷᱤᱥᱟ ᱨᱮ ᱡᱟᱦᱟᱸ ᱨᱮ ᱤᱧ ᱢᱮᱱᱟᱹᱧᱟ, ᱚᱱᱟ ᱨᱮᱫᱚ ᱣᱟᱨᱠ ᱯᱟᱨᱢᱤᱴ ᱫᱚ ᱢᱟᱱᱮ ᱵᱟᱹᱧ ᱠᱟᱹᱢᱤ ᱠᱮᱭᱟ ᱱᱚᱰᱮ᱾ ᱛᱚ ᱟᱪᱪᱷᱟ, ᱚᱱᱟ ᱱᱚᱰᱮ ᱟᱹᱰᱤ ᱜᱟᱱ ᱨᱩᱞᱥ ᱮᱱᱰ ᱨᱮᱜᱩᱞᱮᱥᱚᱱᱥ ᱢᱮᱱᱟᱜᱼᱟ, ᱚᱠᱚᱭ ᱠᱚ ᱢᱟᱱᱮ ᱠᱟᱹᱢᱤ ᱫᱟᱲᱮᱭᱟᱜᱼᱟ ᱠᱚ, ᱚᱠᱚᱭ ᱠᱚ ᱵᱟᱠᱚ ᱠᱟᱹᱢᱤ ᱫᱟᱲᱮᱭᱟᱜᱼᱟ, ᱚᱱᱮ ᱚᱱᱠᱟ ᱢᱟᱱᱮ ᱡᱟᱦᱟᱸᱭ ᱤᱢᱤᱜᱨᱮᱱᱴᱥ ᱨᱮᱱᱟᱜ ᱠᱚ ᱡᱟᱦᱟᱸᱭ ᱠᱚ ᱦᱤᱡᱩᱜᱼᱟ, ᱚᱱᱠᱟ ᱤᱫᱤ ᱠᱟᱛᱮ᱾ ᱛᱚ ᱟᱫᱚ ᱱᱤᱛᱚᱜ ᱫᱚ ᱚᱱᱠᱟ ᱜᱮ ᱪᱟᱞᱟᱣ ᱤᱫᱤᱜ ᱠᱟᱱᱟ᱾ ᱟᱨ ᱡᱟᱦᱟᱸ ᱞᱮᱠᱟ ᱚᱱᱟ ᱜᱨᱤᱱ ᱠᱟᱨᱰ ᱨᱮᱱᱟᱜ ᱯᱨᱚᱥᱮᱥ ᱠᱤᱱ ᱞᱟᱹᱭ ᱠᱮᱫᱟ, ᱛᱚ ᱚᱱᱟ ᱜᱨᱤᱱ ᱠᱟᱨᱰ ᱯᱨᱚᱥᱮᱥ ᱯᱚᱨᱮᱛᱮ ᱱᱚᱝᱠᱟ ᱢᱟᱱᱮ ᱛᱤᱨᱮ ᱧᱟᱢᱚᱜᱼᱟ, ᱟᱫᱚ ᱤᱱᱟᱹ ᱯᱚᱨᱮ ᱜᱮ ᱰᱤᱯᱮᱱᱰᱮᱱᱴ ᱫᱚ ᱠᱟᱹᱢᱤ ᱫᱟᱲᱮᱭᱟᱜᱼᱟ ᱟᱨᱠᱤ᱾ ᱟᱪᱪᱷᱟ, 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 ᱟᱪᱪᱷᱟ᱾ ᱢᱟᱱᱮ ᱮᱢᱱᱤ ᱫᱚ ᱟᱢᱮᱨᱤᱠᱟ ᱠᱚ ᱞᱟᱹᱭᱟ ᱞᱮᱱᱰ ᱚᱯᱷ ᱚᱯᱚᱨᱪᱩᱱᱤᱴᱤᱥ ᱠᱟᱱᱟ, ᱢᱟᱱᱮ ᱚᱯᱚᱨᱪᱩᱱᱤᱴᱤ ᱫᱚ ᱟᱹᱰᱤ ᱜᱮ ᱢᱮᱱᱟᱜᱼᱟ, ᱪᱮᱫᱟᱜ ᱠᱤ ᱱᱚᱰᱮ ᱫᱚ ᱮᱴᱟᱜ ᱮᱴᱟᱜ ᱫᱤᱥᱚᱢ ᱠᱷᱚᱱᱟᱜ ᱦᱚᱲ ᱠᱚ ᱦᱤᱡᱩᱜᱼᱟ ᱟᱨ ᱠᱟᱹᱢᱤ ᱵᱟᱠᱷᱨᱟ ᱜᱮᱠᱚ ᱦᱤᱡᱩᱜᱼᱟ᱾ ᱠᱤᱱᱛᱩ ᱚᱱᱟ ᱜᱮ ᱵᱷᱤᱥᱟ, ᱚᱠᱟ ᱵᱷᱤᱥᱟ ᱨᱮ ᱦᱤᱡᱩᱜ ᱠᱟᱱᱟ ᱠᱚ, ᱚᱱᱟ ᱪᱮᱛᱟᱱ ᱨᱮ ᱟᱨᱠᱤ ᱰᱤᱯᱮᱱᱰ ᱮᱜᱼᱟ᱾ ᱦᱮᱸ, ᱦᱮᱸ᱾ ᱡᱟᱦᱟᱸ ᱛᱤᱥ ᱜᱨᱤᱱ ᱠᱟᱨᱰ ᱦᱩᱭ ᱞᱮᱱᱠᱷᱟᱱ ᱫᱚ ᱤᱱ ᱦᱤᱞᱳᱜ ᱫᱚ ᱥᱚᱢᱵᱷᱚᱵᱚᱜᱼᱟ, ᱤᱱ ᱦᱤᱞᱳᱜ ᱫᱚ ᱡᱚᱵ ᱵᱤᱱ ᱠᱚᱨᱟᱣ ᱫᱟᱲᱮᱭᱟᱜᱼᱟ᱾ ᱠᱟᱨᱰ ᱨᱮᱱᱟᱜ ᱢᱤᱫᱴᱟᱝ ᱯᱨᱚᱥᱮᱥ ᱢᱮᱱᱟᱜᱼᱟ, ᱚᱱᱟ ᱯᱨᱚᱥᱮᱥ ᱞᱟᱦᱟᱛᱮ ᱢᱤᱫᱴᱟᱝ ᱡᱟᱦᱟᱸ ᱯᱨᱚᱥᱮᱥ ᱢᱮᱱᱟᱜᱼᱟ ᱱᱟᱦᱟᱜ, ᱚᱱᱟ ᱫᱷᱟᱹᱵᱤᱡ ᱡᱩᱫᱤ ᱞᱤᱧ ᱥᱮᱴᱮᱨᱚᱜ ᱠᱷᱟᱱ, ᱩᱱ ᱥᱚᱢᱚᱭ ᱱᱟᱦᱟᱜ ᱡᱟᱦᱟᱸ ᱮᱢᱯᱞᱚᱭᱢᱮᱱᱴ ᱚᱛᱷᱚᱨᱤᱴᱤ ᱠᱚ ᱮᱢᱚᱜᱼᱟ, ᱚᱱᱟ ᱞᱤᱧ ᱧᱟᱢᱟ ᱱᱟᱦᱟᱜ ᱚᱱᱠᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱛᱚ ᱟᱹᱵᱤᱱᱟᱜ ᱮᱰᱩᱠᱮᱥᱚᱱ ᱤᱫᱤ ᱠᱟᱛᱮ ᱟᱨ ᱠᱟᱹᱴᱤᱡ ᱰᱤᱴᱮᱞ ᱧᱚᱜ ᱠᱟᱹᱴᱤᱡ ᱟᱵᱚ ᱵᱟᱰᱟᱭ ᱦᱚᱪᱚ ᱧᱚᱜ, ᱡᱮ ᱟᱵᱚᱨᱮᱱ ᱚᱰᱤᱭᱮᱱᱥ ᱠᱚ ᱠᱟᱹᱴᱤᱡ ᱵᱟᱰᱟᱭ ᱦᱚᱪᱚ ᱠᱚᱵᱤᱱ᱾ ᱦᱮᱸ᱾ ᱟᱹᱞᱤᱧᱟᱜ ᱢᱟᱥᱴᱟᱨᱥ ᱞᱟᱹᱜᱤᱫ ᱟᱹᱞᱤᱧᱟᱜ ᱡᱟᱦᱟᱸ ᱮᱱᱴᱨᱟᱱᱥ ᱦᱩᱭᱱᱟ, ᱚᱱᱟ ᱮᱱᱴᱨᱟᱱᱥ ᱞᱤᱧ, ᱟᱹᱞᱤᱧ ᱞᱤᱧ ᱮᱰᱢᱤᱥᱚᱱ ᱦᱟᱛᱟᱣ ᱞᱟᱹᱜᱤᱫ, ᱢᱟᱱᱮ ᱢᱤᱫᱴᱤᱡ ᱦᱮᱡ ᱞᱮᱱᱟ ᱯᱷᱮᱡᱽ, ᱢᱟᱱᱮ ᱟᱹᱞᱤᱧ ᱦᱩᱰᱤᱧ ᱵᱟᱹᱵᱩᱣᱟᱜ ᱟᱨᱠᱤᱴᱮᱠᱪᱟᱨ ᱨᱮ ᱦᱩᱭ ᱞᱮᱱᱟ, ᱟᱹᱞᱤᱧᱟᱜ ᱮᱢᱥᱤᱮ ᱦᱩᱭ ᱞᱮᱱᱟ᱾ ᱩᱱ ᱡᱚᱦᱚᱜ ᱟᱞᱮᱭᱟᱜ ᱮᱯᱷᱥᱮ ᱯᱞᱟᱱ ᱫᱚ ᱦᱩᱭᱱᱟ, ᱢᱟᱱᱮ ᱥᱤᱠᱷ ᱠᱚ ᱢᱮᱛᱟᱜ ᱛᱮ, ᱢᱟᱱᱮ ᱥᱤᱠᱷ, it's a Sikh unit, ᱚᱱᱟ ᱠᱚ ᱥᱴᱚᱯ ᱠᱮᱭᱟ᱾ ᱮᱱᱠᱷᱟᱱ ᱤᱧ ᱵᱟᱵᱟ ᱫᱚ ᱟᱡᱟᱜ ᱡᱟᱦᱟᱸ ᱤᱭᱟᱹ ᱛᱟᱦᱮᱸ ᱞᱮᱱᱟ, ᱠᱟᱹᱢᱤ ᱛᱟᱭ ᱥᱴᱚᱯ ᱮᱱᱟ᱾ ᱟᱪᱪᱷᱟ, ᱩᱱ ᱡᱚᱦᱚᱜ ᱫᱚ ᱢᱟᱱᱮ ᱤᱧ ᱵᱟᱵᱟ ᱢᱮᱱ ᱠᱮᱫ ᱠᱤ ᱱᱤᱛ ᱢᱟ ᱥᱟᱯᱷᱤᱥᱤᱭᱮᱱᱴ ᱯᱷᱟᱱᱰ ᱵᱟᱹᱪᱩᱜᱼᱟ ᱟᱹᱵᱤᱱᱟᱜ ᱤᱭᱟᱹ ᱞᱟᱹᱜᱤᱫ, ᱯᱷᱚᱨ your education. ᱮᱢᱥᱤᱮ ᱦᱚᱸ ᱠᱟᱹᱴᱤᱡ ᱤᱭᱟᱹ ᱜᱮᱭᱟ, ᱢᱟ ᱠᱚᱥᱴᱞᱤ, ᱟᱨᱠᱤᱴᱮᱠᱪᱟᱨ ᱦᱚᱸ ᱠᱟᱹᱴᱤᱡ ᱠᱚᱥᱴᱞᱤ ᱜᱮᱭᱟ᱾ ᱮᱱᱠᱷᱟᱱ ᱤᱧ ᱵᱟᱵᱟ ᱤᱧ ᱟᱭᱳ ᱠᱤᱱ ᱞᱟᱹᱭ ᱠᱮᱭᱟ, ᱵᱟᱝᱟ, ᱡᱟᱦᱟᱸ ᱠᱤᱪᱷᱩ ᱦᱩᱭ ᱨᱮᱦᱚᱸ ᱟᱹᱞᱤᱧ ᱞᱤᱧ ᱦᱟᱛᱟᱣᱟ, ᱥᱴᱩᱰᱮᱱᱴ ᱞᱳᱱ ᱦᱟᱛᱟᱣ ᱠᱟᱛᱮ ᱦᱚᱸ ᱟᱹᱵᱤᱱ ᱫᱚ ᱯᱟᱲᱦᱟᱣ ᱫᱚ ᱠᱚᱱᱴᱤᱱᱤᱭᱩ ᱦᱩᱭᱩᱜ ᱜᱮᱭᱟ᱾ ᱮᱱᱠᱷᱟᱱ ᱫᱚ ᱟᱹᱞᱤᱧᱟᱜ ᱡᱟᱦᱟᱸ ᱥᱟᱠᱥᱮᱥ ᱥᱴᱳᱨᱤ ᱢᱮᱱᱟᱜᱼᱟ, ᱚᱱᱟ ᱵᱷᱤᱛᱨᱤ ᱨᱮ ᱟᱹᱞᱤᱧᱟᱜ ᱯᱷᱮᱢᱤᱞᱤ ᱤᱭᱟᱹ ᱢᱮᱱᱟᱜ ᱜᱮᱭᱟ, ᱢᱟᱱᱮ 100% ᱤᱭᱟᱹ ᱢᱮᱱᱟᱜᱼᱟ᱾ ᱠᱚᱱᱴᱨᱤᱵᱤᱭᱩᱥᱚᱱ ᱢᱮᱱᱟᱜᱼᱟ, ᱦᱮᱸ᱾ ᱟᱞᱮᱭᱟᱜ ᱟᱹᱛᱩ ᱠᱚ, ᱟᱞᱮ ᱟᱹᱛᱩ ᱨᱮ ᱟᱹᱰᱤ ᱰᱷᱮᱨ ᱠᱷᱮᱛ ᱠᱚ ᱢᱮᱱᱟᱜᱼᱟ᱾ ᱢᱤᱫ ᱠᱷᱮᱛ ᱠᱚ ᱟᱹᱠᱷᱨᱤᱧ ᱠᱟᱛᱮ, ᱵᱮᱝᱠ ᱞᱳᱱ ᱠᱚ ᱦᱟᱛᱟᱣ ᱠᱟᱛᱮ, ᱟᱹᱠᱤᱱ ᱠᱤᱱ ᱢᱮᱱ ᱠᱮᱭᱟ ᱠᱤ ᱵᱟᱝᱟ, ᱡᱟᱦᱟᱸ ᱠᱤᱪᱷᱩ ᱦᱩᱭᱩᱜ ᱜᱮ, ᱟᱹᱵᱤᱱᱟᱜ ᱯᱟᱲᱦᱟᱣ ᱫᱚ ᱠᱚᱱᱴᱤᱱᱤᱭᱩᱜ ᱜᱮᱭᱟ᱾ ᱚᱱᱟ ᱠᱷᱟᱹᱛᱤᱨ ᱟᱹᱞᱤᱧᱟᱜ ᱢᱟᱥᱴᱟᱨᱥ ᱞᱤᱧ ᱠᱚᱢᱯᱞᱤᱴ ᱠᱮᱭᱟ᱾ ᱪᱮᱫ ᱠᱚ ᱢᱮᱛᱟᱜᱼᱟ, ᱩᱱᱟᱹᱜ ᱜᱟᱱ ᱞᱟᱭᱤᱯᱷ ᱨᱮ ᱚᱱᱠᱟᱱᱟᱜ ᱡᱤᱱᱤᱥ ᱯᱟᱨᱚᱢ ᱟᱠᱟᱱᱟ, ᱵᱟᱝᱠᱷᱟᱱ ᱫᱚ ᱪᱤᱠᱟᱹᱛᱮ ᱛᱮᱦᱮᱧ ᱥᱟᱠᱥᱮᱥ ᱥᱩᱢᱩᱝ ᱧᱮᱞ ᱞᱮᱠᱷᱟᱱ ᱵᱟᱝ ᱜᱟᱱᱚᱜᱼᱟ᱾ ᱥᱟᱠᱥᱮᱥ ᱯᱤᱪᱷᱞᱟᱹ ᱨᱮ ᱪᱮᱫ ᱪᱮᱫ ᱠᱚ ᱟᱱᱟᱴ ᱯᱟᱨᱚᱢ ᱟᱠᱟᱱᱟ, ᱚᱱᱟ ᱟᱹᱰᱤ ᱵᱷᱟᱭᱴᱟᱞ ᱡᱤᱱᱤᱥ ᱠᱟᱱᱟ, ᱟᱨ ᱚᱱᱟ ᱵᱟᱲᱟᱭ ᱡᱚᱝ ᱞᱟᱹᱠᱛᱤ ᱠᱟᱱᱟ᱾ ᱯᱷᱮᱥ ᱴᱩ ᱯᱷᱮᱥ ᱫᱚ ᱴᱷᱤᱠᱟᱹ ᱜᱮ ᱟᱹᱰᱤ ᱢᱟᱱᱮ ᱥᱚᱦᱚᱡ ᱜᱮᱭᱟ, ᱠᱤᱱᱛᱩ ᱚᱱᱟ ᱯᱟᱹᱪᱷᱞᱟᱹ ᱨᱮ ᱟᱹᱰᱤ ᱠᱤᱪᱷᱩ ᱢᱮᱱᱟᱜᱼᱟ᱾ ᱢᱟᱱᱮ ᱤᱧ ᱵᱟᱵᱟ ᱠᱚᱱᱴᱨᱤᱵᱤᱭᱩᱥᱚᱱ, ᱟᱹᱠᱤᱱ ᱠᱤᱱ ᱢᱮᱱ ᱠᱮᱭᱟ, "ᱵᱟᱝ, ᱟᱹᱵᱤᱱ ᱫᱚ ᱯᱟᱲᱦᱟᱜ ᱵᱤᱱ, ᱟᱹᱞᱤᱧ ᱫᱚᱞᱤᱧ ᱥᱴᱟᱰᱤ ᱜᱮᱭᱟ, ᱡᱟᱦᱟᱸ ᱠᱤᱪᱷᱩ ᱦᱩᱭᱩᱜ ᱢᱟ᱾" ᱦᱟᱨᱰ ᱣᱟᱨᱠ ᱟᱨ ᱚᱱᱟ ᱥᱟᱯᱳᱨᱴ ᱫᱚ ᱞᱟᱹᱠᱛᱤ ᱜᱮᱭᱟ ᱢᱤᱫᱴᱤᱡ ᱦᱚᱲᱟᱜ ᱥᱟᱠᱥᱮᱥ ᱞᱟᱹᱜᱤᱫ᱾ ᱡᱩᱫᱤ ᱯᱷᱮᱢᱤᱞᱤ ᱥᱟᱯᱳᱨᱴ ᱵᱟᱝ ᱛᱟᱦᱮᱱᱟ, ᱮᱱᱠᱷᱟᱱ ᱫᱚ ᱟᱜᱮ ᱞᱟᱦᱟ ᱫᱚ ᱥᱮᱱ ᱫᱚ ᱢᱩᱥᱠᱤᱞ ᱜᱮᱭᱟ᱾ ᱴᱟᱯ ᱜᱮ, ᱟᱹᱰᱤ ᱢᱩᱥᱠᱤᱞ ᱜᱮᱭᱟ, ᱢᱩᱥᱠᱤᱞ ᱜᱮᱭᱟ᱾ ᱟᱹᱰᱤ ᱥᱟᱹᱨᱤ ᱠᱟᱛᱷᱟ, ᱟᱹᱰᱤ ᱥᱟᱹᱨᱤ ᱠᱟᱛᱷᱟ᱾ ᱟᱫᱚ ᱢᱟᱱᱮ ᱩᱱ ᱥᱚᱢᱚᱭ ᱜᱮ ᱢᱤᱫᱴᱟᱝ ᱱᱚᱝᱠᱟ ᱴᱟᱭᱤᱢ ᱦᱮᱡ ᱞᱮᱱᱟ, ᱢᱟᱱᱮ ᱞᱟᱭᱤᱯᱷ ᱨᱮ ᱱᱟᱜ᱾ ᱟᱫᱚ ᱩᱱ ᱥᱚᱢᱚᱭ ᱱᱟ ᱵᱟᱵᱟ ᱡᱟᱦᱟᱸ ᱠᱳᱢᱯᱟᱱᱤ ᱢᱮᱱᱟᱜᱼᱟ, ᱚᱱᱟ ᱦᱚᱸ ᱜᱚᱵᱷᱚᱨᱱᱢᱮᱱᱴ ᱛᱷᱨᱩ ᱛᱮ ᱥᱤᱠ ᱠᱚ ᱰᱤᱠᱞᱮᱭᱟᱨ ᱠᱮᱫᱟ᱾ ᱟᱨ ᱱᱩᱠᱤᱱ ᱟᱹᱠᱤᱱ ᱵᱚᱭᱦᱟ ᱛᱟᱹᱠᱤᱱᱟᱜ ᱦᱚᱸ ᱢᱟᱱᱮ ᱥᱴᱟᱰᱤᱡ ᱨᱮᱱᱟᱜ ᱮᱠᱫᱚᱢ ᱯᱩᱨᱟᱹ ᱯᱤᱠ ᱴᱟᱭᱤᱢ ᱛᱟᱦᱮᱸ ᱠᱟᱱᱟ᱾ ᱢᱟᱱᱮ ᱵᱟᱱᱟᱨ ᱜᱮ ᱱᱚᱝᱠᱟ ᱴᱟᱭᱤᱢ ᱨᱮᱠᱤᱱ ᱛᱟᱦᱮᱸ ᱠᱟᱱᱟ ᱡᱮ ᱢᱟᱱᱮ ᱪᱮᱫ ᱪᱤᱠᱟᱹ ᱦᱩᱭᱩᱜᱼᱟ ᱱᱤᱛᱚᱜ ᱫᱚ, ᱱᱤᱭᱟᱹ ᱯᱚᱨᱮ ᱫᱚ ᱪᱮᱫ ᱱᱟᱦᱟᱜ᱾ ᱟᱨ ᱩᱱ ᱥᱚᱢᱚᱭ ᱟᱹᱰᱤ ᱢᱟᱱᱮ ᱟᱠᱚ ᱢᱟᱱᱮ ᱞᱟᱭᱤᱯᱷ ᱨᱮ ᱢᱤᱫᱴᱟᱝ ᱟᱹᱰᱤ ᱠᱨᱟᱭᱥᱤᱥ ᱥᱤᱪᱩᱭᱮᱥᱚᱱ ᱦᱮᱡ ᱞᱮᱱᱟ ᱡᱮ ᱟᱭᱳ ᱦᱚᱸ ᱩᱱ ᱥᱚᱢᱚᱭ ᱜᱮ ᱱᱟᱦᱟᱜ ᱡᱟᱦᱟᱸ ᱢᱟᱱᱮ ᱠᱮᱱᱥᱟᱨ ᱰᱤᱴᱮᱠᱴ ᱦᱩᱭᱮᱱ ᱛᱟᱹᱠᱤᱱᱟ᱾ ᱟᱫᱚ ᱩᱱ ᱥᱚᱢᱚᱭ ᱢᱟᱱᱮ ᱡᱚᱛᱚ ᱠᱤᱪᱷᱩ ᱦᱩᱭᱩᱜ, ᱞᱟᱹᱭᱟ ᱠᱚ ᱥᱮ ᱡᱚᱛᱚ ᱞᱟᱭᱤᱯᱷ ᱨᱮᱱᱟᱜ ᱡᱚᱛᱚ ᱢᱟᱱᱮ ᱵᱤᱯᱚᱫ ᱠᱚ᱾ ᱜᱟᱱᱚᱜ ᱵᱤᱫᱟᱹᱞ ᱨᱮ᱾ ᱡᱚᱛᱚ ᱥᱚᱢᱚᱭ ᱜᱮ ᱢᱟᱱᱮ ᱦᱮᱡ ᱮᱱᱟ᱾ ᱟᱫᱚ ᱩᱱ ᱥᱚᱢᱚᱭ ᱟᱭᱳ ᱵᱟᱵᱟ ᱛᱟᱹᱠᱤᱱ ᱟᱹᱰᱤ ᱥᱴᱨᱚᱝ ᱠᱤᱱ ᱛᱟᱦᱮᱸ ᱠᱟᱱᱟ᱾ ᱢᱟᱱᱮ ᱵᱟᱵᱟ ᱛᱟᱹᱠᱤᱱ ᱠᱤᱱ ᱞᱟᱹᱭ ᱠᱮᱫᱟ ᱡᱮ ᱵᱟᱝᱟ, ᱡᱟᱦᱟᱱᱟᱜ ᱜᱮ ᱦᱩᱭᱩᱜᱼᱟ, ᱢᱟᱱᱮ ᱟᱹᱵᱤᱱᱟᱜ ᱯᱟᱲᱦᱟᱣ ᱫᱚ ᱯᱩᱨᱟᱹ ᱦᱩᱭᱩᱜ ᱜᱮᱭᱟ, ᱢᱟᱱᱮ ᱵᱟᱝ ᱥᱴᱚᱯᱚᱜᱼᱟ᱾ ᱢᱟᱱᱮ ᱯᱟᱲᱦᱟᱣ ᱠᱚ ᱦᱟᱛᱟᱣ ᱠᱟᱛᱮ ᱫᱚ ᱟᱹᱰᱤ ᱥᱴᱨᱚᱝ ᱠᱤᱱ ᱛᱟᱦᱮᱸ ᱠᱟᱱᱟ᱾ ᱟᱨ ᱟᱭᱳ ᱦᱚᱸ, ᱟᱭᱳ ᱫᱚ ᱱᱟᱜ ᱱᱤᱛᱚᱜ ᱵᱟᱹᱱᱩᱜ ᱠᱤᱱᱟ᱾ ᱟᱫᱚ ᱟᱭᱳ ᱦᱚᱸ ᱠᱤᱱᱛᱩ ᱢᱟᱱᱮ ᱟᱹᱰᱤ ᱥᱮᱠᱨᱤᱯᱷᱟᱭᱤᱥ ᱠᱤᱱ ᱠᱚᱨᱟᱣ ᱠᱟᱫᱟ᱾ ᱞᱟᱹᱭ ᱫᱟᱠᱤᱱ ᱠᱤ ᱵᱟᱝᱟ, ᱡᱟᱦᱟᱸ ᱠᱟᱛᱮ ᱨᱮᱦᱚᱸ ᱜᱤᱫᱽᱨᱟᱹ ᱫᱚᱠᱤᱱ ᱯᱟᱲᱦᱟᱜ ᱢᱟ᱾ ᱯᱟᱲᱦᱟᱜ ᱢᱟ, ᱯᱟᱲᱦᱟᱜ ᱢᱟ᱾ ᱯᱟᱲᱦᱟᱜ ᱢᱟᱜᱮ᱾ ᱟᱫᱚ ᱚᱱᱟ ᱱᱤᱛᱚᱜ ᱞᱤᱧ ᱟᱸᱡᱚᱢ ᱜᱮᱭᱟ ᱥᱮ ᱚᱱᱟ ᱠᱟᱛᱷᱟ ᱠᱚ, ᱟᱫᱚ ᱟᱸᱡᱚᱢ ᱠᱟᱛᱮ ᱢᱟᱱᱮ ᱚᱲᱟᱜ ᱠᱷᱚᱱ ᱜᱮ ᱟᱹᱰᱤ ᱢᱟᱱᱮ ᱢᱳᱴᱤᱵᱷᱮᱴᱮᱰ ᱞᱤᱧ ᱯᱷᱤᱞᱟ ᱡᱮ ᱥᱟᱹᱨᱤᱜᱮ ᱢᱟᱱᱮ ᱛᱤᱱᱟᱹᱜ ᱢᱟᱱᱮ ᱥᱮᱠᱨᱤᱯᱷᱟᱭᱤᱥ ᱵᱟᱱᱟ ᱦᱚᱲ ᱜᱮ ᱟᱭᱳ ᱵᱟᱵᱟ ᱛᱟᱹᱠᱤᱱ ᱠᱤᱱ ᱠᱚᱨᱟᱣ ᱠᱟᱫᱟ᱾ ᱦᱮᱸ, ᱚᱱᱠᱟ ᱢᱤᱫᱴᱟᱝ ᱴᱟᱭᱤᱢ ᱨᱮ ᱡᱟᱦᱟᱸ ᱨᱮᱫᱚ ᱦᱚᱲ ᱯᱩᱨᱟᱹ ᱨᱟᱹᱯᱩᱫ ᱜᱚᱫᱚᱜᱼᱟᱭ, ᱢᱟᱱᱮ ᱵᱟᱭ ᱜᱟᱱᱚᱜ ᱠᱟᱱᱟ, ᱦᱟᱱᱟ ᱦᱚᱸ ᱵᱟᱭ ᱜᱟᱱᱚᱜ ᱠᱟᱱᱟ, ᱠᱤᱱᱛᱩ ᱱᱩᱠᱤᱱᱟᱜ ᱢᱟᱱᱮ ᱮᱰᱩᱠᱮᱥᱚᱱ ᱨᱮ, ᱵᱟᱱᱟᱨ ᱵᱚᱭᱦᱟ ᱜᱮ ᱮᱰᱩᱠᱮᱥᱚᱱ ᱨᱮ ᱮᱠᱫᱚᱢ ᱡᱟᱦᱟᱱᱟᱜ ᱯᱨᱚᱵᱞᱮᱢ ᱵᱟᱹᱠᱤᱱ ᱦᱮᱡ ᱦᱚᱪᱚᱜᱼᱟ᱾ ᱵᱟᱹᱠᱤᱱ ᱯᱷᱤᱞ ᱠᱟᱱᱟ᱾ ᱟᱨ ᱩᱱ ᱥᱚᱢᱚᱭ ᱢᱟᱱᱮ ᱦᱩᱰᱤᱧᱤᱡ ᱵᱚᱭᱦᱟ ᱱᱟᱜ ᱡᱟᱦᱟᱸᱭ ᱤᱨᱤᱞᱤᱧ ᱠᱚᱲᱟ, ᱩᱱᱤ ᱦᱚᱸ ᱱᱟᱜ ᱩᱱ ᱥᱚᱢᱚᱭ IIT Delhi ᱨᱮ ᱪᱟᱱᱥ ᱮ ᱧᱟᱢ ᱞᱮᱫᱟᱭ᱾ ᱟᱨ ᱚᱱᱟ ᱦᱚᱸ ᱢᱟᱱᱮ ᱰᱤᱡᱟᱭᱱᱤᱝ ᱨᱮ, ᱢᱟᱥᱴᱟᱨᱥ ᱤᱱ ᱰᱤᱡᱟᱭᱱᱤᱝ᱾ ᱟᱨ ᱵᱟᱱᱟᱨ ᱜᱮ ᱱᱚᱝᱠᱟ ᱥᱴᱟᱰᱤᱡ ᱛᱟᱹᱠᱤᱱ ᱛᱟᱦᱮᱸ ᱠᱟᱱᱟ ᱡᱮ ᱢᱟᱱᱮ ᱮᱠᱥᱯᱮᱱᱥ ᱟᱹᱰᱤ ᱡᱟᱹᱥᱛᱤ᱾ ᱟᱪᱪᱷᱟ, ᱟᱪᱪᱷᱟ, ᱟᱪᱪᱷᱟ᱾ ᱟᱨ ᱱᱚᱝᱠᱟ ᱚᱸᱰᱮ ᱦᱚᱸ ᱮᱠᱫᱚᱢ ᱵᱷᱚᱞᱮᱱᱴᱟᱨᱤ ᱨᱤᱴᱟᱭᱟᱨᱢᱮᱱᱴ ᱠᱚ ᱮᱢᱟᱜ ᱠᱚᱣᱟ, ᱪᱮᱫᱟᱜ ᱠᱤ ᱠᱳᱢᱯᱟᱱᱤ ᱥᱤᱠ ᱮᱱᱟ ᱢᱮᱱᱛᱮ, ᱦᱮᱸ᱾ ᱟᱨ ᱢᱟᱱᱮ ᱮᱢᱱᱤ ᱴᱨᱤᱴᱢᱮᱱᱴ, ᱡᱟ ᱠᱮᱱᱥᱟᱨ ᱴᱨᱤᱴᱢᱮᱱᱴ ᱨᱮᱱᱟᱜ ᱦᱚᱸ ᱛᱚ ᱟᱹᱰᱤ ᱡᱟᱹᱥᱛᱤ ᱜᱮ ᱠᱚᱥᱴᱞᱤ ᱢᱮᱱᱟᱜᱼᱟ, ᱠᱷᱚᱨᱪᱟ ᱢᱮᱱᱟᱜᱼᱟ᱾ ᱠᱟᱛᱷᱟ ᱠᱚ ᱮᱢᱱᱤ ᱞᱮ ᱟᱸᱡᱚᱢᱟ, ᱵᱟᱵᱟ ᱢᱮᱛᱟ ᱞᱮᱭᱟᱭ, ᱛᱚ ᱢᱟᱱᱮ ᱟᱹᱰᱤ ᱢᱳᱴᱤᱵᱷᱮᱴᱮᱰ ᱞᱮ ᱯᱷᱤᱞᱟ ᱡᱮ ᱵᱟᱝᱟ, ᱢᱟᱱᱮ ᱞᱟᱭᱤᱯᱷ ᱨᱮ ᱡᱟᱦᱟᱸ ᱞᱮᱠᱟ ᱜᱮ ᱱᱚᱝᱠᱟ ᱯᱚᱨᱤᱥᱛᱷᱤᱛᱤ ᱠᱚ ᱦᱤᱡᱩᱜᱼᱟ, ᱢᱟᱱᱮ ᱨᱟᱹᱯᱩᱫ ᱫᱚ ᱵᱟᱝ ᱫᱚᱨᱠᱟᱨ, ᱢᱟᱱᱮ ᱠᱮᱴᱮᱡ ᱛᱟᱦᱮᱸ ᱦᱩᱭᱩᱜᱼᱟ᱾ ᱩᱱᱟᱹᱜ ᱠᱤᱪᱷᱩ ᱦᱩᱭᱩᱜ ᱠᱟᱱ ᱛᱟᱦᱮᱸᱱ ᱟᱞᱮ ᱦᱟᱱᱛᱮ᱾ ᱟᱹᱞᱤᱧ ᱫᱚ ᱚᱱᱟᱜᱤᱧ ᱢᱮᱛᱟᱜ ᱞᱮᱭᱟ ᱠᱤ ᱟᱯᱮ ᱫᱚ ᱠᱷᱟᱹᱞᱤ ᱯᱷᱳᱠᱟᱥ ᱯᱮ, ᱯᱷᱳᱠᱟᱥ ᱚᱱ ᱥᱴᱟᱰᱤᱡ᱾ ᱢᱟᱱᱮ ᱡᱟᱦᱟᱸ ᱦᱩᱭᱩᱜ ᱠᱟᱱᱟ ᱚᱱᱟ ᱫᱚ ᱟᱞᱮᱭᱟᱜ ᱤᱭᱟᱹ ᱠᱟᱱᱟ᱾ ᱟᱞᱮᱭᱟᱜ ᱠᱟᱹᱢᱤ, ᱦᱮᱸ᱾ ᱟᱹᱰᱤ ᱢᱟᱨᱟᱝ ᱮᱱᱮᱢ ᱠᱟᱱᱟ ᱱᱚᱣᱟ᱾ ᱮᱱᱮᱢ ᱨᱮᱭᱟᱜ ᱫᱚ ᱞᱮᱠᱷᱟ ᱡᱚᱠᱷᱟ ᱞᱟᱹᱭ ᱵᱟᱝ ᱜᱟᱱᱚᱜᱼᱟ ᱡᱮ ᱱᱚᱣᱟ ᱠᱚᱫᱚ ᱛᱤᱱᱟᱹᱜ ᱢᱚᱱᱮ ᱠᱮᱴᱮᱡ ᱞᱮᱱᱟ ᱱᱚᱣᱟ ᱠᱚ ᱥᱚᱢᱵᱷᱚᱵ ᱠᱟᱱᱟ᱾ ᱡᱮᱢᱚᱱ ᱱᱤᱛᱚᱜ ᱞᱟᱹᱭ ᱡᱚᱝ ᱥᱮ ᱟᱸᱡᱚᱢ ᱡᱚᱝ ᱫᱚ ᱟᱹᱰᱤ ᱤᱡᱤᱭᱟ, ᱢᱮᱱᱠᱷᱟᱱ ᱡᱚᱠᱷᱚᱱ ᱯᱨᱮᱠᱴᱤᱠᱟᱞᱤ ᱚᱠᱚᱭ ᱚᱱᱟᱭ ᱯᱟᱥ ᱮᱜᱼᱟ, ᱚᱱᱟ ᱠᱟᱹᱢᱤ ᱯᱟᱨᱚᱢᱚᱜ ᱥᱚᱢᱚᱭ ᱡᱟᱦᱟᱸ ᱠᱟᱱᱟ, ᱦᱮᱸ ᱪᱚᱝ ᱡᱟᱦᱟᱸ ᱛᱤᱥ ᱟᱵᱚ ᱠᱚᱵᱚᱱ ᱫᱟᱲᱮᱭᱟᱜᱼᱟ ᱥᱮ ᱵᱟᱝᱟ, ᱚᱱᱟ ᱢᱤᱫᱴᱮᱱ ᱟᱹᱰᱤ ᱢᱟᱨᱟᱝ ᱪᱤᱱᱛᱟᱹ ᱠᱟᱛᱷᱟ ᱠᱟᱱᱟ᱾ ᱛᱤᱱᱟᱹᱜ ᱰᱮᱰᱤᱠᱮᱥᱚᱱ ᱛᱟᱦᱮᱸ ᱞᱮᱱᱟ ᱱᱚᱣᱟ ᱠᱚ ᱥᱚᱢᱵᱷᱚᱵ ᱠᱟᱱᱟ᱾ ᱟᱹᱰᱤ ᱟᱹᱰᱤ ᱥᱟᱨᱦᱟᱣᱟᱱ ᱡᱤᱱᱤᱥ, ᱟᱹᱰᱤ ᱥᱟᱨᱦᱟᱣᱟᱱ ᱡᱤᱱᱤᱥ᱾ ᱡᱟᱦᱟᱸ ᱠᱷᱟᱹᱛᱤᱨ ᱛᱮᱦᱮᱧ ᱱᱚᱣᱟ ᱚᱱᱮ ᱮᱱᱟᱝ ᱤᱧ ᱞᱟᱹᱭ ᱠᱮᱫ ᱠᱟᱛᱷᱟ, ᱚᱱᱟ ᱮᱪᱤᱵᱷᱢᱮᱱᱴ ᱧᱮᱞ ᱠᱟᱛᱮ ᱫᱚ ᱨᱟᱹᱥᱠᱟᱹ ᱥᱩᱢᱩᱝ ᱫᱚ ᱵᱟᱝ ᱠᱟᱱᱟ, ᱵᱮᱠᱜᱨᱟᱣᱩᱱᱰ ᱨᱮ ᱡᱟᱦᱟᱸ ᱥᱴᱳᱨᱤ ᱢᱮᱱᱟᱜᱼᱟ, ᱚᱱᱟᱴᱟᱜ ᱟᱹᱰᱤ ᱵᱷᱟᱭᱴᱟᱞ ᱡᱤᱱᱤᱥ ᱠᱟᱱᱟ᱾ ᱟᱹᱰᱤ ᱱᱟᱯᱟᱭ, ᱟᱹᱰᱤ ᱵᱷᱟᱹᱜᱤ ᱡᱤᱱᱤᱥ ᱵᱤᱱ ᱵᱟᱰᱟᱭ ᱦᱚᱪᱚ ᱠᱮᱫ ᱞᱤᱧᱟ ᱥᱮ ᱡᱚᱛᱚ ᱦᱚᱲ ᱠᱚ ᱟᱸᱡᱚᱢ ᱠᱮᱫ ᱛᱟᱵᱚᱱᱟ᱾ ᱛᱟᱦᱞᱮ ᱫᱚ ᱚᱱᱮ ᱡᱮ ᱟᱹᱵᱤᱱ ᱵᱟᱨᱦᱮ ᱨᱮ ᱢᱟᱱᱮ ᱪᱟᱞᱟᱜ ᱫᱚ ᱱᱟᱦᱟᱜ ᱢᱚᱴᱟᱢᱩᱴᱤ ᱢᱟᱲᱟᱝ ᱠᱷᱚᱱᱟᱜ ᱜᱮ ᱩᱭᱦᱟᱹᱨ ᱫᱚ ᱛᱟᱦᱮᱸ ᱠᱟᱱᱟ ᱡᱮ ᱥᱴᱟᱰᱤ ᱥᱚᱢᱚᱭ ᱠᱚᱨᱮ ᱠᱷᱚᱱᱟᱜ ᱜᱮ ᱱᱟᱦᱟᱜ ᱩᱭᱦᱟᱹᱨ ᱫᱚ ᱛᱟᱦᱮᱸ ᱠᱟᱱᱟ ᱡᱟᱦᱟᱸ ᱛᱤᱥᱚᱜ ᱵᱟᱨᱦᱮ ᱠᱚᱨᱮ ᱜᱮ ᱡᱚᱵ ᱠᱚᱨᱟᱣ ᱦᱩᱭᱩᱜᱼᱟ ᱢᱮᱱᱛᱮ? ᱮᱱᱠᱷᱟᱱ ᱫᱚ ᱢᱟᱱᱮ ᱟᱞᱮᱭᱟᱜ ᱮᱯᱥᱮ ᱨᱮ, ᱟᱞᱮᱭᱟᱜ ᱯᱷᱮᱢᱤᱞᱤ ᱥᱩᱨ ᱟᱹᱰᱤ ᱰᱷᱮᱨ ᱢᱟᱱᱮ ᱦᱚᱲ ᱠᱚ ᱛᱟᱦᱮᱸ ᱞᱮᱱᱟ᱾ ᱩᱱᱠᱩ ᱫᱚ US ᱨᱮ ᱯᱷᱨᱮᱱᱰ ᱠᱚ ᱛᱟᱦᱮᱸ ᱞᱮᱱᱟ᱾ ᱮᱱᱠᱷᱟᱱ ᱫᱚ ᱟᱹᱞᱤᱧ ᱟᱸᱡᱚᱢ ᱛᱟᱦᱮᱸᱫ ᱠᱤ ᱱᱚᱣᱟ ᱯᱟᱥᱴᱟ ᱠᱟᱞᱪᱟᱨ ᱠᱚ, ᱱᱤᱭᱩᱭᱚᱨᱠ ᱠᱚ, ᱞᱟᱭᱤᱯᱷ ᱥᱴᱟᱭᱤᱞ ᱠᱚ, ᱮᱱᱠᱷᱟᱱ ᱟᱞᱮ ᱫᱚ ᱢᱤᱫᱴᱤᱡ ᱤᱱᱴᱟᱨᱮᱥᱴ ᱛᱟᱦᱮᱸ ᱞᱮᱱᱟ ᱠᱤ ᱦᱳᱭ, ᱢᱟ ᱦᱤᱡᱩᱜ ᱫᱚ ᱞᱟᱹᱠᱛᱤ ᱜᱮᱭᱟ᱾ ᱮᱱᱠᱷᱟᱱ ᱱᱚᱣᱟ ᱫᱚ ᱠᱩᱠᱢᱩ ᱟᱹᱞᱤᱧᱟᱜ ᱛᱟᱦᱮᱸ ᱞᱮᱱᱟ᱾ ᱟᱫᱚ ᱱᱤᱛᱚᱜ ᱱᱟᱥᱮᱱᱟᱜ ᱵᱟᱲᱟᱭ ᱥᱟᱱᱟ ᱠᱟᱱᱟ ᱡᱮ ᱱᱤᱛᱚᱜ ᱫᱚ ᱛᱟᱦᱞᱮ ᱟᱹᱵᱤᱱ ᱡᱟᱦᱟᱸ ᱵᱤᱱ ᱡᱚᱵ ᱮᱫ ᱫᱚ, ᱚᱱᱟ ᱡᱚᱵ ᱤᱫᱤ ᱠᱟᱛᱮ ᱠᱟᱹᱴᱤᱡ ᱛᱟᱞᱟᱝ ᱵᱟᱨ ᱯᱮ ᱠᱟᱛᱷᱟ ᱠᱟᱹᱴᱤᱡ ᱞᱟᱹᱭᱟᱜ ᱵᱤᱱ᱾ ᱮᱱᱠᱷᱟᱱ ᱫᱚ ᱱᱤᱛᱚᱜ ᱟᱹᱞᱤᱧᱟᱜ ᱦᱩᱭᱩᱜ ᱠᱟᱱᱟ, ᱡᱟᱦᱟᱸ ᱱᱚᱰᱮ ᱠᱟᱹᱢᱤ ᱫᱚ ᱦᱩᱭᱩᱜ ᱠᱟᱱᱟ IT ᱨᱮ, ᱤᱱᱯᱷᱚᱨᱢᱮᱥᱚᱱ ᱴᱮᱠᱱᱳᱞᱚᱡᱤ᱾ ᱟᱹᱞᱤᱧᱟᱜ ᱫᱚ ᱦᱩᱭᱩᱜ ᱠᱟᱱᱟ ᱨᱳᱞ ᱫᱚ ᱥᱚᱞᱩᱥᱚᱱ ᱟᱨᱠᱤᱴᱮᱠᱴ᱾ ᱮᱱᱠᱷᱟᱱ ᱫᱚ ᱱᱚᱣᱟ ᱯᱟᱥᱴᱟ ᱫᱚ ᱢᱤᱫᱴᱤᱡ ᱵᱮᱝᱠᱤᱝ ᱰᱚᱢᱮᱱ ᱢᱮᱱᱟᱜᱼᱟ, ᱚᱸᱰᱮ ᱟᱹᱞᱤᱧᱟᱜ ᱦᱩᱭᱩᱜ ᱠᱟᱱᱟ ᱨᱳᱞ ᱫᱚ ᱥᱚᱞᱩᱥᱚᱱ ᱟᱨᱠᱤᱴᱮᱠᱴ᱾ ᱮᱱᱠᱷᱟᱱ ᱚᱱᱟ ᱠᱟᱹᱢᱤ ᱫᱚ ᱮᱦᱚᱵ ᱞᱮᱱᱟ 2007 ᱨᱮ, ᱟᱞᱮᱭᱟᱜ ᱡᱟᱦᱟᱸ ᱦᱳᱢ ᱠᱳᱢᱯᱟᱱᱤ ᱢᱮᱱᱟᱜᱼᱟ᱾ ᱮᱱᱠᱷᱟᱱ ᱚᱱᱟᱞᱤᱧ ᱮᱦᱚᱵ ᱠᱟᱛᱮ ᱛᱟᱭᱚᱢ ᱛᱮ 2010 ᱨᱮᱠᱚ ᱢᱮᱛᱟ ᱫᱤᱧᱟ ᱠᱤ ᱥᱮᱱ ᱦᱩᱭᱩᱜᱼᱟ᱾ ᱟᱨ ᱚᱱᱟᱜᱮ ᱱᱤᱛ ᱫᱚ ᱟᱹᱞᱤᱧᱟᱜ ᱮᱠᱡᱤᱥᱴᱤᱝ ᱨᱳᱞ ᱠᱟᱱᱟ᱾ ᱟᱭᱢᱟ ᱥᱟᱨᱦᱟᱣ᱾ ᱟᱨ ᱟᱫᱚ ᱟᱹᱵᱤᱱ ᱱᱚᱜᱼᱚᱭ ᱡᱮ ᱯᱷᱮᱢᱤᱞᱤ ᱟᱛᱮ ᱫᱚ ᱚᱠᱟ ᱥᱟᱞ ᱠᱚ ᱥᱮᱱ ᱯᱮ ᱥᱮᱱ ᱮᱱᱟ ᱚᱸᱰᱮ ᱫᱚ? ᱟᱫᱚ ᱟᱹᱞᱤᱧ ᱞᱤᱧ ᱦᱮᱡ ᱞᱮᱱᱟ 2010 ᱨᱮ᱾ ᱚᱱᱟ ᱦᱩᱭᱩᱜ ᱠᱟᱱᱟ ᱢᱟᱱᱮ ᱥᱚᱨᱴ ᱴᱟᱨᱢ, ᱢᱟᱱᱮ ᱠᱤ ᱚᱱᱞᱤ ᱯᱷᱚᱨ 4 ᱢᱟᱱᱛᱷᱥ᱾ ᱟᱪᱪᱷᱟ, ᱚᱱᱟ ᱛᱟᱭᱚᱢ ᱨᱩᱣᱟᱹᱲ ᱮᱱᱟ᱾ ᱟᱪᱪᱷᱟ᱾ ᱛᱟᱭᱚᱢ ᱛᱮᱠᱚ ᱢᱮᱛᱟᱜ, ᱟᱢ ᱫᱚ ᱦᱮᱡ ᱦᱩᱭᱩᱜᱼᱟ᱾ ᱮᱱᱠᱷᱟᱱ ᱚᱱᱟ ᱛᱟᱭᱚᱢ ᱫᱚ ᱟᱹᱞᱤᱧ ᱞᱤᱧ ᱮᱦᱚᱵ ᱠᱮᱜᱼᱟ ᱱᱚᱰᱮ 2011 ᱨᱮ᱾ ᱟᱫᱚ ᱠᱟᱛᱷᱟ ᱫᱚ ᱱᱚᱝᱠᱟ ᱡᱮ ᱟᱹᱞᱤᱧᱟᱜ ᱵᱟᱯᱞᱟ ᱫᱚ ᱟᱹᱞᱤᱧ ᱛᱮᱞᱤᱧ ᱯᱟᱲᱦᱟᱜ ᱠᱟᱱ ᱛᱟᱦᱮᱸᱫ, ᱩᱱ ᱥᱚᱢᱚᱭ ᱜᱮ ᱦᱩᱭ ᱞᱮᱱᱟ, ᱯᱟᱲᱦᱟᱣ ᱛᱩᱞᱩᱡ ᱜᱮ᱾ ᱛᱚ 2007 ᱨᱮ ᱟᱫᱚ ᱟᱹᱞᱤᱧ ᱫᱚ ᱢᱟᱱᱮ ᱠᱳᱞᱠᱟᱛᱟ ᱨᱮ ᱛᱟᱦᱮᱸ ᱠᱟᱛᱮ ᱞᱤᱧ ᱯᱟᱲᱦᱟᱜ ᱠᱟᱱ ᱛᱟᱦᱮᱸᱫ, ᱟᱨ ᱩᱱ ᱥᱚᱢᱚᱭ ᱫᱚ ᱱᱩᱭ ᱡᱚᱵ ᱮᱫ ᱛᱟᱦᱮᱸᱫ ᱚᱠᱟᱨᱮ? ᱱᱚᱭᱰᱟ ᱨᱮ᱾ ᱱᱚᱭᱰᱟ ᱨᱮ᱾ ᱞᱟᱦᱟ ᱫᱚ ᱨᱮᱜᱮ ᱡᱚᱭᱮᱱ ᱞᱮᱫᱟᱭ, ᱫᱮᱞᱦᱤ NCR ᱨᱮ ᱱᱟᱜ᱾ ᱟᱫᱚ ᱠᱳᱞᱠᱟᱛᱟ ᱨᱮ ᱟᱹᱞᱤᱧ ᱫᱚ ᱤᱭᱩᱱᱤᱵᱷᱟᱨᱥᱤᱴᱤ ᱚᱯᱷ ᱠᱟᱞᱭᱟᱱᱤ ᱨᱮᱜᱮ ᱞᱤᱧ ᱯᱟᱲᱦᱟᱣ ᱠᱟᱱᱟ᱾ ᱟᱪᱪᱷᱟ, ᱟᱫᱚ ᱟᱪᱪᱷᱟ᱾ ᱟᱞᱮᱭᱟᱜ ᱢᱟᱱᱮ ᱠᱮᱢᱯᱟᱥ ᱫᱚ ᱠᱳᱞᱠᱟᱛᱟ ᱨᱮᱜᱮ ᱛᱟᱦᱮᱸ ᱠᱟᱱᱟ, ᱠᱤᱱᱛᱩ ᱢᱟᱱᱮ ᱮᱠᱡᱟᱢ ᱚᱞ ᱫᱚ ᱦᱟᱱᱮ ᱠᱚᱞᱭᱟᱱᱤ ᱨᱮᱜᱮ ᱞᱮ ᱥᱮᱱᱚᱜ ᱛᱟᱦᱮᱸᱫ᱾ ᱟᱪᱪᱷᱟ, ᱟᱫᱚ ᱟᱪᱪᱷᱟ᱾ ᱢᱟᱱᱮ 2 ᱵᱚᱪᱷᱚᱨ ᱫᱚ ᱚᱱᱠᱟ ᱜᱮ ᱠᱟᱴᱟᱣ ᱮᱱᱟ᱾ ᱤᱱᱟᱹ ᱯᱚᱨᱮ ᱛᱤᱨᱮ ᱟᱹᱞᱤᱧ ᱱᱚᱭᱰᱟ ᱞᱤᱧ ᱥᱮᱱ ᱮᱱᱟ, ᱢᱟᱱᱮ ᱯᱟᱲᱦᱟᱣ ᱠᱚ, ᱢᱟᱱᱮ ᱜᱨᱮᱡᱩᱭᱮᱥᱚᱱ ᱠᱚᱢᱯᱞᱤᱴ ᱠᱟᱛᱮ, ᱩᱱᱟᱹᱜ ᱛᱮᱫᱚ ᱟᱡᱟᱜ ᱱᱟ ᱱᱚᱰᱮ ᱟᱢᱮᱨᱤᱠᱟ ᱦᱮᱡ ᱨᱮᱱᱟᱜ ᱚᱯᱚᱨᱪᱩᱱᱤᱴᱤ ᱧᱟᱢ ᱞᱮᱫᱟᱭ᱾ ᱟᱫᱚ ᱱᱚᱝᱠᱟ ᱥᱠᱳᱯ ᱛᱟᱦᱮᱸ ᱠᱟᱱᱟ ᱡᱮ ᱱᱚᱰᱮ ᱦᱮᱡ ᱜᱟᱱᱚᱜᱼᱟ᱾ ᱟᱫᱚ ᱩᱱ ᱥᱚᱢᱚᱭ ᱟᱹᱞᱤᱧ ᱢᱟᱥᱴᱟᱨᱥ ᱨᱮᱞᱤᱧ ᱢᱟᱱᱮ ᱮᱰᱢᱤᱥᱚᱱ ᱞᱤᱧ ᱦᱟᱛᱟᱣᱟ ᱢᱮᱱᱛᱮ, ᱟᱫᱚ ᱟᱹᱰᱤ ᱞᱮ ᱩᱭᱦᱟᱹᱨ ᱵᱷᱟᱵᱽᱱᱟ ᱠᱮᱫᱟ ᱡᱮ ᱡᱩᱫᱤ ᱢᱟᱥᱴᱟᱨᱥ ᱨᱮ ᱱᱟ ᱚᱸᱰᱮ ᱡᱟᱦᱟᱸ ᱤᱭᱩᱱᱤᱵᱷᱟᱨᱥᱤᱴᱤ ᱨᱮ ᱡᱩᱫᱤ ᱮᱱᱨᱳᱞ ᱟᱹᱧ, ᱛᱚᱵᱮ ᱱᱚᱝᱠᱟ ᱦᱩᱭ ᱫᱟᱲᱮᱭᱟᱜᱼᱟ ᱟᱨᱚ 2 ᱵᱚᱪᱷᱚᱨ ᱱᱚᱝᱠᱟ ᱢᱟᱱᱮ ᱵᱷᱮᱜᱟᱨ ᱛᱮ ᱛᱟᱦᱮᱸ ᱦᱩᱭᱩᱜᱼᱟ᱾ ᱪᱮᱫᱟᱜ ᱠᱤ ᱚᱞᱨᱮᱰᱤ ᱱᱚᱝᱠᱟ ᱡᱷᱟᱹᱞ ᱡᱷᱟᱹᱞ ᱨᱮᱜᱮ ᱞᱤᱧ ᱛᱟᱦᱮᱱ ᱠᱟᱱ ᱛᱟᱦᱮᱸᱫ ᱵᱟᱯᱞᱟ ᱠᱟᱛᱮ ᱨᱮᱦᱚᱸ ᱯᱟᱲᱦᱟᱣ ᱠᱚᱢᱯᱞᱤᱴ ᱞᱟᱹᱜᱤᱫ᱾ ᱟᱫᱚ ᱤᱱᱟᱹ ᱯᱚᱨᱮ ᱫᱚ ᱰᱤᱥᱴᱮᱱᱥ ᱨᱮ ᱟᱹᱞᱤᱧ ᱢᱟᱥᱴᱟᱨᱥ ᱨᱮᱞᱤᱧ ᱵᱷᱚᱨᱛᱤᱭᱮᱱᱟ ᱱᱟᱦᱟᱜ᱾ ᱢᱟᱥᱴᱟᱨᱥ ᱨᱮᱫᱚ ᱱᱟᱦᱟᱜ ᱯᱟᱵᱽᱞᱤᱠ ᱮᱰᱢᱤᱱᱤᱥᱴᱨᱮᱥᱚᱱ ᱨᱮ ᱢᱟᱥᱴᱟᱨᱥ ᱨᱮᱞᱤᱧ ᱵᱷᱚᱨᱛᱤᱭᱮᱱᱟ᱾ ᱟᱪᱪᱷᱟ᱾ ᱤᱱᱟᱹ ᱯᱚᱨᱮ 10 ᱨᱮ ᱟᱡ ᱮᱠᱞᱟ ᱜᱮ ᱦᱮᱡ ᱮᱱᱟᱭ, 2010 ᱨᱮᱫᱚ ᱱᱟᱦᱟᱜ᱾ 4 ᱢᱟᱱᱛᱷᱥ ᱞᱟᱹᱜᱤᱫ, 4 ᱢᱟᱱᱛᱷᱥ ᱞᱟᱹᱜᱤᱫ ᱦᱮᱡ ᱞᱮᱱᱟᱭ ᱞᱟᱦᱟ ᱫᱚ᱾ ᱟᱫᱚ 4 ᱢᱟᱱᱛᱷᱥ ᱞᱟᱹᱜᱤᱫ ᱦᱮᱡ ᱮᱱ ᱠᱷᱟᱱ, ᱛᱤᱨᱮ ᱦᱮᱡ ᱨᱩᱣᱟᱹᱲ ᱮᱱᱟᱭ, ᱟᱨ 2011 ᱨᱮ ᱟᱨ ᱢᱤᱫ ᱫᱷᱟᱣ ᱚᱯᱚᱨᱪᱩᱱᱤᱴᱤ ᱧᱟᱢ ᱠᱮᱫᱟᱭ ᱡᱮ ᱦᱮᱡ ᱦᱩᱭᱩᱜᱼᱟ᱾ ᱟᱫᱚ ᱩᱱ ᱫᱚ ᱤᱧ ᱥᱚᱸᱜᱮ ᱛᱤᱧ ᱦᱮᱡ ᱛᱟᱨᱟᱭᱮᱱᱟ᱾ ᱚᱱᱟ ᱫᱚ ᱛᱤᱱᱟᱹᱜ ᱥᱟᱞ ᱠᱚ ᱥᱮᱱ? 2011᱾ 11 ᱨᱮ, ᱢᱟᱱᱮ ᱯᱚᱨᱮ ᱫᱚᱥᱟᱨ ᱥᱮᱨᱢᱟ ᱠᱚ ᱥᱮᱱ ᱜᱮ᱾ ᱵᱟᱱᱟ ᱦᱚᱲ ᱜᱮᱞᱤᱧ ᱦᱮᱡ ᱮᱱᱟ᱾ ᱦᱮᱡ ᱠᱟᱛᱮ ᱟᱨᱚ ᱞᱤᱧ ᱥᱮᱱ ᱨᱩᱣᱟᱹᱲ ᱞᱮᱱᱟ ᱟᱹᱞᱤᱧᱟᱜ ᱮᱠᱡᱟᱢ ᱮᱢ ᱠᱷᱟᱹᱛᱤᱨ, ᱢᱟᱱᱮ ᱢᱟᱥᱴᱟᱨᱥ ᱤᱭᱟᱨ ᱡᱟᱦᱟᱸ᱾ ᱦᱮᱸ᱾ ᱟᱨᱚ 12 ᱨᱮ ᱟᱨᱚ ᱞᱤᱧ ᱦᱮᱡ ᱨᱩᱣᱟᱹᱲ ᱮᱱᱟ᱾ ᱟᱪᱪᱷᱟ, ᱟᱪᱪᱷᱟ, ᱟᱪᱪᱷᱟ᱾ ᱟᱨᱚ 2012 ᱨᱮ ᱯᱷᱟᱭᱱᱟᱞ ᱮᱠᱡᱟᱢ ᱮᱢ ᱞᱟᱹᱜᱤᱫ ᱟᱨᱚ ᱞᱤᱧ ᱥᱮᱱ ᱨᱩᱣᱟᱹᱲ ᱮᱱᱟ᱾ ᱟᱫᱚ ᱦᱮᱡ ᱥᱮᱱ, ᱦᱮᱡ ᱥᱮᱱ ᱪᱟᱞᱟᱜ ᱠᱟᱱ ᱛᱟᱦᱮᱸᱫ ᱜᱮ᱾ ᱟᱫᱚ ᱩᱱ ᱥᱚᱢᱚᱭ ᱫᱚ ᱚᱱᱠᱟ ᱯᱟᱨᱢᱟᱱᱮᱱᱴ ᱦᱤᱥᱟᱹᱵ ᱫᱚ ᱵᱟᱹᱞᱤᱧ ᱦᱮᱡ ᱞᱮᱱᱟ ᱡᱮ ᱛᱟᱦᱮᱸ ᱦᱩᱭᱩᱜᱼᱟ, ᱚᱱᱠᱟ ᱩᱭᱦᱟᱹᱨ ᱠᱟᱛᱮ ᱫᱚ᱾ ᱟᱫᱚ 13 ᱨᱮ ᱛᱤᱨᱮᱞᱤᱧ ᱦᱮᱡ ᱮᱱᱟ, ᱩᱱ ᱠᱷᱚᱱ ᱫᱚ ᱢᱟᱱᱮ ᱢᱮᱱᱟᱜ ᱞᱤᱧ ᱜᱮᱭᱟ ᱟᱨᱠᱤ, ᱢᱟᱱᱮ ᱦᱮᱡ ᱥᱮᱱ ᱫᱚ ᱵᱟᱝ ᱦᱩᱭ ᱠᱟᱱᱟ᱾ ᱢᱟᱱᱮ 13 ᱠᱷᱚᱱᱟᱜ ᱫᱚ ᱢᱚᱴᱟᱢᱩᱴᱤ ᱨᱮᱜᱩᱞᱟᱨ ᱛᱟᱦᱮᱱ, ᱚᱲᱟᱜ ᱠᱚ ᱦᱤᱡᱩᱜ ᱢᱟᱡᱷᱮ ᱢᱟᱡᱷᱮ, ᱚᱱᱟ ᱛᱮᱫ ᱢᱮᱱᱟᱜᱼᱟ᱾ ᱵᱟᱝᱠᱷᱟᱱ ᱫᱚ ᱚᱸᱰᱮ ᱜᱮ ᱡᱚᱛᱚ ᱠᱷᱚᱱᱟᱜ ᱡᱚᱵ ᱠᱚ ᱟᱨ ᱴᱳᱴᱟᱞ ᱚᱸᱰᱮ ᱜᱮ ᱛᱟᱦᱮᱸ ᱜᱮ ᱨᱮᱱᱟᱜ ᱜᱮ ᱯᱷᱟᱭᱱᱟᱞ ᱟᱠᱟᱱᱟ᱾ 13 ᱠᱷᱚᱱᱟᱜ ᱟᱞᱮᱭᱟᱜ ᱫᱚ ᱢᱟᱱᱮ ᱞᱚᱝ ᱴᱟᱨᱢ᱾ ᱦᱳᱭ᱾ ᱞᱚᱝ ᱴᱟᱨᱢ ᱛᱟᱦᱮᱱᱟ᱾ ᱟᱹᱰᱤ ᱱᱟᱯᱟᱭ ᱵᱟᱰᱟᱭᱮᱱᱟ, ᱱᱚᱣᱟ ᱢᱤᱫᱴᱟᱝ ᱵᱟᱰᱟᱭ ᱡᱤᱱᱤᱥ ᱛᱟᱦᱮᱸ ᱠᱟᱱᱟ ᱤᱧ ᱯᱟᱦᱴᱟ ᱠᱷᱚᱱᱟᱜ ᱦᱚᱸ, ᱥᱟᱶᱛᱮ ᱥᱟᱱᱟᱢ ᱧᱮᱧᱮᱞᱤᱭᱟᱹ ᱠᱚᱦᱚᱸ᱾ ᱟᱪᱪᱷᱟ, ᱱᱤᱛᱚᱜ ᱫᱚ ᱛᱟᱦᱞᱮ ᱟᱹᱵᱤᱱ ᱫᱚ ᱱᱚᱜᱼᱚᱭ ᱡᱮ ᱚᱠᱟ ᱞᱚᱝ ᱴᱟᱨᱢ ᱵᱤᱱ ᱞᱟᱹᱭᱮᱫ, ᱚᱱᱟ ᱫᱚ ᱦᱟᱱᱛᱮ 3 ᱵᱚᱪᱷᱚᱨ ᱜᱟᱱ ᱛᱟᱦᱮᱱ ᱨᱮᱱᱟᱜ ᱟᱥᱟ ᱠᱩᱠᱢᱩ ᱥᱮ ᱪᱮᱫ ᱞᱮᱠᱟ ᱯᱚᱨᱤᱵᱮᱥ ᱯᱚᱨᱤᱥᱛᱷᱤᱛᱤ ᱢᱮᱱᱟᱜᱼᱟ ᱟᱨ ᱪᱮᱫ? ᱦᱳᱭ, ᱮᱱᱠᱷᱟᱱ ᱫᱚ ᱢᱟᱱᱮ 2013 ᱛᱟᱭᱚᱢ, ᱢᱟᱱᱮ ᱱᱚᱣᱟ ᱯᱟᱥᱮ ᱟᱹᱰᱤ ᱠᱤᱪᱷᱩ ᱢᱮᱱᱟᱜᱼᱟ, ᱢᱟᱱᱮ ᱠᱤ ᱟᱯᱮᱭᱟᱜ ᱚᱱᱟ ᱥᱴᱮᱢᱯᱤᱝ ᱛᱤᱱᱟᱹᱜ ᱢᱟᱥ ᱫᱷᱟᱹᱨᱤᱡ ᱢᱮᱱᱟᱜᱼᱟ, ᱛᱤᱱᱟᱹᱜ ᱵᱚᱨᱥᱚ ᱫᱷᱟᱹᱨᱤᱡ ᱯᱮ ᱛᱟᱦᱮᱸ ᱦᱩᱭ ᱜᱟᱱᱚᱜᱼᱟ᱾ ᱮᱱᱠᱷᱟᱱ ᱫᱚ ᱚᱱᱟ ᱵᱷᱤᱡᱟ ᱫᱚ ᱟᱹᱞᱤᱧᱟᱜ ᱱᱤᱛᱚᱜ ᱠᱚᱢᱯᱞᱤᱴ ᱦᱩᱭᱩᱜ ᱞᱟᱹᱜᱤᱫ, ᱠᱤᱱᱛᱩ ᱟᱹᱞᱤᱧᱟᱜ ᱡᱟᱦᱟᱸ ᱦᱳᱢ ᱠᱳᱢᱯᱟᱱᱤ ᱢᱮᱱᱟᱜᱼᱟ, ᱩᱱᱤ ᱢᱮᱛᱟ ᱫᱤᱧᱟ ᱠᱤ ᱟᱹᱵᱤᱱᱟᱜ ᱫᱚ ᱟᱞᱮ ᱞᱮ ᱜᱨᱤᱱ ᱠᱟᱨᱰ ᱞᱮ ᱮᱯᱞᱟᱭᱟ᱾ ᱚᱱᱟ ᱦᱤᱥᱟᱹᱵ ᱛᱮ ᱚᱸᱰᱮ ᱛᱟᱦᱮᱸ ᱫᱚ ᱠᱟᱹᱴᱤᱡ ᱞᱚᱝ ᱴᱟᱨᱢ ᱜᱮ ᱪᱟᱹᱞᱩᱜᱼᱟ᱾ ᱮᱱᱠᱷᱟᱱ ᱫᱚ ᱢᱟᱱᱮ ᱤᱱᱥᱴᱮᱰ ᱚᱯᱷ ᱢᱟᱱᱮ ᱠᱟᱯᱞ ᱚᱯᱷ ᱤᱭᱟᱨᱥ, ᱤᱧ ᱫᱚ ᱟᱹᱰᱤ ᱟᱹᱰᱤ ᱥᱮᱨᱢᱟ ᱞᱟᱹᱜᱤᱫ ᱟᱹᱞᱤᱧᱟᱜ ᱮᱢ ᱫᱚ, ᱢᱟᱱᱮ ᱮᱴᱞᱤᱥᱴ ᱤᱭᱟᱨᱥ ᱫᱚ ᱞᱤᱧ ᱛᱟᱦᱮᱱ ᱜᱮᱭᱟ ᱱᱚᱰᱮ ᱫᱚ᱾ ᱟᱪᱪᱷᱟ, ᱟᱪᱪᱷᱟ, ᱟᱪᱪᱷᱟ᱾ ᱛᱚ ᱟᱹᱰᱤ ᱟᱹᱰᱤ ᱥᱟᱨᱦᱟᱣ᱾ ᱟᱨ ᱛᱚ ᱚᱱᱟ ᱥᱟᱶ ᱥᱟᱶᱛᱮ ᱛᱚ ᱱᱚᱜᱼᱚᱭ ᱢᱤᱫᱴᱟᱝ ᱡᱤᱱᱤᱥ ᱠᱩᱥᱤ ᱵᱩᱡᱷᱟᱹᱜ ᱠᱟᱱᱟ, ᱟᱯᱮ ᱡᱟᱦᱟᱸ ᱚᱱᱮ ᱵᱟᱨ ᱯᱮ ᱫᱷᱟᱣ ᱜᱤᱧ ᱞᱟᱹᱭ ᱫᱚᱥᱨᱟᱭᱮᱫ ᱜᱮᱭᱟ ᱡᱮ ᱤᱭᱩᱴᱤᱭᱩᱵ ᱛᱟᱞᱟᱛᱮ ᱢᱤᱫᱴᱟᱝ ᱠᱟᱹᱢᱤ ᱢᱟᱯᱮ ᱪᱟᱹᱞᱩᱭᱮᱫ ᱜᱮᱭᱟ, ᱚᱱᱟ ᱥᱟᱶ ᱥᱟᱶᱛᱮ ᱠᱩᱥᱤ ᱵᱩᱡᱷᱟᱹᱜ ᱠᱟᱱᱟ ᱡᱮ ᱠᱤᱪᱷᱩᱜᱟᱱ ᱠᱟᱞᱪᱟᱨᱟᱞ ᱡᱤᱱᱤᱥ ᱠᱚ ᱢᱮᱱᱴᱮᱱ, ᱚᱱᱟ ᱢᱟᱦᱟᱛᱮ ᱵᱟᱹᱵᱩ ᱦᱚᱸᱵᱤᱱ ᱥᱟᱱᱛᱟᱲ ᱵᱤᱱ ᱨᱚᱲ ᱦᱚᱪᱚ ᱫᱟᱲᱮᱭᱟᱭ ᱠᱟᱱᱟ ᱱᱚᱝᱠᱟᱱᱟᱜ ᱯᱚᱨᱤᱵᱮᱥ ᱨᱮ᱾ ᱱᱚᱣᱟ ᱟᱹᱰᱤ ᱢᱤᱫᱴᱟᱝ ᱪᱮᱞᱮᱧᱡᱤᱝ ᱵᱮᱯᱟᱨ ᱠᱟᱱᱟ, ᱠᱚᱴᱷᱤᱱ ᱵᱮᱯᱟᱨ ᱦᱚᱸ ᱠᱟᱱᱟ᱾ ᱱᱤᱡᱮ ᱢᱚᱱᱮ ᱠᱷᱚᱱᱟᱜ ᱚᱱᱟ ᱡᱩᱫᱤ ᱵᱟᱝ ᱛᱟᱦᱮᱱᱟ ᱨᱤᱠᱤᱲ, ᱵᱟᱝ ᱥᱚᱢᱵᱷᱚᱵᱚᱜᱼᱟ ᱱᱚᱨᱢᱟᱞᱤ᱾ ᱟᱹᱰᱤ ᱜᱟᱱ ᱫᱚ ᱟᱹᱛᱩ ᱫᱤᱥᱚᱢ ᱠᱚᱨᱮ ᱦᱚᱸ ᱦᱚᱲ ᱛᱮ ᱵᱟᱠᱚ ᱨᱚᱲ ᱫᱟᱲᱮᱭᱟᱜ ᱠᱟᱱᱟ ᱵᱚᱱ ᱧᱮᱞᱮᱫ ᱜᱮᱭᱟ᱾ ᱡᱟᱦᱟᱸ ᱨᱮ ᱥᱟᱸᱜᱮ ᱨᱮ ᱚᱲᱟᱜ ᱦᱚᱲ ᱠᱚ ᱦᱚᱲ ᱛᱮᱠᱚ ᱨᱚᱲ ᱨᱮ, ᱱᱮᱛᱟᱨ ᱠᱚ ᱜᱤᱫᱽᱨᱟᱹ ᱢᱟ ᱫᱤᱠᱩ ᱠᱚᱛᱮ ᱠᱚ ᱨᱚᱲᱮᱫ ᱜᱮᱭᱟ, ᱥᱟᱱᱛᱟᱲ ᱠᱚ ᱵᱟᱠᱚ ᱨᱚᱲ ᱫᱟᱲᱮᱭᱟᱜ ᱠᱟᱱᱟ ᱟᱭᱢᱟ᱾ ᱚᱱᱟ ᱛᱟᱞᱟᱨᱮ ᱟᱹᱵᱤᱱ ᱯᱩᱨᱟᱹ ᱮᱴᱟᱜ ᱯᱚᱨᱤᱵᱮᱥ ᱨᱮ ᱛᱟᱦᱮᱸ ᱠᱟᱛᱮ ᱟᱹᱵᱤᱱ ᱵᱟᱨ ᱦᱚᱲ ᱥᱩᱢᱩᱝ ᱦᱚᱲ ᱛᱮ ᱨᱚᱲ ᱛᱩᱞᱩᱡ ᱵᱟᱹᱵᱩ ᱵᱤᱱ ᱨᱚᱲ ᱦᱚᱪᱚ ᱫᱟᱲᱮᱭᱟᱭ ᱠᱟᱱᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱟᱨ ᱥᱟᱶ ᱥᱟᱶᱛᱮ ᱚᱱᱟ ᱛᱩᱞᱩᱡ ᱛᱮ ᱠᱟᱞᱪᱟᱨ ᱠᱚ ᱡᱟᱦᱟᱸ ᱠᱚ ᱥᱟᱵ ᱫᱚᱦᱚ ᱥᱮ ᱩᱱᱤ ᱢᱟᱱᱮ ᱵᱟᱲᱟᱭ ᱦᱚᱪᱚᱭᱮ ᱠᱟᱱᱟ ᱵᱤᱱ, ᱚᱱᱟ ᱠᱚᱦᱚᱸ ᱟᱹᱰᱤ ᱧᱮᱞ ᱡᱚᱝ ᱞᱮᱠᱟᱱ ᱡᱤᱱᱤᱥ ᱥᱮ ᱚᱱᱟ ᱠᱚ ᱪᱮᱫᱚᱜ ᱡᱚᱝ ᱞᱮᱠᱟᱱ ᱡᱤᱱᱤᱥ᱾ ᱛᱚ ᱚᱱᱟᱜᱮ ᱟᱹᱰᱤ ᱠᱩᱥᱤ ᱵᱩᱡᱷᱟᱹᱜᱼᱟ᱾ ᱛᱮᱦᱮᱧ ᱟᱹᱵᱤᱱ ᱡᱚᱵ ᱠᱷᱟᱹᱛᱤᱨ ᱩᱱ ᱥᱟᱺᱜᱤᱧ ᱪᱟᱞᱟᱣ ᱠᱟᱛᱮ ᱨᱮᱦᱚᱸ ᱱᱚᱣᱟ ᱠᱚ ᱡᱤᱱᱤᱥ ᱢᱮᱱᱴᱮᱱ ᱤᱫᱤᱭᱮᱫᱼᱟ ᱵᱤᱱ, ᱢᱟᱱᱮ ᱟᱞᱮ ᱦᱚᱸ ᱟᱹᱰᱤ ᱜᱚᱨᱚᱵᱽ ᱞᱮ ᱯᱷᱤᱞᱟ᱾ ᱛᱚ ᱟᱭᱢᱟ ᱥᱟᱨᱦᱟᱣ᱾ ᱟᱨ ᱟᱯᱮ ᱢᱟ ᱡᱟᱹᱱᱤᱡ ᱠᱷᱟᱱ ᱱᱤᱛᱚᱜ ᱚᱠᱟᱨᱮ ᱢᱮᱱᱟᱜ ᱯᱮᱭᱟ, ᱚᱱᱟ ᱫᱚ ᱱᱤᱭᱩ ᱤᱭᱚᱨᱠ ᱠᱷᱚᱱᱟᱜ ᱛᱤᱱᱟᱹᱜ ᱠᱤᱞᱳᱢᱤᱴᱟᱨ ᱜᱟᱱ ᱰᱤᱥᱴᱮᱱᱥ, ᱪᱮᱫ ᱞᱮᱠᱟ ᱛᱤᱱ ᱥᱟᱺᱜᱤᱧ ᱨᱮ ᱢᱮᱱᱟᱜ ᱯᱮᱭᱟ? ᱢᱟᱱᱮ 1 ᱜᱷᱚᱱᱴᱟ ᱞᱟᱜᱟᱜᱼᱟ ᱚᱱ ᱨᱳᱰ᱾ ᱢᱟᱱᱮ ᱱᱤᱭᱩ ᱤᱭᱚᱨᱠ ᱥᱤᱴᱤ᱾ ᱦᱳᱭ᱾ ᱟᱨ ᱮᱢᱱᱤ ᱱᱤᱭᱩ ᱤᱭᱚᱨᱠ ᱵᱚᱨᱰᱟᱨ ᱫᱚ ᱮᱠᱫᱚᱢ ᱡᱟᱯᱟᱜ ᱨᱮᱜᱮ ᱢᱮᱱᱟᱜ ᱞᱮᱭᱟ, ᱮᱠᱫᱚᱢ ᱱᱤᱭᱩ ᱤᱭᱚᱨᱠ ᱡᱟᱦᱟᱸ ᱥᱴᱮᱴ ᱠᱟᱱᱟ, ᱚᱱᱟ ᱥᱴᱮᱴ ᱯᱩᱨᱟᱹ ᱡᱟᱯᱟᱜ ᱨᱮᱜᱮ ᱢᱮᱱᱟᱜ ᱞᱮᱭᱟ᱾ ᱚᱱᱟ ᱫᱚ 3-4 ᱠᱤᱞᱳᱢᱤᱴᱟᱨ ᱜᱟᱱ ᱡᱷᱟᱹᱞ ᱨᱮ ᱢᱮᱱᱟᱜ ᱞᱮᱭᱟ, ᱱᱤᱭᱩᱭᱚᱨᱠ ᱥᱴᱮᱴ ᱟᱨ ᱟᱞᱮ ᱥᱴᱮᱴ᱾ ᱟᱪᱪᱷᱟ, ᱟᱪᱪᱷᱟ᱾ ᱟᱫᱚ ᱱᱤᱛᱚᱜ ᱚᱸᱰᱮ ᱥᱮᱱ ᱠᱟᱛᱮ ᱥᱴᱟᱰᱤ ᱠᱚᱨᱮᱱᱟᱜ ᱚᱸᱰᱮᱱᱟᱜ ᱚᱱᱠᱟ ᱯᱷᱮᱥᱤᱞᱤᱴᱤᱥ ᱢᱮᱱᱟᱜᱼᱟ? ᱚᱸᱰᱮ ᱫᱷᱚᱨᱚ ᱚᱱᱮ ᱟᱢᱮᱨᱤᱠᱟ ᱨᱮ ᱪᱟᱞᱟᱣ ᱠᱟᱛᱮ ᱮᱠᱥᱴᱨᱟ ᱡᱟᱦᱟᱱᱟᱜ ᱜᱮ ᱥᱴᱟᱰᱤ ᱠᱚ ᱠᱚᱨᱟᱣ ᱠᱟᱜ ᱠᱷᱟᱱ ᱫᱚ ᱛᱟᱭᱚᱢ ᱫᱟᱨᱟᱢ ᱞᱟᱜᱟᱜ ᱚᱱᱩᱥᱟᱨ? ᱚᱱᱠᱟ ᱫᱚ ᱢᱮᱱᱟᱜ ᱜᱮᱭᱟ ᱱᱟᱦᱟᱜ᱾ ᱟᱫᱚ ᱱᱤᱛᱚᱜ ᱢᱟᱱᱮ ᱪᱮᱫ ᱞᱮᱠᱟ ᱠᱚ ᱞᱟᱹᱭᱟ ᱥᱮ, ᱯᱟᱲᱦᱟᱣ ᱫᱚ ᱛᱤᱥ ᱦᱚᱸ ᱵᱟᱭ ᱪᱟᱵᱟᱜᱼᱟ᱾ ᱱᱤᱛᱚᱜ ᱟᱹᱞᱤᱧ ᱢᱤᱫᱴᱟᱝ ᱚᱱᱞᱟᱭᱤᱱ ᱠᱳᱨᱥ ᱞᱤᱧ ᱠᱚᱨᱟᱣ ᱮᱫᱟ, ᱯᱨᱚᱯᱷᱮᱥᱚᱱᱟᱞ ᱠᱳᱨᱥ ᱱᱟᱜ, ᱚᱱᱟ ᱵᱤᱡᱽᱱᱮᱥ ᱟᱱᱟᱞᱤᱴᱤᱠᱥ ᱪᱮᱛᱟᱱ ᱨᱮ ᱱᱤᱛᱚᱜ ᱯᱟᱲᱦᱟᱜ ᱠᱟᱱᱟᱞᱤᱧ ᱚᱱᱟ ᱦᱚᱸ᱾ ᱛᱚᱵᱮ ᱡᱟᱦᱟᱸ ᱛᱤᱱᱟᱹᱜ ᱫᱤᱱ ᱛᱮᱞᱤᱧ ᱧᱟᱢᱟ ᱱᱟᱜ ᱠᱟᱹᱢᱤ ᱨᱮᱱᱟᱜ ᱥᱠᱳᱯ ᱠᱚ, ᱛᱚ ᱩᱱᱟᱹᱜ, ᱚᱱᱟ ᱞᱟᱦᱟᱛᱮ ᱟᱹᱞᱤᱧᱟᱜ ᱱᱚᱣᱟ ᱢᱟᱱᱮ ᱥᱟᱨᱴᱤᱯᱷᱤᱠᱮᱴ ᱢᱤᱫᱴᱟᱝ ᱛᱟᱦᱮᱱ ᱢᱟ ᱱᱚᱰᱮ᱾ ᱛᱟᱦᱮᱱ ᱢᱟ, ᱛᱟᱦᱮᱱ ᱢᱟ, ᱦᱳᱭ, ᱤᱱᱟᱹᱠᱷᱟᱱ ᱫᱚ ᱦᱟᱱᱛᱮ ᱥᱩᱵᱤᱫᱷᱟ ᱧᱚᱜᱚᱜᱼᱟ᱾ ᱟᱹᱰᱤ ᱢᱟᱱᱮ ᱮᱡᱽ ᱠᱟᱛᱮ ᱨᱮᱦᱚᱸ ᱦᱚᱲ ᱯᱟᱲᱦᱟᱜ ᱠᱟᱱ ᱜᱮᱭᱟ ᱠᱚ, ᱟᱨ ᱦᱚᱲ ᱯᱩᱨᱟᱹ ᱡᱚᱵ ᱮᱫ ᱜᱮᱭᱟ ᱠᱚ, ᱦᱮᱸ, ᱟᱨ ᱱᱚᱝᱠᱟ ᱠᱟᱛᱮ ᱱᱤᱱᱟᱹᱜ ᱡᱚᱵ, ᱱᱤᱱᱟᱹᱜ ᱮᱡᱽ ᱫᱷᱟᱹᱵᱤᱡ ᱜᱮ ᱪᱟᱹᱠᱨᱤ ᱧᱟᱢ ᱜᱟᱱᱚᱜᱼᱟ, ᱡᱮ ᱮᱡᱽ ᱞᱤᱢᱤᱴ ᱠᱚᱫᱚ ᱵᱟᱹᱱᱩᱜᱼᱟ᱾ ᱢᱟ ᱟᱞᱮ ᱚᱯᱷᱤᱥ ᱨᱮ ᱢᱮᱱᱟᱭᱟ, ᱦᱮᱸ᱾ ᱩᱱᱤ ᱫᱚ 75 ᱤᱭᱟᱨᱥ ᱳᱞᱰ᱾ ᱛᱤᱱᱟᱹᱜ, ᱛᱤᱱᱟᱹᱜ, ᱛᱤᱱᱟᱹᱜ? 75 ᱠᱤᱱᱛᱩ ᱚᱯᱷᱤᱥ ᱦᱤᱡᱩᱜ ᱟᱭ, ᱠᱟᱹᱢᱤᱭᱟᱭ᱾ ᱟᱪᱪᱷᱟ, ᱟᱪᱪᱷᱟ, ᱟᱪᱪᱷᱟ᱾ ᱢᱟᱱᱮ ᱟᱡᱟᱜ ᱡᱩᱫᱤ ᱠᱟᱹᱢᱤ ᱨᱮᱭᱟᱜ ᱮᱵᱤᱞᱤᱴᱤ ᱢᱮᱱᱟᱜ ᱛᱟᱭ ᱠᱷᱟᱱ ᱫᱚ ᱡᱚᱵ ᱤᱫᱤᱭᱮᱫ ᱜᱮᱭᱟ᱾ ᱱᱚᱣᱟ ᱢᱤᱫᱴᱟᱝ ᱵᱮᱥ ᱡᱤᱱᱤᱥ ᱠᱟᱱᱟ, ᱟᱹᱰᱤ ᱵᱮᱥ ᱡᱤᱱᱤᱥ᱾ ᱪᱤᱠᱟᱹᱜᱼᱟ, ᱟᱹᱰᱤ ᱜᱟᱱ ᱥᱚᱢᱚᱭ ᱮᱡᱽ ᱦᱩᱭ ᱞᱮᱱᱠᱷᱟᱱ ᱦᱚᱲ ᱠᱚ ᱚᱯᱥᱮᱴ ᱤᱫᱤᱜ ᱟᱠᱚ, ᱟᱹᱰᱤ ᱨᱚᱠᱚᱢ ᱢᱮᱱᱴᱟᱞᱤ ᱯᱨᱮᱥᱟᱨ ᱠᱚ ᱦᱤᱡᱩᱜᱼᱟ᱾ ᱛᱟᱦᱞᱮ ᱩᱱᱤ ᱫᱚ ᱠᱟᱹᱢᱤ ᱨᱮ ᱡᱩᱫᱤ ᱛᱟᱦᱮᱱᱟᱭ, ᱡᱩᱫᱤ ᱚᱱᱟᱭ ᱫᱟᱲᱮᱭᱟᱜ ᱠᱟᱱᱟ ᱴᱷᱤᱠ ᱴᱷᱟᱠ, ᱚᱸᱰᱮ ᱠᱷᱚᱱᱟᱜ ᱦᱚᱸᱭ ᱢᱮᱱᱴᱟᱞᱤ ᱯᱷᱨᱮᱥ ᱦᱚᱸᱭ ᱧᱟᱢᱟ, ᱠᱟᱹᱢᱤ ᱨᱮ ᱦᱮᱵᱤᱴᱥ ᱨᱮ ᱛᱟᱦᱮᱱᱟᱭ, ᱟᱹᱰᱤ ᱱᱟᱯᱟᱭ ᱡᱤᱱᱤᱥ ᱠᱟᱱᱟ᱾ ᱡᱟᱠ ᱜᱮ, ᱛᱟᱦᱞᱮ ᱟᱹᱰᱤ ᱱᱟᱯᱟᱭ ᱟᱯᱮ ᱠᱩᱨᱩᱢᱩᱴᱩ ᱨᱮ ᱢᱮᱱᱟᱜ ᱯᱮ ᱛᱟᱵᱚᱱᱟ, ᱱᱚᱣᱟ ᱢᱤᱫᱴᱟᱝ ᱵᱷᱟᱹᱜᱤ ᱡᱤᱱᱤᱥ᱾ ᱟᱸᱥ ᱫᱚᱦᱚ ᱦᱩᱭᱩᱜ ᱠᱟᱱᱟ ᱛᱟᱭᱚᱢ ᱫᱟᱨᱟᱢ ᱚᱱᱠᱟᱱᱟᱜ ᱚᱯᱚᱨᱪᱩᱱᱤᱴᱤ ᱦᱤᱡᱩᱜ ᱢᱟ, ᱡᱟᱛᱮ ᱚᱱᱟ ᱠᱚ ᱡᱟᱦᱟᱸ ᱡᱟᱦᱟᱸ ᱠᱚ ᱪᱷᱩᱴᱟᱹᱣ ᱦᱩᱭᱩᱜ ᱠᱟᱱᱟ ᱚᱱᱟ ᱠᱚ ᱠᱟᱹᱢᱤ ᱨᱮ ᱞᱟᱜᱟᱣ ᱜᱟᱱᱚᱜ ᱢᱟ᱾ ᱛᱚ ᱟᱹᱰᱤ ᱵᱮᱥ᱾ ᱟᱪᱪᱷᱟ, ᱢᱤᱫᱴᱟᱝ ᱡᱤᱱᱤᱥ ᱵᱟᱰᱟᱭ ᱥᱟᱱᱟ ᱠᱟᱱᱟ, ᱚᱱᱠᱟ ᱢᱟ ᱱᱟᱦᱟᱜ ᱵᱷᱤᱰᱤᱭᱳ ᱨᱤᱧ ᱧᱮᱞ ᱵᱟᱲᱟ ᱟᱠᱟᱫ ᱜᱮᱭᱟ ᱡᱮ ᱟᱯᱮ ᱯᱷᱩᱰ ᱠᱚᱫᱚ ᱤᱱᱰᱤᱭᱟᱱ ᱥᱴᱳᱨ ᱠᱚᱨᱮ ᱠᱷᱚᱱᱟᱜ ᱯᱮ ᱟᱹᱜᱩᱭᱮᱫ ᱜᱮᱭᱟ᱾ ᱟᱫᱚ ᱮᱱᱛᱮ ᱨᱮᱦᱚᱸ ᱟᱯᱮ ᱨᱮᱜᱩᱞᱟᱨ ᱵᱮᱥᱤᱥ ᱨᱮ ᱟᱯᱮ ᱡᱚᱢ ᱧᱩ ᱫᱚ ᱪᱮᱫ ᱪᱮᱫ ᱠᱚ ᱪᱮᱛᱟᱱ ᱨᱮ ᱡᱚᱢ ᱧᱩ ᱦᱩᱭᱩᱜ ᱜᱮᱭᱟ? ᱢᱟᱱᱮ ᱟᱵᱚ ᱤᱱᱰᱤᱭᱟᱱ ᱥᱴᱟᱭᱤᱞ ᱠᱚᱜᱮ ᱥᱮ ᱚᱱᱛᱮᱱᱟᱜ ᱠᱚᱦᱚᱸ ᱰᱤᱯᱮᱱᱰ ᱮᱜᱼᱟ, ᱚᱠᱟ ᱞᱮᱠᱟᱱᱟᱜ ᱡᱚᱢ, ᱫᱟᱠᱟ ᱠᱚᱜᱮ ᱨᱮᱜᱩᱞᱟᱨ ᱢᱟᱱᱮ ᱡᱚᱢᱚᱜ ᱠᱟᱱᱟ ᱥᱮ ᱨᱩᱴᱤ ᱠᱚ ᱥᱮ ᱚᱱᱛᱮᱱᱟᱜ ᱵᱟᱨᱜᱟᱨ ᱠᱚ ᱪᱮᱫ ᱠᱚ ᱢᱮᱱᱟᱜᱼᱟ? ᱠᱟᱹᱴᱤᱡ ᱚᱱᱟ ᱠᱟᱹᱴᱤᱡ ᱵᱟᱱᱟ ᱦᱚᱲ ᱛᱮ ᱜᱟᱞᱢᱟᱨᱟᱣ ᱵᱤᱱ᱾ ᱤᱱ ᱴᱟᱨᱢᱥ ᱚᱯᱷ ᱯᱷᱩᱰ ᱫᱚ ᱟᱞᱮ ᱫᱚ ᱚᱱᱟᱜᱮ ᱢᱟᱱᱮ ᱤᱱᱰᱤᱭᱟᱱ ᱯᱷᱩᱰ ᱜᱮ 80% ᱞᱮ ᱦᱟᱛᱟᱣᱟ᱾ ᱢᱟᱱᱮ ᱦᱮᱢᱵᱟᱨᱜᱟᱨ ᱠᱚ ᱡᱚᱢ ᱞᱟᱹᱜᱤᱫ ᱚᱱ ᱣᱤᱠᱮᱱᱰ ᱞᱮ ᱥᱮᱱᱚᱜᱼᱟ᱾ ᱟᱨ ᱱᱚᱣᱟ ᱯᱟᱥᱴᱟ ᱟᱹᱰᱤ ᱵᱷᱟᱹᱜᱤᱭᱟ, ᱢᱟᱱᱮ ᱟᱵᱚ ᱤᱱᱰᱤᱭᱟᱱ ᱞᱮᱠᱟ ᱜᱮ ᱥᱯᱟᱭᱥᱤ ᱜᱮᱭᱟ᱾ ᱦᱮᱸ, ᱢᱮᱠᱥᱤᱠᱟᱱ ᱯᱷᱩᱰ᱾ Mexican food. ᱮᱢᱱᱤ ᱡᱚᱛᱚ ᱫᱤᱥᱚᱢ ᱨᱮᱱᱟᱜ ᱡᱚᱢ ᱠᱚᱜᱮ ᱧᱟᱢᱚᱜᱼᱟ ᱱᱚᱰᱮ᱾ ᱟᱫᱚ ᱟᱞᱮ ᱡᱟᱦᱟᱸ ᱞᱮᱠᱟ ᱢᱮᱠᱥᱤᱠᱟᱱ ᱯᱷᱩᱰ ᱟᱹᱰᱤ ᱞᱮ ᱠᱩᱥᱤᱭᱟᱜᱼᱟ᱾ ᱪᱤᱠᱟᱹᱛᱮ ᱢᱮᱠᱥᱤᱠᱟᱱ ᱯᱷᱩᱰ ᱫᱚ ᱟᱵᱚ ᱤᱱᱰᱤᱭᱟᱱ ᱯᱷᱩᱰ ᱞᱮᱠᱟ ᱟᱹᱰᱤ ᱜᱟᱱ ᱥᱤᱢᱤᱞᱟᱨᱤᱴᱤ᱾ ᱩᱱᱠᱩ ᱫᱟᱠᱟ ᱠᱚ ᱡᱚᱢᱟ ᱟᱵᱚ ᱞᱮᱠᱟ ᱜᱮ, ᱟᱨ ᱵᱤᱱᱥ ᱠᱚ ᱞᱟᱹᱭᱟ, ᱵᱤᱱᱥ ᱮᱱᱰ ᱨᱟᱭᱤᱥ, ᱡᱟᱦᱟᱸ ᱵᱤᱱᱥ ᱫᱚ ᱟᱵᱚ ᱫᱟᱹᱞ ᱵᱚᱱ ᱡᱚᱢᱟ, ᱚᱱᱠᱟ ᱥᱯᱟᱭᱥᱤ ᱯᱷᱩᱰ ᱦᱚᱸᱠᱚ ᱡᱚᱢ ᱜᱮᱭᱟ᱾ ᱟᱫᱚ ᱚᱱᱟ ᱢᱮᱠᱥᱤᱠᱟᱱ ᱯᱷᱩᱰ ᱟᱞᱮ ᱞᱮ ᱡᱚᱢᱟ᱾ ᱟᱨ ᱢᱤᱫᱴᱟᱝ ᱫᱚ ᱱᱚᱰᱮ ᱦᱮᱢᱵᱟᱨᱜᱟᱨ ᱟᱹᱰᱤ ᱯᱷᱮᱢᱟᱥᱟ, ᱦᱮᱢᱵᱟᱨᱜᱟᱨ ᱱᱟᱦᱟᱜ᱾ ᱚᱱᱟ ᱫᱚ ᱪᱮᱫ, ᱵᱟᱨᱜᱟᱨ ᱞᱮᱠᱟᱱᱟᱜ ᱜᱮ ᱥᱮ ᱪᱮᱫ ᱠᱟᱱᱟ? ᱦᱮᱢ ᱫᱚ ᱰᱟᱝᱨᱤ ᱥᱮ ᱱᱟᱜ ᱥᱩᱠᱨᱤ ᱠᱟᱱᱟ᱾ ᱟᱪᱪᱷᱟ, ᱟᱪᱪᱷᱟ, ᱢᱤᱴ ᱠᱟᱱᱟ ᱟᱨ ᱪᱮᱫ, ᱡᱤᱞ ᱜᱮ? ᱦᱮᱢ ᱫᱚ ᱢᱤᱴ ᱠᱟᱱᱟ᱾ ᱛᱚ ᱦᱮᱢᱵᱟᱨᱜᱟᱨ, ᱦᱳᱭ, ᱦᱮᱢᱵᱟᱨᱜᱟᱨ ᱫᱚ ᱟᱹᱰᱤ ᱠᱚ ᱡᱚᱢᱟ᱾ ᱟᱨ ᱡᱟᱦᱟᱸ ᱟᱨ ᱢᱤᱫᱴᱟᱝ ᱤᱱᱴᱟᱨᱮᱥᱴᱤᱝ ᱠᱟᱛᱷᱟ ᱫᱚ, ᱡᱟᱦᱟᱸ ᱦᱮᱢᱵᱟᱨᱜᱟᱨ ᱨᱮᱱᱟᱜ ᱢᱟᱱᱮ ᱤᱱᱵᱷᱮᱱᱴ ᱞᱮᱫᱟ ᱠᱚ, ᱦᱮᱢᱵᱟᱨᱜᱟᱨ ᱫᱚ ᱱᱚᱣᱟ ᱟᱞᱮ ᱡᱟᱦᱟᱸ ᱥᱴᱮᱴ ᱨᱮ ᱢᱮᱱᱟᱜ ᱞᱮᱭᱟ, ᱱᱚᱰᱮ ᱜᱮ ᱯᱷᱟᱨᱥᱴ ᱤᱱᱵᱷᱮᱱᱴ ᱞᱮᱫᱟ᱾ ᱦᱳᱭ, ᱱᱚᱣᱟ ᱯᱷᱮᱠᱴ ᱵᱟᱹᱞᱤᱧ ᱵᱟᱲᱟᱭ ᱛᱟᱦᱮᱸᱫ, ᱠᱤᱪᱷᱩ ᱫᱤᱱ ᱞᱟᱦᱟ ᱜᱮᱞᱤᱧ ᱵᱟᱲᱟᱭ ᱧᱟᱢ ᱠᱮᱫᱟ᱾ ᱟᱪᱪᱷᱟ, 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 ᱟᱪᱪᱷᱟ᱾ ᱟᱨ ᱦᱮᱢᱵᱟᱨᱜᱟᱨ ᱟᱹᱰᱤ ᱯᱷᱮᱢᱟᱥᱟ ᱱᱚᱰᱮ᱾ ᱟᱨ ᱮᱢᱱᱤ ᱫᱚ ᱱᱚᱰᱮ ᱫᱚ ᱢᱤᱴ ᱟᱹᱰᱤ ᱥᱚᱠᱛᱚ ᱠᱚ ᱡᱚᱢᱟ, ᱪᱮᱫᱟᱜ ᱠᱤ ᱟᱹᱰᱤ ᱨᱟᱵᱟᱝ ᱛᱟᱦᱮᱱᱟ ᱛᱚ᱾ ᱟᱪᱪᱷᱟ, ᱟᱪᱪᱷᱟ᱾ ᱛᱚ ᱡᱚᱛᱚ ᱨᱚᱠᱚᱢᱟᱜ ᱢᱤᱴ ᱧᱟᱢᱚᱜᱼᱟ, ᱡᱚᱛᱚ ᱨᱚᱠᱚᱢ ᱜᱮᱠᱚ ᱡᱚᱢᱟ᱾ ᱦᱳᱭ, ᱢᱟᱱᱮ ᱱᱚᱣᱟ ᱯᱟᱥᱴᱟ ᱫᱚ ᱢᱟᱱᱮ ᱵᱷᱮᱫ ᱵᱷᱟᱣ ᱵᱟᱹᱪᱩᱜᱼᱟ᱾ ᱪᱮᱫ ᱯᱮ ᱡᱚᱢᱟ, ᱵᱟᱯᱮ ᱡᱚᱢᱮᱭᱟ᱾ ᱪᱮᱫᱟᱜ ᱠᱤ ᱦᱟᱹᱠᱩ ᱫᱚ ᱱᱚᱣᱟ ᱯᱟᱥᱴᱟ ᱠᱚ ᱢᱮᱛᱟᱜᱼᱟ ᱵᱷᱮᱡᱽ᱾ ᱦᱳᱭ᱾ ᱟᱪᱪᱷᱟ, ᱟᱪᱪᱷᱟ᱾ ᱦᱟᱹᱠᱩ, ᱵᱤᱞᱤ ᱦᱚᱸ᱾ ᱵᱤᱞᱤ ᱦᱚᱸ ᱵᱷᱮᱡᱽ ᱨᱮ ᱯᱟᱲᱟᱜ ᱠᱟᱱᱟ᱾ ᱛᱚ ᱠᱤᱱᱛᱩ ᱢᱟᱱᱮ ᱵᱷᱮᱡᱤᱴᱮᱨᱤᱭᱟᱱ ᱦᱚᱲ ᱫᱚ ᱟᱹᱰᱤ ᱠᱚᱢ ᱜᱮᱞᱤᱧ ᱧᱮᱞ ᱠᱟᱜ ᱠᱚᱣᱟ ᱱᱚᱰᱮ ᱫᱚ᱾ ᱱᱚᱱ ᱵᱷᱮᱡᱤᱴᱮᱨᱤᱭᱟᱱ ᱠᱟᱱᱟ ᱠᱚ, ᱩᱱᱠᱩ ᱞᱟᱹᱜᱤᱫ ᱫᱚ ᱱᱚᱰᱮ ᱢᱟᱱᱮ ᱥᱟᱨᱵᱷᱟᱭᱤᱵᱷ ᱫᱚ ᱟᱹᱰᱤ ᱤᱡᱤ ᱜᱮᱭᱟ᱾ ᱦᱮᱸ, ᱟᱨ ᱡᱟᱦᱟᱸᱭ ᱵᱷᱮᱡᱤᱴᱮᱨᱤᱭᱟᱱ ᱠᱚ ᱛᱟᱦᱮᱱᱟ, ᱩᱱᱠᱩ ᱫᱚ ᱠᱟᱹᱡ ᱚᱯᱥᱚᱱ ᱠᱚᱢ ᱜᱮᱠᱚ ᱧᱟᱢᱟ ᱵᱟᱭᱨᱮ ᱡᱚᱢ ᱨᱮᱱᱟᱜ᱾ ᱧᱟᱢ ᱫᱚ ᱧᱟᱢᱚᱜ ᱜᱮᱭᱟ, ᱥᱮᱞᱟᱰ ᱠᱚ ᱧᱟᱢᱚᱜ ᱜᱮᱭᱟ, ᱠᱚᱢ ᱜᱮ ᱧᱟᱢᱚᱜᱼᱟ᱾ ᱡᱚᱢ ᱧᱩ ᱨᱮᱱᱟᱜ ᱟᱞᱮᱭᱟᱜ ᱫᱚ ᱛᱤᱥ ᱦᱚᱸ ᱱᱚᱝᱠᱟ ᱚᱥᱩᱵᱤᱫᱷᱟ ᱠᱚ ᱵᱟᱭ ᱦᱩᱭ ᱠᱟᱱᱟ᱾ ᱚᱱᱠᱟ ᱫᱚ ᱟᱵᱚ ᱥᱟᱱᱛᱟᱲᱟᱜ ᱫᱚ ᱚᱥᱩᱵᱤᱫᱷᱟ ᱵᱟᱭ ᱦᱩᱭᱩᱜᱼᱟ, ᱟᱵᱚ ᱢᱟ ᱡᱷᱚᱛᱚ ᱨᱚᱠᱚᱢᱟᱜ ᱦᱮᱵᱤᱴᱥ ᱜᱮ ᱢᱮᱱᱟᱜᱼᱟ᱾ ᱟᱪᱪᱷᱟ, ᱚᱱᱟ ᱥᱟᱶᱛᱮ ᱟᱯᱮ ᱱᱤᱛᱚᱜ ᱡᱟᱦᱟᱸ ᱨᱮ ᱢᱮᱱᱟᱜ ᱯᱮᱭᱟ, ᱚᱱᱟ ᱥᱩᱨ ᱥᱩᱯᱩᱨ ᱨᱮ ᱚᱱᱠᱟ ᱢᱟ ᱦᱚᱭᱛᱚ ᱱᱟᱜ ᱦᱚᱲ ᱫᱚ ᱥᱩᱨ ᱨᱮᱫᱚ ᱵᱟᱹᱱᱩᱜ ᱠᱚ ᱨᱮᱦᱚᱸ, ᱟᱫᱚ ᱤᱱᱰᱤᱭᱟᱱ ᱮᱴᱟᱜ ᱠᱚ ᱢᱟ ᱢᱮᱱᱟᱜ ᱠᱚᱜᱮᱭᱟ ᱯᱟᱞᱮᱱ? ᱤᱱᱰᱤᱭᱟᱱ ᱢᱮᱱᱟᱜ ᱠᱚᱜᱮᱭᱟ, ᱥᱯᱮᱥᱤᱯᱷᱤᱠ ᱤᱭᱟᱹ ᱢᱮᱱᱟᱜᱼᱟ, ᱢᱟᱱᱮ ᱟᱯᱟᱨᱴᱢᱮᱱᱴ ᱞᱮᱠᱟ ᱢᱮᱱᱟᱜᱼᱟ, ᱪᱮᱫ ᱠᱚ ᱢᱮᱛᱟᱜᱼᱟ, ᱚᱸᱰᱮ ᱫᱚ ᱯᱩᱨᱟᱹ ᱤᱱᱰᱤᱭᱟᱱ ᱯᱷᱮᱢᱤᱞᱤ ᱠᱚ ᱢᱮᱱᱟᱜ ᱠᱚᱣᱟ ᱟᱹᱰᱤ ᱰᱷᱮᱨ᱾ ᱟᱫᱚ ᱤᱱᱰᱤᱭᱟᱱ ᱢᱮᱱᱟᱜ ᱠᱚ ᱠᱷᱟᱱ ᱱᱩᱠᱩ ᱱᱚᱝᱠᱟ ᱵᱟᱰᱟᱭ ᱢᱮᱱᱟᱜᱼᱟ ᱥᱮ ᱵᱟᱝᱟ, ᱡᱟᱦᱟᱸᱭ ᱫᱷᱚᱨᱚ ᱱᱩᱠᱩ ᱫᱤᱠᱩ ᱥᱮ ᱱᱩᱠᱩ ᱦᱤᱱᱫᱩ ᱡᱟᱦᱟᱸᱭ ᱠᱚ ᱦᱩᱭᱩᱜᱼᱟ, ᱟᱫᱚ ᱩᱱᱠᱩ ᱠᱚ ᱢᱮᱱᱟᱜ ᱠᱚ ᱠᱷᱟᱱ ᱩᱱᱠᱩ ᱠᱚ ᱫᱚ, ᱩᱱᱠᱩ ᱠᱚ ᱪᱮᱫ ᱞᱮᱠᱟ ᱠᱚ, ᱢᱟᱱᱮ ᱱᱚᱰᱮᱱᱟᱜ ᱯᱚᱨᱤᱵᱮᱥ ᱨᱮ ᱡᱚᱢ ᱧᱩ ᱴᱟᱜ ᱠᱚ ᱪᱮᱫ ᱞᱮᱠᱟ ᱠᱚ ᱪᱤᱠᱟᱹᱭᱮᱫᱼᱟ? ᱟᱫᱚ ᱩᱱᱠᱩ ᱫᱚ, ᱩᱱᱠᱩ ᱦᱚᱸ ᱚᱱᱠᱟ ᱜᱮ, ᱢᱟᱱᱮ ᱡᱟᱦᱟᱸᱭ ᱵᱷᱮᱡᱤᱴᱮᱨᱤᱭᱟᱱ ᱢᱮᱱᱟᱜ ᱠᱚᱣᱟ ᱥᱮ, ᱩᱱᱠᱩ ᱫᱚ ᱠᱟᱹᱡ ᱯᱨᱚᱵᱞᱮᱢᱚᱜᱼᱟ ᱠᱚ᱾ ᱡᱮᱢᱚᱱ ᱵᱟᱭᱨᱮ ᱠᱚ ᱥᱮᱱᱚᱜᱼᱟ ᱥᱮ, ᱟᱫᱚ ᱡᱟᱦᱟᱸ ᱨᱮᱜᱮ ᱫᱟᱬᱟ ᱵᱟᱲᱟ ᱠᱚ ᱥᱮᱱᱚᱜᱼᱟ, ᱟᱫᱚ ᱠᱟᱹᱡ ᱯᱮᱠ ᱠᱟᱛᱮ ᱠᱚ ᱤᱫᱤᱭᱟ ᱡᱚᱢ ᱧᱩ ᱚᱲᱟᱜ ᱠᱷᱚᱱ ᱜᱮ᱾ ᱟᱪᱪᱷᱟ, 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 ᱟᱪᱪᱷᱟ᱾ ᱟᱹᱰᱤ ᱟᱹᱰᱤ ᱯᱨᱚᱵᱞᱮᱢ ᱛᱟᱞᱮ ᱦᱩᱭᱩᱜᱼᱟ, ᱠᱷᱟᱹᱞᱤ ᱥᱮᱞᱟᱰ ᱫᱚ ᱛᱤᱱᱟᱹᱜ ᱮᱢ ᱡᱚᱢᱟ? ᱱᱚᱰᱮ ᱦᱚᱲ ᱫᱚ ᱥᱮᱞᱟᱰ ᱫᱚ ᱟᱹᱰᱤ ᱠᱚ ᱡᱚᱢᱟ᱾ ᱟᱹᱰᱤ ᱠᱚ ᱡᱚᱢᱟ, ᱟᱪᱪᱷᱟ, ᱟᱪᱪᱷᱟ᱾ ᱟᱫᱚ ᱩᱱᱠᱩ ᱫᱚ ᱯᱮᱠ ᱠᱟᱛᱮ ᱠᱚ ᱤᱫᱤᱭᱟ, ᱠᱤᱱᱛᱩ ᱟᱞᱮ ᱫᱚ ᱚᱱᱠᱟ ᱛᱤᱥ ᱦᱚᱸ ᱯᱨᱚᱵᱞᱮᱢ ᱠᱚ ᱵᱟᱝ ᱦᱩᱭ ᱠᱟᱱᱟ᱾ ᱡᱟᱦᱟᱸ ᱨᱮ ᱡᱟᱦᱟᱸ ᱧᱟᱢᱚᱜᱼᱟ ᱚᱱᱟ ᱜᱮ ᱜᱟᱱᱚᱜᱼᱟ, ᱵᱟᱝ? ᱠᱟᱫᱮᱭᱟ, ᱟᱫᱚ ᱩᱱᱤ ᱦᱚᱸ ᱡᱟᱦᱟᱸ ᱨᱮᱜᱮ ᱡᱟ ᱧᱟᱢᱚᱜᱼᱟ ᱡᱚᱢ ᱜᱚᱫᱟᱭ᱾ ᱦᱮᱸ, ᱴᱷᱤᱠ, ᱴᱷᱤᱠ, ᱴᱷᱤᱠ᱾ ᱟᱨ ᱮᱢᱱᱤ ᱤᱱᱰᱤᱭᱟᱱ ᱠᱚᱢᱤᱭᱩᱱᱤᱴᱤ ᱟᱹᱰᱤ ᱜᱟᱱ ᱢᱮᱱᱟᱜ ᱠᱚᱣᱟ᱾ ᱥᱤᱴᱤ ᱨᱮ ᱢᱮᱱᱟᱜ ᱞᱮᱭᱟ ᱱᱟᱜ, ᱠᱟᱱᱮᱠᱴᱤᱠᱟᱴ ᱨᱮᱱᱟᱜ᱾ ᱱᱚᱰᱮ ᱫᱚ ᱱᱚᱣᱟ ᱥᱴᱮᱴ ᱨᱮᱱ ᱡᱚᱛᱚ ᱠᱷᱚᱱ ᱡᱟᱹᱥᱛᱤ ᱤᱢᱤᱜᱨᱮᱱᱴᱥ ᱱᱚᱰᱮ ᱜᱮ ᱢᱮᱱᱟᱜ ᱠᱚᱣᱟ, ᱢᱟᱱᱮ ᱮᱴᱟᱜ ᱮᱴᱟᱜ ᱫᱤᱥᱚᱢ ᱠᱚᱨᱮᱱ, ᱦᱮᱸ, ᱦᱮᱸ᱾ ᱡᱩᱫᱤ ᱤᱱᱰᱤᱭᱟᱱᱥ ᱢᱮᱱᱟᱜ ᱠᱚᱣᱟ ᱠᱚᱱᱥᱮᱱᱴᱨᱮᱴᱮᱰ ᱮᱨᱤᱭᱟ ᱨᱮ, ᱮᱱᱠᱷᱟᱱ ᱟᱥᱯᱟᱥ ᱫᱚ ᱦᱚᱲ ᱠᱚ ᱦᱤᱡᱩᱜᱼᱟ, ᱢᱟᱱᱮ ᱤᱱᱰᱤᱭᱟᱱ ᱥᱴᱳᱨ, ᱤᱱᱰᱤᱭᱟᱱ ᱥᱚᱯᱤᱝ ᱞᱮᱠᱟ ᱢᱟᱱᱮ ᱡᱟᱭᱜᱟ ᱠᱚ᱾ ᱤᱭᱟᱹ ᱠᱚ, ᱦᱳᱭ᱾ ᱢᱟᱱᱮ ᱠᱷᱟᱱ ᱯᱟᱱ ᱢᱟᱱᱮ ᱤᱭᱟᱹ ᱵᱟᱹᱪᱩᱜᱼᱟ, ᱡᱮᱢᱚᱱ ᱚᱥᱩᱵᱤᱫᱷᱟ ᱵᱟᱹᱪᱩᱜᱼᱟ, ᱦᱳᱭ᱾ ᱟᱞᱮ ᱱᱚᱰᱮ ᱜᱮ ᱢᱟᱱᱮ ᱯᱮᱭᱟ ᱤᱱᱰᱤᱭᱟᱱ ᱥᱴᱳᱨ ᱢᱮᱱᱟᱜᱼᱟ, ᱯᱮᱭᱟ ᱤᱱᱰᱤᱭᱟᱱ ᱨᱮᱥᱴᱩᱨᱮᱱᱴ ᱦᱚᱸ ᱢᱮᱱᱟᱜ ᱜᱮᱭᱟ᱾ ᱟᱪᱪᱷᱟ, ᱟᱪᱪᱷᱟ, ᱟᱪᱪᱷᱟ᱾ ᱮᱢᱱᱤ ᱢᱟᱱᱮ ᱚᱱᱠᱟ ᱡᱩᱫᱤ ᱡᱟᱦᱟᱸ ᱛᱤᱥ ᱢᱟᱱᱮ ᱤᱱᱰᱤᱭᱟᱱ ᱡᱚᱢ ᱧᱩ ᱠᱚᱞᱮ ᱢᱤᱥᱟ, ᱡᱮᱢᱚᱱ ᱨᱮᱥᱴᱩᱨᱮᱱᱴ ᱠᱚᱨᱮᱱᱟᱜ, ᱟᱫᱚ ᱛᱟᱦᱞᱮ ᱚᱸᱰᱮ ᱯᱮ ᱪᱟᱞᱟᱜᱼᱟ᱾ ᱥᱮᱱᱚᱜ ᱨᱮᱱᱟᱜ ᱚᱯᱥᱮᱱ ᱢᱮᱱᱟᱜ ᱜᱮᱭᱟ ᱱᱚᱰᱮ᱾ ᱟᱨ ᱢᱤᱫᱴᱮᱱ ᱡᱤᱱᱤᱥ ᱵᱟᱰᱟᱭ ᱥᱟᱱᱟ ᱠᱟᱱᱟ, ᱡᱟᱦᱟᱸᱭ ᱠᱚᱜᱮ ᱥᱮᱱ ᱟᱠᱟᱱᱟ ᱵᱟᱦᱨᱮ ᱠᱷᱚᱱᱟᱜ, ᱚᱸᱰᱮ ᱢᱟ ᱚᱱᱠᱟ ᱢᱟ ᱫᱷᱚᱨᱚᱢ ᱥᱮᱫ ᱛᱮ ᱟᱹᱜᱩ ᱞᱮᱠᱷᱟᱱ ᱚᱱᱠᱟ ᱢᱟ ᱚᱸᱰᱮ ᱪᱟᱨᱪ ᱠᱚᱢᱟ ᱢᱮᱱᱟᱜ ᱜᱮ, ᱱᱩᱠᱩ ᱡᱟᱦᱟᱸᱭ ᱵᱟᱦᱨᱮ ᱠᱚᱨᱮ ᱠᱚ ᱯᱟᱠᱤᱥᱛᱟᱱ ᱠᱚᱨᱮ ᱠᱷᱚᱱᱟᱜ ᱠᱚ ᱥᱮᱱ ᱟᱠᱟᱱᱟ, ᱵᱟᱝᱠᱷᱟᱱ ᱤᱱᱰᱤᱭᱟ ᱠᱚᱨᱮ ᱠᱷᱚᱱᱟᱜ ᱮᱴᱟᱜ ᱦᱚᱸ, ᱛᱟᱦᱞᱮ ᱚᱱᱠᱟ ᱢᱚᱱᱫᱤᱨ ᱠᱚ ᱢᱚᱥᱡᱤᱫ ᱠᱚ ᱚᱱᱠᱟᱱᱟᱜ ᱢᱮᱱᱟᱜ ᱟᱠᱟᱫ ᱥᱮ ᱵᱟᱝᱟ? ᱮᱱᱠᱷᱟᱱ ᱫᱚ ᱟᱞᱮ ᱯᱟᱥᱴᱟ ᱱᱚᱣᱟ ᱟᱞᱮᱭᱟᱜ ᱮᱨᱤᱭᱟ ᱨᱮ ᱢᱤᱫᱴᱤᱡ ᱢᱚᱱᱫᱤᱨ ᱢᱮᱱᱟᱜᱼᱟ, ᱢᱟᱱᱮ not actual ᱡᱟᱦᱟᱸ ᱢᱮᱱᱟᱜ ᱥᱴᱨᱟᱠᱪᱟᱨ, ᱡᱟᱦᱟᱸ ᱠᱚ ᱢᱮᱛᱟᱜᱼᱟ ᱥᱴᱨᱟᱠᱪᱟᱨ, ᱚᱱᱠᱟ ᱫᱚ ᱥᱴᱨᱟᱠᱪᱟᱨ ᱵᱟᱹᱪᱩᱜᱼᱟ᱾ ᱢᱟᱱᱮ ᱨᱩᱢ ᱞᱮᱠᱟᱱᱟᱜ᱾ ᱢᱤᱫᱴᱤᱡ ᱨᱩᱢ ᱞᱮᱠᱟᱱᱟᱜ ᱢᱮᱱᱟᱜᱼᱟ, ᱦᱚᱲ ᱠᱚ ᱦᱤᱡᱩᱜᱼᱟ᱾ ᱵᱚᱸᱜᱟᱭᱟᱠᱚ, ᱵᱚᱸᱜᱟ ᱵᱩᱨᱩᱭᱟᱠᱚ ᱟᱠᱚᱣᱟᱜ᱾ ᱦᱳᱭ, ᱢᱟᱱᱮ ᱦᱤᱱᱫᱩ ᱢᱚᱱᱫᱤᱨ ᱧᱩᱛᱩᱢ ᱛᱮᱜᱮ ᱚᱱᱟ ᱫᱚ ᱟᱨᱠᱤ᱾ ᱚᱱᱟ ᱫᱚᱠᱚ ᱪᱤᱠᱟᱹᱭᱟ, ᱟᱪᱪᱷᱟ, ᱟᱪᱪᱷᱟ᱾ ᱟᱨ ᱢᱚᱥᱡᱤᱫ ᱦᱚᱸ ᱢᱤᱫᱴᱤᱡ ᱢᱮᱱᱟᱜᱼᱟ᱾ ᱢᱚᱥᱡᱤᱫ ᱢᱮᱱᱟᱜᱼᱟ, ᱢᱟᱱᱮ ᱵᱟᱨᱭᱟ ᱢᱮᱱᱟᱜᱼᱟ ᱯᱟᱞᱮᱱ᱾ ᱢᱟᱱᱮ ᱢᱚᱥᱡᱤᱫ ᱠᱚᱢᱟ ᱢᱟᱱᱮ ᱵᱟᱞᱮ ᱵᱟᱲᱟᱭᱟ ᱪᱮᱫ ᱞᱮᱠᱟ ᱢᱮᱱᱟᱜᱼᱟ, ᱠᱤᱱᱛᱩ ᱡᱟ ᱢᱟᱱᱮ ᱵᱟᱭᱨᱮ ᱵᱳᱨᱰ ᱠᱚᱛᱮ ᱞᱮ ᱧᱮᱞ ᱠᱟᱜ ᱜᱮᱭᱟ, ᱢᱤᱫᱴᱟᱝ ᱫᱚ ᱵᱟᱝᱞᱟᱫᱮᱥᱟᱜ ᱠᱟᱱᱟ ᱟᱨ ᱢᱤᱫᱴᱟᱝ ᱫᱚ ᱯᱟᱠᱤᱥᱛᱟᱱ᱾ ᱛᱚ ᱯᱟᱠᱤᱥᱛᱟᱱᱤ ᱟᱹᱰᱤ ᱰᱷᱮᱨ ᱜᱮ ᱢᱮᱱᱟᱜ ᱠᱚᱣᱟ, ᱟᱫᱚ ᱚᱱᱟ ᱠᱷᱟᱹᱛᱤᱨ ᱟᱠᱚᱣᱟᱜ ᱨᱮᱥᱴᱩᱨᱮᱱᱴ ᱠᱚᱦᱚᱸ ᱢᱮᱱᱟᱜ ᱜᱮᱭᱟ, ᱡᱟᱦᱟᱸ ᱨᱮ ᱤᱱᱰᱤᱭᱟᱱ ᱯᱷᱩᱰ ᱠᱚᱦᱚᱸ ᱧᱟᱢᱚᱜ ᱜᱮᱭᱟ᱾ ᱟᱪᱪᱷᱟ, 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 ᱟᱪᱪᱷᱟ᱾ ᱢᱚᱴᱟᱢᱩᱴᱤ ᱠᱚ ᱪᱮᱥᱴᱟᱭᱟ ᱟᱠᱚᱣᱟᱜ ᱠᱟᱞᱪᱟᱨ ᱠᱚ ᱚᱱᱟ ᱢᱮᱱᱴᱮᱱ ᱞᱟᱹᱜᱤᱫ ᱛᱮ ᱡᱟᱦᱟᱸ ᱞᱮᱠᱟ ᱛᱮᱠᱚ ᱵᱮᱵᱚᱥᱛᱷᱟ ᱟᱠᱟᱫ᱾ ᱱᱚᱛᱮ ᱞᱮᱠᱟ ᱡᱮᱢᱚᱱ ᱟᱵᱚ ᱱᱚᱛᱮ ᱥᱮᱬᱟ ᱥᱮᱬᱟ ᱠᱚ ᱵᱮᱱᱟᱣ ᱟᱠᱟᱫ ᱢᱚᱱᱫᱤᱨ ᱠᱚ, ᱚᱱᱠᱟ ᱫᱚ ᱵᱟᱝᱟ, ᱢᱚᱴᱟᱢᱩᱴᱤ ᱚᱲᱟᱜ ᱨᱮ ᱵᱮᱱᱟᱣ ᱠᱟᱛᱮ ᱵᱚᱸᱜᱟ ᱵᱩᱨᱩ ᱠᱚᱫᱚ ᱠᱟᱹᱢᱤ ᱫᱚᱠᱚ ᱪᱟᱹᱞᱩᱭᱮᱫᱼᱟ᱾ ᱟᱹᱰᱤ ᱵᱮᱥ ᱡᱤᱱᱤᱥ᱾ ᱟᱪᱪᱷᱟ, ᱟᱨ ᱚᱸᱰᱮᱱᱟᱜ ᱢᱚᱴᱟᱢᱩᱴᱤ ᱱᱚᱜᱼᱚᱭ ᱯᱮ ᱛᱟᱦᱮᱱᱟ, ᱚᱭᱮᱫᱟᱨ ᱠᱚ ᱪᱮᱛᱟᱱ ᱨᱮ ᱠᱟᱹᱴᱤᱡ ᱜᱟᱞᱢᱟᱨᱟᱣ ᱵᱤᱱ, ᱡᱟᱦᱟᱸ ᱫᱚ ᱥᱤᱛᱩᱝ ᱫᱤᱱ ᱛᱤᱱᱟᱹᱜ ᱫᱷᱟᱹᱵᱤᱡ ᱴᱮᱢᱯᱟᱨᱮᱪᱟᱨ ᱨᱟᱠᱟᱵᱼᱟ ᱟᱨ ᱨᱟᱵᱟᱝ ᱫᱤᱱ ᱠᱷᱟᱱ ᱛᱤᱱᱟᱹᱜ ᱫᱷᱟᱹᱵᱤᱡ ᱴᱮᱢᱯᱟᱨᱮᱪᱟᱨ ᱰᱟᱣᱩᱱᱚᱜᱼᱟ, ᱚᱠᱟ ᱥᱚᱢᱚᱭ ᱠᱚ ᱵᱮᱥ ᱵᱩᱡᱷᱟᱹᱜᱼᱟ, ᱱᱟᱥᱮᱱᱟᱜ ᱚᱱᱟ ᱠᱟᱹᱴᱤᱡ ᱰᱤᱥᱠᱟᱥᱚᱱ ᱵᱤᱱ, ᱜᱟᱞᱢᱟᱨᱟᱣ ᱵᱤᱱ᱾ ᱛᱚ ᱱᱚᱰᱮ ᱫᱚ ᱡᱮᱢᱚᱱ ᱥᱟᱢᱟᱨ ᱞᱟᱹᱜᱤᱫ, ᱢᱟᱱᱮ ᱜᱚᱨᱚᱢ ᱥᱚᱢᱚᱭ ᱞᱟᱹᱜᱤᱫ ᱫᱚ ᱟᱹᱰᱤ ᱣᱮᱴ ᱠᱟᱛᱮ ᱞᱮ ᱛᱟᱦᱮᱱᱟ ᱡᱮ ᱛᱤᱨᱮ ᱥᱟᱢᱟᱨ ᱦᱤᱡᱩᱜᱼᱟ, ᱦᱮᱸ, ᱥᱤᱛᱩᱝ ᱫᱤᱱ ᱛᱤᱥ ᱦᱤᱡᱩᱜᱼᱟ᱾ ᱟᱨ ᱤᱱᱰᱤᱭᱟ ᱨᱮ ᱡᱮᱢᱚᱱ ᱥᱤᱛᱩᱝ ᱫᱤᱱ ᱵᱟᱵᱚᱱ ᱠᱷᱚᱡᱚᱜᱼᱟ ᱥᱮ, ᱱᱚᱰᱮ ᱫᱚ ᱠᱚᱢ ᱫᱤᱱ ᱞᱟᱹᱜᱤᱫ ᱦᱤᱡᱩᱜᱼᱟ ᱛᱚ᱾ ᱟᱨ ᱥᱤᱛᱩᱝ ᱫᱤᱱ ᱫᱚ ᱟᱹᱰᱤ ᱠᱚᱢ, ᱢᱟᱱᱮ 2-3, 3 ᱢᱟᱱᱛᱷᱥ ᱞᱟᱹᱜᱤᱫ ᱜᱟᱱ ᱛᱟᱦᱮᱱᱟ ᱱᱚᱰᱮ᱾ ᱟᱪᱪᱷᱟ, ᱟᱪᱪᱷᱟ, ᱟᱪᱪᱷᱟ᱾ ᱟᱨ ᱱᱚᱣᱟ ᱥᱤᱛᱩᱝ ᱫᱤᱱ ᱪᱟᱵᱟᱜ ᱯᱚᱨᱮ ᱡᱚᱛᱚ ᱠᱷᱚᱱ ᱢᱟᱱᱮ ᱟᱞᱮᱭᱟᱜ ᱡᱟᱦᱟᱸ ᱡᱚᱛᱚ ᱠᱷᱚᱱ ᱯᱷᱮᱵᱟᱨᱮᱴ ᱴᱟᱭᱤᱢ ᱦᱤᱡᱩᱜᱼᱟ, ᱚᱱᱟ ᱫᱚ ᱦᱩᱭᱩᱜ ᱠᱟᱱᱟ ᱚᱴᱚᱢ᱾ ᱱᱚᱜᱼᱚᱭ ᱚᱠᱴᱳᱵᱚᱨ ᱱᱚᱵᱷᱮᱢᱵᱚᱨ ᱫᱚ ᱪᱤᱠᱟᱹᱜᱼᱟ, ᱱᱚᱣᱟ ᱡᱟᱦᱟᱸ ᱛᱤᱱᱟᱹᱜ ᱥᱟᱠᱟᱢ ᱠᱚ ᱧᱮᱞᱚᱜ ᱠᱟᱱᱟ ᱯᱩᱨᱟᱹ ᱦᱟᱹᱨᱭᱟᱹᱲ ᱜᱮ, ᱱᱚᱣᱟ ᱠᱚ ᱯᱩᱨᱟᱹ ᱡᱚᱛᱚ ᱟᱨᱟᱜ ᱟᱨ ᱥᱟᱥᱟᱝ ᱟᱨ ᱯᱩᱨᱟᱹ ᱚᱨᱮᱧᱡᱽ ᱠᱟᱞᱟᱨ ᱜᱚᱫᱚᱜᱼᱟ᱾ ᱛᱚ ᱚᱱᱟ ᱴᱟᱭᱤᱢ ᱜᱮ ᱪᱮᱦᱨᱟ ᱧᱮᱞᱚᱜᱼᱟ, ᱢᱟᱱᱮ ᱯᱩᱨᱟᱹ US ᱫᱚ᱾ ᱟᱨ ᱟᱞᱮ ᱡᱟᱦᱟᱸ ᱡᱟᱭᱜᱟ ᱨᱮ ᱢᱮᱱᱟᱜ ᱞᱮᱭᱟ, ᱱᱚᱣᱟ ᱫᱚ ᱯᱩᱨᱟᱹ ᱪᱮᱫ ᱞᱮᱠᱟ, ᱢᱟᱱᱮ ᱯᱩᱨᱟᱹ ᱜᱨᱤᱱᱟᱨᱤ ᱛᱮ ᱯᱩᱨᱟᱹ ᱯᱮᱨᱮᱡ ᱟᱠᱟᱱᱟ, ᱟᱹᱰᱤ ᱜᱟᱱ ᱫᱟᱨᱮ ᱠᱚ ᱡᱟᱦᱟᱸ ᱨᱮ ᱟᱞᱮ ᱢᱮᱱᱟᱜ ᱞᱮᱭᱟ᱾ ᱯᱩᱨᱟᱹ, ᱢᱟᱱᱮ ᱱᱚᱝᱠᱟ ᱵᱩᱨᱩ ᱵᱩᱨᱩ ᱜᱮ ᱢᱮᱱᱟᱜᱼᱟ ᱯᱩᱨᱟᱹ᱾ ᱟᱪᱪᱷᱟ, ᱟᱪᱪᱷᱟ᱾ ᱛᱚ ᱤᱱᱟᱹ ᱴᱟᱭᱤᱢ ᱚᱭᱮᱫᱟᱨ ᱪᱮᱫ ᱞᱮᱠᱟ ᱛᱟᱦᱮᱱᱟ? ᱢᱟᱱᱮ ᱴᱮᱢᱯᱟᱨᱮᱪᱟᱨ ᱢᱤᱰ ᱠᱚᱢ ᱨᱮᱭᱟᱲ, ᱨᱮᱭᱟᱲ ᱠᱚᱢ? 15 to 20 centigrade. ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱮᱠᱫᱚᱢ ᱥᱩᱭᱴᱮᱵᱚᱞ ᱚᱭᱮᱫᱟᱨ, ᱦᱮᱸ᱾ ᱮᱢᱱᱤ ᱛᱮ ᱥᱟᱢᱟᱨ ᱡᱮᱢᱚᱱ ᱛᱮᱦᱮᱧ ᱚᱭᱮᱫᱟᱨ ᱫᱚ 23 ᱢᱮᱱᱟᱜᱼᱟ᱾ ᱛᱚ 20 ᱠᱚᱛᱮ ᱫᱚ ᱢᱟᱱᱮ ᱵᱮᱥ ᱜᱮᱞᱮ ᱵᱩᱡᱷᱟᱹᱣᱟ᱾ ᱟᱨ ᱦᱟᱭ ᱪᱟᱞᱟᱜᱼᱟ ᱢᱟᱱᱮ 32, 33 ᱪᱟᱞᱟᱜᱼᱟ᱾ ᱟᱨ ᱚᱱᱟ ᱟᱹᱰᱤ ᱠᱚᱢ, ᱢᱟᱱᱮ ᱠᱤᱪᱷᱩ ᱠᱤᱪᱷᱩ ᱫᱤᱱ ᱟᱹᱰᱤ ᱡᱟᱹᱥᱛᱤ ᱥᱤᱛᱩᱝ ᱠᱷᱟᱱ ᱩᱱ ᱥᱚᱢᱚᱭ ᱜᱮ, ᱵᱟᱝᱠᱷᱟᱱ ᱫᱚ ᱚᱭᱮᱫᱟᱨ ᱫᱚ ᱢᱟᱱᱮ ᱟᱹᱰᱤ ᱯᱞᱮᱡᱮᱱᱴ ᱜᱮ ᱛᱟᱦᱮᱱᱟ᱾ ᱠᱷᱟᱹᱞᱤ ᱣᱤᱱᱴᱟᱨ ᱥᱚᱢᱚᱭ ᱜᱮ ᱡᱟ ᱩᱱᱟᱹᱜ ᱨᱟᱵᱟᱝᱟ, ᱛᱟᱪᱷᱟᱲᱟ ᱫᱚ ᱵᱮᱥ ᱜᱮ ᱛᱟᱦᱮᱱᱟ᱾ ᱛᱚ ᱚᱱᱟ ᱡᱟᱦᱟᱸ ᱚᱴᱚᱢ ᱨᱮᱱᱟᱜ ᱞᱤᱧ ᱞᱟᱹᱭᱮᱫ ᱛᱟᱦᱮᱸᱫ, ᱚᱱᱟ ᱚᱴᱚᱢ ᱫᱚ ᱡᱚᱛᱚ ᱠᱷᱚᱱ ᱢᱟᱱᱮ ᱯᱞᱮᱡᱮᱱᱴ ᱛᱟᱦᱮᱱᱟ᱾ ᱚᱭᱮᱫᱟᱨ ᱢᱟᱱᱮ ᱩᱱᱟᱹᱜ ᱫᱚ ᱵᱟᱭ ᱨᱟᱵᱟᱝ ᱠᱟᱱᱟ, ᱦᱮᱸ, ᱦᱟᱞᱠᱟ ᱦᱟᱞᱠᱟ ᱨᱟᱵᱟᱝ ᱟᱨ ᱯᱩᱨᱟᱹ ᱟᱨᱟᱜ, ᱢᱟᱱᱮ ᱟᱨᱟᱜ ᱟᱨ ᱱᱚᱝᱠᱟ ᱢᱟᱱᱮ ᱱᱮᱪᱟᱨᱟᱞ ᱵᱤᱭᱩᱴᱤ ᱴᱟᱜ ᱟᱹᱰᱤ ᱵᱮᱥ ᱧᱮᱞᱚᱜᱼᱟ᱾ ᱟᱯᱮ ᱚᱱᱟ ᱯᱤᱠᱪᱟᱨ ᱠᱚᱨᱮ ᱜᱮᱞᱮ ᱧᱮᱞᱟ, ᱢᱟᱱᱮ ᱡᱟᱦᱟᱸ ᱚᱱᱟ ᱨᱟᱥᱛᱟ ᱫᱷᱟᱨᱮ ᱠᱚᱨᱮ ᱥᱟᱠᱟᱢ ᱧᱩᱨ ᱠᱚᱜᱼᱟ, ᱚᱱᱟ ᱨᱮ ᱦᱟᱸᱜ ᱠᱟᱞᱟᱨᱯᱷᱩᱞ ᱜᱮ ᱧᱮᱞᱚᱜᱼᱟ, ᱢᱟᱱᱮ ᱮᱠᱫᱚᱢ ᱥᱚᱨᱚᱜᱽ ᱞᱮᱠᱟ ᱵᱩᱡᱷᱟᱹᱜᱼᱟ ᱮᱠᱫᱚᱢ᱾ ᱚᱱᱟ ᱴᱟᱭᱤᱢ ᱨᱮ ᱞᱮ ᱮᱵᱷᱨᱤ ᱤᱭᱟᱨ ᱡᱮ ᱚᱱᱟ ᱴᱟᱭᱤᱢ ᱛᱤᱥ ᱦᱤᱡᱩᱜᱼᱟ᱾ ᱚᱱᱟ ᱫᱚ ᱛᱤᱱᱟᱹᱜ ᱫᱤᱱ ᱜᱟᱱ ᱦᱳᱞᱰ ᱟᱭ? ᱢᱟᱱᱮ ᱛᱤᱱ ᱫᱤᱱ, 2 ᱪᱟᱸᱫᱚ ᱜᱟᱱ? ᱦᱳᱭ, ᱢᱟᱱᱮ ᱡᱚᱛᱚ ᱥᱟᱠᱟᱢ ᱠᱟᱞᱟᱨ ᱪᱮᱧᱡᱚᱜ ᱛᱮᱫᱚ ᱢᱟᱱᱮ 1 ᱢᱟᱥ ᱜᱟᱱ, ᱠᱤᱱᱛᱩ 2 ᱪᱟᱸᱫᱚ ᱚᱱᱟ ᱫᱚ᱾ ᱦᱳᱞᱰ ᱟᱭ᱾ 2 ᱪᱟᱸᱫᱚ᱾ ᱟᱨ ᱢᱤᱫᱴᱤᱡ ᱯᱞᱟᱥ ᱯᱚᱭᱮᱱᱴ ᱫᱚ ᱱᱚᱣᱟ ᱯᱟᱥᱴᱟ ᱫᱚ ᱢᱟᱱᱮ ᱡᱚᱛᱚ ᱡᱟᱦᱟᱸ ᱦᱩᱭᱩᱜ ᱫᱚ ᱢᱟᱱᱮ ᱮᱵᱷᱨᱤᱛᱷᱤᱝ is on time. ᱢᱟᱱᱮ ᱱᱚᱣᱟ ᱯᱟᱥᱴᱟ ᱫᱚ ᱣᱤᱱᱴᱟᱨ ᱫᱚ ᱚᱞᱢᱳᱥᱴ 6 ᱢᱟᱱᱛᱷᱥ ᱛᱟᱦᱮᱱᱟ᱾ ᱟᱪᱪᱷᱟ᱾ ᱟᱨ ᱮᱵᱷᱟᱨᱮᱡᱽ ᱫᱚ ᱛᱟᱦᱮᱱᱟ ᱴᱮᱢᱯᱟᱨᱮᱪᱟᱨ -18 ᱰᱤᱜᱽᱨᱤ ᱥᱮᱱᱴᱤᱜᱨᱮᱰ᱾ ᱟᱪᱪᱷᱟ᱾ ᱱᱚᱣᱟ ᱯᱟᱥᱴᱟ ᱥᱱᱳᱯᱷᱚᱞ ᱟᱥᱛᱮ ᱦᱩᱭᱩᱜᱼᱟ, ᱛᱚ ᱚᱰᱚᱠ ᱦᱚᱸ ᱟᱹᱰᱤ ᱢᱩᱥᱠᱤᱞ ᱜᱮᱭᱟ᱾ ᱮᱱᱠᱷᱟᱱ ᱫᱚ ᱟᱹᱞᱤᱧ ᱞᱤᱧ ᱮᱦᱚᱵᱟ ᱢᱟᱱᱮ ᱚᱠᱴᱳᱵᱚᱨ ᱠᱷᱚᱱᱟᱜ ᱤᱭᱟᱹ ᱮᱦᱚᱵᱚᱜᱼᱟ, ᱚᱴᱚᱢ᱾ ᱚᱱᱟ ᱛᱟᱭᱚᱢ ᱚᱠᱴᱳᱵᱚᱨ, ᱱᱚᱵᱷᱮᱢᱵᱚᱨ, ᱰᱤᱥᱮᱢᱵᱚᱨ ᱠᱷᱚᱱᱟᱜ ᱫᱚ ᱟᱞᱮᱭᱟᱜ ᱤᱭᱟᱹ ᱣᱤᱱᱴᱟᱨ ᱮᱦᱚᱵᱚᱜᱼᱟ᱾ ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ, ᱮᱯᱨᱤᱞ ᱫᱷᱟᱹᱨᱤᱡ ᱛᱟᱦᱮᱱᱟ ᱣᱤᱱᱴᱟᱨ᱾ ᱟᱪᱪᱷᱟ, ᱣᱤᱱᱴᱟᱨ ᱨᱮᱫᱚ ᱡᱟᱦᱟᱱᱟᱜ ᱤᱭᱟᱹ ᱠᱚ ᱢᱟᱱᱮ ᱪᱷᱩᱴᱤ ᱢᱩᱴᱤ ᱠᱚ ᱛᱟᱦᱮᱱᱟ ᱥᱮ ᱵᱟᱝ ᱛᱟᱦᱮᱱᱟ? ᱪᱮᱫ ᱞᱮᱠᱟ ᱢᱟᱱᱮ ᱴᱮᱢᱯᱟᱨᱮᱪᱟᱨ ᱫᱚ ᱟᱹᱰᱤ ᱜᱮ ᱰᱨᱚᱯᱚᱜᱼᱟ, ᱢᱟᱱᱮ -10 ᱠᱚᱢᱟ ᱪᱟᱞᱟᱜ ᱜᱮᱭᱟ, ᱱᱚᱨᱢᱟᱞ ᱠᱟᱱᱟ ᱯᱩᱨᱟᱹ᱾ ᱟᱫᱚ ᱥᱠᱩᱞ ᱠᱚᱦᱚᱸ ᱠᱷᱩᱞᱟᱹ ᱛᱟᱦᱮᱱᱟ, ᱥᱠᱩᱞ ᱠᱚᱦᱚᱸ ᱠᱷᱩᱞᱟᱹ ᱛᱟᱦᱮᱱᱟ, ᱚᱯᱷᱤᱥ ᱠᱚᱦᱚᱸ᱾ ᱟᱨ ᱡᱟᱦᱟᱸ ᱞᱮᱠᱟ ᱥᱱᱳᱯᱷᱚᱞ ᱦᱩᱭᱩᱜᱼᱟ ᱥᱮ, ᱯᱩᱨᱟᱹ ᱯᱮᱨᱮᱡ ᱜᱚᱫᱚᱜᱼᱟ ᱡᱚᱛᱚ ᱥᱱᱳ ᱛᱮ, ᱢᱟᱱᱮ ᱜᱟᱹᱰᱤ ᱠᱚ, ᱦᱚᱨ ᱠᱚ ᱡᱚᱛᱚ ᱯᱮᱨᱮᱡ ᱜᱚᱫᱚᱜᱼᱟ᱾ ᱠᱤᱱᱛᱩ ᱥᱠᱩᱞ ᱫᱚ ᱯᱩᱨᱟᱹ ᱠᱷᱩᱞᱟᱹ ᱜᱮ ᱫᱚᱦᱚᱭᱟᱠᱚ᱾ ᱱᱚᱣᱟ ᱟᱠᱚ ᱢᱤᱫᱴᱟᱝ ᱱᱚᱰᱮᱱᱟᱜ ᱢᱟᱱᱮ ᱪᱮᱫ ᱠᱚ ᱞᱟᱹᱭᱟ, ᱢᱤᱫᱴᱟᱝ ᱯᱟᱨᱯᱟᱥ ᱡᱮ ᱥᱠᱩᱞ ᱫᱚ ᱠᱷᱩᱞᱟᱹ ᱜᱮ ᱫᱚᱦᱚ ᱦᱩᱭᱩᱜᱼᱟ᱾ ᱪᱤᱠᱟᱹᱛᱮ ᱜᱤᱫᱽᱨᱟᱹ ᱛᱟᱠᱮ ᱮᱠᱴᱤᱵᱷ ᱠᱚ ᱛᱟᱦᱮᱱᱟ᱾ ᱮᱢᱱᱤ ᱛᱚ ᱣᱤᱱᱴᱟᱨ ᱨᱮᱢᱟ ᱵᱟᱭᱨᱮ ᱪᱟᱞᱟᱣ ᱠᱟᱛᱮ ᱢᱟ ᱢᱟᱱᱮ ᱠᱷᱮᱞ ᱠᱚ ᱵᱟᱭ ᱜᱟᱱᱚᱜᱼᱟ᱾ -18, 20 ᱫᱷᱟᱹᱵᱤᱡ ᱪᱟᱞᱟᱜ ᱨᱮᱦᱚᱸ ᱜᱤᱫᱽᱨᱟᱹ ᱫᱚ ᱥᱠᱩᱞ ᱠᱚ ᱪᱟᱞᱟᱜ ᱜᱮᱭᱟ᱾ ᱪᱟᱞᱟᱣ ᱨᱟᱹᱥᱠᱟᱹ ᱦᱚᱸᱠᱚ ᱨᱟᱹᱥᱠᱟᱹᱜ ᱜᱮᱭᱟ᱾ ᱱᱚᱰᱮ ᱪᱤᱠᱟᱹᱛᱮ ᱚᱱᱟ ᱯᱟᱲᱦᱟᱣ ᱟᱹᱰᱤ ᱠᱷᱮᱞ ᱠᱷᱮᱞ ᱛᱮᱠᱚ ᱯᱟᱲᱦᱟᱣ ᱠᱚᱣᱟ ᱥᱮ᱾ ᱢᱟᱱᱮ ᱦᱳᱢᱣᱟᱨᱠ ᱫᱚ ᱚᱯᱥᱚᱱᱟᱞ ᱜᱮᱭᱟ, ᱦᱳᱢᱣᱟᱨᱠ ᱫᱚ ᱚᱯᱥᱚᱱᱟᱞ ᱜᱮᱭᱟ᱾ ᱚᱯᱥᱚᱱᱟᱞ ᱜᱮᱭᱟ᱾ ᱟᱪᱪᱷᱟ, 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 ᱟᱪᱪᱷᱟ᱾ ᱚᱱᱟ ᱢᱤᱫᱴᱟᱝ ᱵᱟᱰᱟᱭ ᱡᱤᱱᱤᱥ, ᱚᱸᱰᱮᱱᱟᱜ ᱢᱟ ᱱᱤᱛᱚᱜ ᱢᱟ ᱱᱟᱦᱟᱜ ᱵᱟᱹᱵᱩᱭ ᱚᱞᱚᱜ ᱠᱟᱱᱟ ᱚᱸᱰᱮ᱾ ᱛᱚ ᱱᱤᱛᱚᱜ ᱮᱰᱩᱠᱮᱥᱚᱱ ᱨᱮ ᱠᱟᱹᱴᱤᱡ ᱛᱟᱞᱟᱝ ᱪᱮᱫ ᱪᱮᱫ ᱰᱤᱯᱷᱟᱨᱮᱱᱥ ᱵᱤᱱ ᱯᱷᱚᱞᱳ ᱟᱠᱟᱫ ᱟᱵᱚ ᱱᱚᱛᱮᱱᱟᱜ ᱤᱱᱰᱤᱭᱟᱱ ᱨᱮᱱᱟᱜ, ᱢᱟᱱᱮ ᱜᱤᱫᱽᱨᱟᱹ ᱯᱟᱲᱦᱟᱣ ᱨᱮ, ᱢᱟᱱᱮ ᱚᱸᱰᱮᱱᱟᱜ ᱪᱮᱫ ᱪᱮᱫ ᱵᱷᱟᱹᱜᱤ ᱡᱤᱱᱤᱥ ᱠᱟᱱᱟ, ᱠᱟᱹᱴᱤᱡ ᱚᱱᱟ ᱠᱟᱹᱴᱤᱡ ᱜᱟᱞᱢᱟᱨᱟᱣ ᱵᱤᱱ ᱚᱱᱟ ᱥᱟᱶ ᱥᱟᱶᱛᱮ᱾ ᱱᱤᱥᱪᱚᱭ᱾ ᱮᱱᱠᱷᱟᱱ ᱫᱚ ᱟᱵᱚᱣᱟᱜ ᱡᱟᱦᱟᱸ ᱳᱞᱰ ᱥᱤᱥᱴᱮᱢ ᱛᱟᱦᱮᱸ ᱞᱮᱱᱟ ᱤᱱᱰᱤᱭᱟ ᱨᱮ, ᱡᱟᱦᱟᱸ ᱠᱤ ᱟᱯ ᱴᱩ ᱠᱞᱟᱥ 10 ᱯᱞᱟᱥ 2, ᱱᱚᱣᱟ ᱯᱟᱥᱴᱟ ᱫᱚ ᱦᱩᱭᱩᱜ ᱠᱟᱱᱟ ᱢᱟᱱᱮ ᱮᱞᱤᱢᱮᱱᱴᱟᱨᱤ, ᱢᱤᱰᱤᱞ ᱮᱱᱰ ᱦᱟᱭ ᱥᱠᱩᱞ᱾ ᱟᱪᱪᱷᱟ᱾ ᱮᱞᱤᱢᱮᱱᱴᱟᱨᱤ KG ᱠᱷᱚᱱᱟᱜ ᱠᱞᱟᱥ 5, ᱚᱱᱟ ᱫᱚ ᱠᱞᱟᱥ 6, 7, 8, ᱛᱟᱭᱚᱢ ᱛᱮ 9, 10, 11, ᱟᱯ ᱴᱩ 12᱾ ᱠᱞᱟᱥ 12 ᱫᱚ ᱦᱟᱭ ᱥᱠᱩᱞ᱾ ᱦᱟᱭ ᱥᱠᱩᱞ ᱠᱟᱱᱟ, ᱟᱪᱪᱷᱟ, ᱟᱪᱪᱷᱟ᱾ ᱠᱞᱟᱥ 1 ᱠᱷᱚᱱ ᱟᱯ ᱴᱩ ᱠᱞᱟᱥ 12 ᱫᱚ ᱮᱰᱩᱠᱮᱥᱚᱱ ᱯᱷᱨᱤ ᱜᱮᱭᱟ᱾ ᱟᱨ 90% ᱦᱚᱲ ᱠᱚ ᱥᱮᱱᱚᱜᱼᱟ, ᱥᱚᱨᱠᱟᱨᱤ ᱥᱠᱩᱞ ᱠᱚ ᱥᱮᱱᱚᱜᱼᱟ᱾ ᱚᱱᱟ ᱜᱚᱵᱷᱚᱨᱱᱢᱮᱱᱴ ᱥᱠᱩᱞ ᱨᱮᱜᱮ᱾ ᱜᱚᱵᱷᱚᱨᱱᱢᱮᱱᱴ ᱥᱠᱩᱞ ᱜᱮ᱾ ᱟᱨ ᱱᱚᱣᱟ ᱯᱟᱦᱴᱟ ᱥᱤᱥᱴᱮᱢ ᱟᱹᱰᱤ ᱢᱟᱱᱮ ᱦᱟᱭᱯᱷᱟᱭ ᱜᱮᱭᱟ, ᱢᱟᱱᱮ ᱤᱱ ᱫᱟ ᱥᱮᱱᱥ ᱠᱤ ᱟᱵᱚ ᱡᱟᱦᱟᱸ ᱦᱟᱱᱛᱮ ᱠᱚ ᱡᱟᱦᱟᱸ ᱵᱚᱱ ᱢᱮᱱ ᱫᱚ ᱠᱤ ᱱᱚᱣᱟ ᱫᱚ ᱥᱚᱨᱠᱟᱨᱤ ᱥᱠᱩᱞ ᱠᱟᱱᱟ, ᱦᱮᱸ, ᱱᱮᱜᱽᱞᱮᱠᱴ ᱧᱚᱜ ᱠᱚ ᱟᱹᱰᱤ ᱜᱟᱱ ᱦᱚᱲ᱾ ᱠᱤᱱᱛᱩ ᱱᱚᱣᱟ ᱯᱟᱦᱴᱟ ᱫᱚ ᱱᱚᱣᱟ ᱫᱚ ᱥᱴᱮᱴ ᱥᱯᱚᱱᱥᱚᱨᱰ ᱠᱟᱱᱟ, ᱢᱟᱱᱮ ᱠᱤ ᱥᱴᱮᱴ ᱫᱚ ᱤᱭᱟᱹ ᱮᱢᱟ ᱠᱚᱣᱟᱭ, ᱢᱟᱱᱮ ᱮᱵᱷᱨᱤ ᱤᱭᱟᱨ ᱱᱚᱣᱟ ᱡᱚ ᱡᱟᱦᱟᱸ ᱠᱚ ᱢᱮᱛᱟᱜᱼᱟ ᱯᱷᱟᱱᱰ, ᱯᱷᱟᱱᱰ᱾ ᱯᱷᱟᱱᱰ᱾ ᱱᱚᱣᱟ ᱯᱟᱦᱴᱟ ᱫᱚ ᱥᱴᱮᱴ ᱯᱷᱟᱱᱰ ᱫᱚ ᱟᱹᱰᱤ ᱥᱴᱨᱚᱝ ᱜᱮᱭᱟ, ᱥᱴᱮᱴ ᱯᱷᱟᱱᱰ ᱫᱚ ᱠᱚ ᱮᱢᱚᱜᱼᱟ, ᱥᱠᱩᱞ ᱣᱟᱭᱤᱡ᱾ ᱟᱪᱪᱷᱟ᱾ ᱦᱟᱭ ᱴᱟᱨᱢ ᱫᱚ ᱟᱹᱞᱤᱧ ᱞᱤᱧ ᱞᱟᱹᱭᱟ ᱠᱤ ᱟᱵᱚ ᱡᱟᱦᱟᱸ ᱢᱟᱱᱮ ᱥᱤᱥᱴᱮᱢ ᱤᱱᱰᱤᱭᱟ ᱨᱮ ᱟᱹᱰᱤ ᱵᱷᱟᱹᱜᱤᱭᱟ, ᱱᱚᱣᱟ ᱦᱚᱸ ᱵᱷᱟᱹᱜᱤᱭᱟ, ᱠᱤᱱᱛᱩ ᱟᱵᱚ ᱦᱟᱱᱟ ᱯᱟᱦᱴᱟ ᱠᱟᱹᱴᱤᱡ ᱤᱭᱟᱹ ᱜᱮᱭᱟ, it's not flexible. ᱱᱚᱣᱟ ᱯᱟᱦᱴᱟ ᱟᱹᱰᱤ ᱯᱷᱞᱮᱠᱥᱤᱵᱚᱞ ᱜᱮᱭᱟ ᱠᱤ ᱟᱯᱷᱴᱟᱨ ᱠᱞᱟᱥ 5 ᱫᱷᱟᱹᱨᱤᱡ ᱟᱯᱱᱟᱨ ᱚᱯᱥᱚᱱ ᱢᱮᱱᱟᱜᱼᱟ ᱠᱤ ᱚᱱᱟ ᱦᱟᱛᱟᱣᱟᱹᱧ ᱥᱟᱵᱡᱮᱠᱴ, ᱪᱮ ᱚᱱᱟ ᱦᱟᱛᱟᱣᱟᱹᱧ, ᱥᱟᱭᱮᱱᱥ ᱥᱟᱞᱟᱜ ᱚᱱᱟ ᱢᱤᱠᱥ ᱟᱹᱧ᱾ ᱢᱟᱱᱮ ᱠᱚᱢᱯᱟᱞᱥᱟᱨᱤ ᱫᱚ ᱵᱟᱝ ᱠᱟᱱᱟ, ᱢᱤᱫᱴᱮᱱ ᱥᱴᱨᱤᱢ ᱪᱩᱡᱽ ᱜᱟᱱᱚᱜᱼᱟ᱾ ᱦᱳᱭ᱾ ᱡᱮ, ᱟᱪᱪᱷᱟ᱾ ᱚᱱᱟ ᱥᱴᱨᱤᱢ ᱨᱮᱜᱮ ᱥᱮᱱ ᱜᱟᱱᱚᱜᱼᱟ᱾ ᱪᱮᱫ ᱞᱮᱠᱟ ᱟᱵᱚ ᱤᱱᱰᱤᱭᱟ ᱨᱮᱫᱚ ᱪᱮᱫ ᱞᱮᱠᱟ? ᱠᱚᱢᱯᱟᱞᱥᱟᱨᱤ ᱢᱮᱱᱟᱜᱼᱟ ᱢᱤᱫᱴᱟᱝ ᱤᱭᱟᱹ ᱫᱷᱟᱹᱵᱤᱡ, ᱦᱮᱸ, ᱦᱮᱸ, ᱦᱮᱸ᱾ ᱠᱚᱢᱯᱟᱞᱥᱟᱨᱤ ᱢᱮᱱᱟᱜᱼᱟ ᱯᱩᱨᱟᱹ 10 ᱫᱷᱟᱹᱵᱤᱡ ᱫᱚ᱾ ᱛᱚ ᱢᱟᱱᱮ ᱚᱱᱠᱟ ᱥᱤᱥᱴᱮᱢ ᱫᱚ ᱵᱟᱝ ᱠᱟᱱᱟ, ᱟᱹᱰᱤ ᱞᱟᱦᱟ ᱜᱮ, ᱢᱟᱱᱮ 5, 6 ᱠᱚᱨᱮ ᱜᱮ ᱡᱟᱦᱟᱸ ᱪᱮᱛᱟᱱ ᱨᱮ ᱤᱱᱠᱞᱤᱱᱮᱥᱚᱱ ᱢᱮᱱᱟᱜᱼᱟ, ᱩᱱᱤ ᱜᱤᱫᱽᱨᱟᱹ ᱫᱚ ᱚᱱᱟ ᱥᱴᱨᱤᱢ ᱜᱮ ᱥᱟᱵ ᱠᱟᱛᱮ ᱯᱟᱲᱦᱟᱜᱼᱟᱭ ᱚᱱᱠᱟ᱾ ᱟᱪᱪᱷᱟ, ᱟᱪᱪᱷᱟ᱾ ᱛᱟᱦᱞᱮ ᱟᱹᱰᱤ ᱢᱟᱲᱟᱝ ᱠᱷᱚᱱᱟᱜ ᱟᱡ ᱮ ᱰᱤᱥᱟᱭᱤᱰ ᱫᱟᱲᱮᱭᱟᱜ ᱠᱟᱱᱟ, ᱟᱡ ᱪᱮᱫ ᱡᱟᱦᱟᱸ ᱪᱮᱛᱟᱱ ᱨᱮ ᱤᱱᱴᱟᱨᱮᱥᱴ ᱢᱮᱱᱟᱜ ᱛᱟᱭᱟ, ᱩᱱᱤ ᱜᱤᱫᱽᱨᱟᱹ ᱚᱸᱰᱮ ᱠᱷᱚᱱᱟᱜ ᱜᱮ ᱚᱱᱟᱭ ᱦᱟᱛᱟᱣ ᱫᱟᱲᱮᱭᱟᱜ ᱠᱟᱱᱟ᱾ ᱦᱮᱸ, ᱟᱹᱰᱤ ᱵᱮᱥ ᱡᱤᱱᱤᱥ ᱠᱟᱱᱟ ᱢᱤᱫ ᱥᱮᱫ ᱛᱮ᱾ ᱠᱮᱫᱟ, ᱦᱳᱢᱣᱟᱨᱠ ᱠᱚᱦᱚᱸ ᱠᱚᱢᱯᱟᱞᱥᱟᱨᱤ ᱫᱚ ᱵᱟᱝ ᱠᱟᱱᱟ, ᱢᱟᱱᱮ ᱚᱯᱥᱚᱱᱟᱞ ᱠᱟᱱᱟ᱾ ᱡᱩᱫᱤ ᱜᱤᱫᱽᱨᱟᱹ ᱠᱚᱨᱟᱣ ᱥᱟᱱᱟᱭᱮ ᱠᱷᱟᱱ ᱴᱷᱤᱠ ᱜᱮᱭᱟ, ᱟᱨ ᱡᱩᱫᱤ ᱵᱟᱝ ᱠᱚᱨᱟᱣ ᱥᱟᱱᱟᱭᱮ ᱠᱟᱱᱟ, ᱚᱱᱟ ᱦᱚᱸ ᱴᱷᱤᱠ ᱜᱮᱭᱟ᱾ ᱟᱫᱚ ᱚᱱᱟᱛᱮ ᱱᱮᱜᱮᱴᱤᱵᱷ ᱤᱢᱯᱮᱠᱴ ᱵᱟᱝ ᱦᱤᱡᱩᱜ ᱠᱟᱱᱛᱮ, ᱩᱱᱤ ᱡᱩᱫᱤ ᱵᱟᱭ ᱠᱚᱨᱟᱣᱮᱫ ᱠᱷᱟᱱ? ᱱᱮᱜᱮᱴᱤᱵᱷ ᱤᱢᱯᱮᱠᱴ ᱫᱚ ᱵᱟᱹᱪᱩᱜᱼᱟ, ᱢᱟᱱᱮ ᱠᱤ ᱟᱠᱚ ᱥᱠᱩᱞ ᱨᱮᱫᱚ ᱢᱟᱱᱮ it's a practical ᱠᱚ ᱢᱮᱛᱟ ᱠᱚᱣᱟ ᱠᱤ ᱟᱢ ᱡᱟᱦᱟᱸ ᱱᱤᱛ ᱡᱟᱦᱟᱸ ᱮᱦᱚᱵᱚᱜ ᱠᱟᱱᱟ A B C, ᱚᱱᱟ ᱮᱠᱪᱩᱭᱟᱞ ᱢᱟᱱᱮ ᱯᱟᱨᱯᱟᱥ ᱫᱚ ᱪᱮᱫ ᱠᱟᱱᱟ, ᱚᱱᱟ, ᱟᱪᱪᱷᱟ, ᱟᱪᱪᱷᱟ᱾ ᱯᱨᱮᱠᱴᱤᱠᱟᱞ ᱤᱢᱯᱞᱤᱠᱮᱥᱚᱱ ᱠᱚ ᱩᱱᱠᱩ ᱠᱚ ᱤᱭᱟᱹ ᱠᱚ ᱢᱮᱛᱟ ᱠᱚᱣᱟ᱾ ᱮᱱᱠᱷᱟᱱ ᱫᱚ ᱠᱚ ᱢᱟᱱᱮ it's N ᱮᱱᱡᱚᱭᱢᱮᱱᱴ, ᱠᱤ ᱱᱚᱣᱟ ᱮᱱᱡᱚᱭ ᱯᱮ, ᱡᱟᱦᱟᱸ ᱯᱮ ᱤᱭᱟᱹ ᱮᱥᱟᱭᱤᱱᱢᱮᱱᱴ ᱠᱚᱯᱮ ᱧᱟᱢ ᱮᱭᱟ, ᱮᱱᱠᱷᱟᱱ ᱫᱚ ᱟᱠᱚᱣᱟᱜ ᱤᱱᱴᱟᱨᱮᱥᱴ ᱦᱤᱡᱩᱜ ᱠᱟᱱᱟ᱾ ᱟᱫᱚ ᱠᱚᱨᱟᱣ ᱫᱚᱠᱚ ᱠᱚᱨᱟᱣ ᱜᱮᱭᱟ, ᱢᱟᱱᱮ ᱜᱤᱫᱽᱨᱟᱹ ᱠᱚ ᱠᱚᱨᱟᱣ ᱜᱮᱭᱟ, ᱪᱮᱫᱟᱜ ᱠᱤ ᱚᱱᱟ ᱢᱟᱱᱮ ᱠᱷᱮᱞ ᱠᱷᱮᱞ ᱛᱮᱠᱚ ᱠᱚᱨᱟᱣ ᱠᱚ ᱢᱮᱛᱟ ᱠᱚᱣᱟ ᱛᱚ᱾ ᱟᱪᱪᱷᱟ, ᱟᱪᱪᱷᱟ, ᱵᱩᱡᱷᱟᱹᱣ ᱧᱟᱢ, ᱩᱱᱠᱩᱣᱟᱜ ᱞᱚᱡᱤᱠ ᱴᱟᱜ ᱤᱧ ᱵᱩᱡᱷᱟᱹᱣ ᱧᱟᱢ ᱟᱠᱟᱫᱟ᱾ ᱩᱱᱤ ᱢᱟᱱᱮ ᱪᱮᱫ ᱠᱚ ᱢᱮᱛᱟᱜᱼᱟ, ᱰᱤᱥᱤᱯᱞᱤᱱ ᱛᱟᱞᱟᱛᱮ ᱵᱟᱫᱽᱫᱷᱚ ᱛᱮ ᱠᱚᱨᱟᱣ ᱦᱚᱪᱚ ᱫᱚ ᱵᱟᱠᱚ ᱠᱷᱚᱡᱮᱜᱼᱟ, ᱟᱡᱟᱜ ᱢᱚᱱᱮ ᱠᱷᱚᱱᱟᱜ ᱡᱟᱛᱮ ᱚᱱᱟᱭ ᱠᱚᱨᱟᱣ ᱢᱟ, ᱚᱱᱟ ᱩᱱᱠᱩᱣᱟᱜ ᱢᱳᱴᱤᱵᱷ ᱟᱨ ᱪᱮᱫ, ᱢᱟᱱᱮ ᱵᱷᱤᱛᱤᱨ ᱠᱷᱚᱱ ᱟᱡ ᱟᱡ ᱛᱮᱜᱮ ᱠᱚᱨᱟᱣ ᱨᱮᱱᱟᱜ ᱨᱟᱹᱥᱠᱟᱹ ᱦᱤᱡᱩᱜ ᱛᱟᱭ ᱢᱟ᱾ ᱛᱚ ᱛᱮᱦᱮᱧ ᱟᱫᱚ ᱦᱚᱭᱛᱚ ᱟᱹᱵᱤᱱ ᱟᱸᱡᱚᱢ ᱟᱠᱟᱫ ᱜᱮᱭᱟ, ᱟᱵᱚ ᱤᱱᱰᱤᱭᱟ ᱨᱮᱦᱚᱸ ᱱᱟᱦᱟᱜ ᱮᱰᱩᱠᱮᱥᱚᱱ ᱥᱤᱥᱴᱮᱢ ᱢᱟᱠᱚ ᱪᱮᱧᱡᱽ ᱟᱠᱟᱫ ᱜᱮᱭᱟ, ᱯᱟᱞᱮᱱ ᱚᱱᱠᱟ ᱜᱮ ᱱᱟᱦᱟᱜ ᱦᱩᱭᱩᱜᱼᱟ᱾ ᱱᱤᱭᱟᱹ ᱛᱟᱭᱚᱢ ᱫᱚ ᱱᱟᱦᱟᱜ ᱚᱱᱠᱟ ᱯᱟᱞᱮᱱ ᱤᱱᱴᱟᱨᱱᱮᱥᱱᱟᱞ ᱥᱤᱥᱴᱮᱢ ᱛᱮᱜᱮ ᱱᱟᱦᱟᱜ ᱱᱚᱣᱟ ᱦᱚᱸᱠᱚ ᱤᱭᱟᱹ ᱟᱠᱟᱜᱼᱟ, ᱢᱟᱱᱮ ᱤᱱᱰᱤᱭᱟ ᱨᱮᱭᱟᱜ ᱦᱚᱸᱠᱚ ᱪᱮᱥᱴᱟᱭᱮᱫᱼᱟ ᱯᱟᱞᱮ ᱚᱱᱠᱟ ᱠᱟᱹᱴᱤᱡ᱾ ᱜᱚᱴᱟ ᱫᱤᱥᱚᱢ ᱜᱮ ᱡᱚᱠᱷᱚᱱ ᱱᱚᱝᱠᱟ ᱮᱰᱩᱠᱮᱥᱚᱱ ᱪᱮᱛᱟᱱ ᱨᱮᱠᱚ ᱰᱮᱵᱷᱞᱚᱯ ᱤᱫᱤᱭᱮᱫ ᱠᱷᱟᱱ, ᱱᱚᱣᱟ ᱦᱚᱸ ᱚᱸᱰᱮ ᱦᱚᱸᱠᱚ ᱪᱮᱧᱡᱽ ᱮᱫ ᱜᱮᱭᱟ ᱤᱱᱰᱤᱭᱟ ᱨᱮᱦᱚᱸ᱾ ᱟᱹᱰᱤ ᱵᱷᱟᱹᱜᱤ ᱡᱤᱱᱤᱥ ᱜᱮ᱾ ᱦᱳᱭ, ᱢᱟᱱᱮ ᱟᱹᱞᱤᱧ ᱞᱤᱧ ᱟᱸᱡᱚᱢ ᱠᱮᱫᱟ ᱡᱟᱦᱟᱸ ᱱᱤᱛ ᱠᱚ ᱤᱢᱯᱞᱤᱢᱮᱱᱴ ᱤᱱᱰᱤᱭᱟ ᱥᱤᱥᱴᱮᱢ, ᱦᱳᱭ, ᱦᱳᱭ, ᱦᱳᱭ᱾ 5+3+4, ᱢᱟᱱᱮ ᱟᱵᱚ ᱯᱨᱮᱠᱴᱤᱠᱟᱞ ᱞᱟᱭᱤᱯᱷ ᱨᱮ ᱡᱩᱫᱤ ᱤᱧ ᱯᱮ ᱢᱮᱛᱟᱹᱧᱟ ᱠᱤ ᱡᱩ ᱚᱱᱟ ᱴᱷᱤᱠ ᱯᱮ, ᱚᱱᱟ ᱯᱷᱤᱠᱥ ᱯᱮ, ᱚᱱᱟ ᱯᱷᱤᱠᱥ ᱯᱮ, ᱚᱱᱟ ᱯᱨᱮᱠᱴᱤᱠᱟᱞ ᱮᱰᱩᱠᱮᱥᱚᱱ ᱚᱱᱟ ᱠᱚ ᱮᱦᱚᱵᱟ, ᱢᱟᱱᱮ ᱵᱷᱳᱠᱮᱥᱚᱱᱟᱞ ᱮᱦᱚᱵᱟ ᱴᱨᱮᱱᱤᱝ ᱠᱚ, ᱚᱱᱟ ᱨᱮᱱᱟᱜ is part of the studies, starting class 6᱾ ᱟᱨ ᱟᱹᱞᱤᱧ ᱡᱟᱦᱟᱸ ᱞᱤᱧ ᱟᱸᱡᱚᱢ ᱟᱠᱟᱫ ᱠᱤ ᱠᱳᱰᱤᱝ ᱦᱚᱸ it's kind of optional, starting class 6, logical thinking ᱮᱦᱚᱵᱚᱜᱼᱟ᱾ ᱱᱚᱰᱮ ᱢᱮᱱᱟᱜᱼᱟ, ᱥᱠᱩᱞ ᱢᱮᱱᱟᱜᱼᱟ ᱱᱚᱰᱮ ᱟᱞᱮ ᱚᱲᱟᱜ ᱥᱩᱨ ᱨᱮᱜᱮ, ᱚᱱᱟ ᱫᱚ ᱦᱩᱭᱩᱜ ᱠᱟᱱᱟ ᱴᱮᱠᱱᱤᱠᱟᱞ ᱥᱠᱩᱞ᱾ ᱚᱱᱟ ᱴᱮᱠᱱᱤᱠᱟᱞ ᱦᱟᱭ ᱥᱠᱩᱞ ᱞᱮᱠᱟᱜᱮ᱾ ᱴᱮᱠᱱᱤᱠᱟᱞ ᱥᱠᱩᱞ ᱨᱮᱫᱚ ᱢᱟᱱᱮ ᱱᱚᱣᱟ ᱠᱚᱠᱚ ᱪᱮᱫᱟ ᱠᱚ, ᱡᱮᱨᱚᱠᱚᱢ ᱯᱞᱟᱢᱵᱤᱝ, ᱠᱟᱨᱯᱮᱱᱴᱤᱝ, ᱠᱟᱨᱯᱮᱱᱴᱨᱤ ᱠᱚ, ᱦᱮᱸ, ᱦᱮᱸ᱾ ᱚᱱᱠᱟ᱾ ᱟᱨ ᱚᱱᱟ ᱪᱮᱛᱟᱱ ᱨᱮ ᱡᱮᱨᱚᱠᱚᱢ ᱦᱟᱭ ᱥᱠᱩᱞ ᱟᱵᱚ ᱪᱮᱠᱟ 11, 12 ᱡᱮᱠᱟ ᱵᱚᱱ ᱯᱟᱥ ᱟᱣᱩᱴᱟ ᱥᱮ, ᱚᱱᱠᱟ ᱜᱮ ᱚᱱᱟ ᱪᱮᱛᱟᱱ ᱨᱮᱜᱮ ᱠᱚ ᱯᱟᱲᱦᱟᱜᱼᱟ᱾ ᱢᱟᱱᱮ ᱚᱱᱟ ᱫᱚ ᱴᱮᱠᱱᱤᱠᱟᱞ ᱥᱠᱩᱞ, ᱵᱷᱮᱜᱟᱨ ᱥᱠᱩᱞ ᱠᱟᱱ ᱜᱮᱭᱟ, ᱯᱩᱨᱟᱹ ᱴᱮᱠᱱᱤᱠᱟᱞ ᱨᱮᱭᱟᱜ ᱠᱟᱱᱟ᱾ ᱛᱚ ᱱᱚᱰᱮ ᱡᱩᱫᱤ ᱯᱞᱟᱢᱵᱤᱝ ᱡᱟᱦᱟᱸᱭ ᱪᱮᱫ ᱥᱟᱱᱟᱭᱮ ᱠᱟᱱᱟ, ᱛᱚ ᱩᱱᱤ ᱫᱚ ᱢᱟᱱᱮ ᱚᱱᱟ ᱯᱟᱲᱦᱟᱣ ᱠᱟᱛᱮ ᱟᱡ ᱱᱤᱡᱮᱨᱟᱜ ᱠᱟᱹᱢᱤ ᱥᱴᱟᱨᱴ ᱫᱟᱲᱮᱭᱟᱜᱼᱟᱭ, ᱚᱱᱟ ᱢᱟᱱᱮ ᱯᱟᱲᱦᱟᱣ ᱫᱟᱲᱮᱭᱟᱜᱼᱟᱭ᱾ ᱠᱤᱱᱛᱩ ᱱᱚᱣᱟ ᱯᱟᱥᱴᱟ ᱡᱚᱛᱚ ᱡᱚᱛᱚ ᱤᱭᱟᱹ ᱜᱮᱭᱟ, ᱤᱠᱩᱣᱟᱞ ᱜᱮᱭᱟ᱾ ᱡᱚᱛᱚ ᱠᱟᱹᱢᱤ᱾ ᱤᱯᱷ ᱭᱩ ᱟᱨ ᱠᱟᱨᱯᱮᱱᱴᱟᱨ ᱠᱟᱱᱟᱢ, ᱯᱞᱟᱢᱵᱟᱨ ᱠᱟᱱᱟᱢ, ᱵᱟᱝ ᱫᱚ IT ᱨᱮ ᱢᱮᱱᱟᱜ ᱢᱮᱭᱟ, ᱰᱚᱠᱴᱚᱨ, ᱵᱟᱝ ᱫᱚ ᱤᱭᱟᱹ ᱠᱟᱱᱟᱢ, ᱢᱟᱱᱮ ᱡᱷᱚᱛᱚ ᱯᱨᱚᱯᱷᱮᱥᱚᱱ ᱥᱮᱢ ᱤᱠᱩᱣᱟᱞ᱾ ᱟᱵᱚ ᱡᱮᱢᱚᱱ ᱤᱱᱰᱤᱭᱟ ᱨᱮᱫᱚ ᱡᱮᱢᱚᱱ ᱠᱟᱨᱯᱮᱱᱴᱟᱨ ᱠᱚᱫᱚ ᱵᱚᱱ ᱧᱮᱞ ᱠᱚᱣᱟ, ᱩᱱᱠᱩ ᱫᱚ ᱠᱟᱹᱴᱤᱡ ᱞᱳ ᱞᱮᱵᱮᱞ, ᱢᱟᱱᱮ ᱠᱟᱨᱚᱱ ᱩᱱᱠᱩᱣᱟᱜ ᱯᱮᱢᱮᱱᱴ ᱠᱚᱦᱚᱸ ᱠᱚᱢ ᱜᱮᱭᱟ, ᱩᱱᱠᱩ ᱤᱡᱽᱡᱚᱛ ᱠᱚᱦᱚᱸ ᱠᱚᱢ ᱜᱮᱭᱟ᱾ ᱚᱱᱟ ᱡᱤᱱᱤᱥ ᱫᱚ ᱚᱱᱛᱮ ᱫᱚ ᱵᱟᱹᱪᱩᱜ ᱟᱹᱱᱤᱡ, ᱚᱱᱟ ᱢᱤᱫᱴᱟᱝ ᱵᱷᱟᱹᱜᱤ ᱡᱤᱱᱤᱥ᱾ ᱢᱟᱱᱮ ᱡᱚᱛᱚ ᱯᱩᱨᱟᱹ ᱤᱠᱩᱣᱟᱞᱤ ᱠᱚ ᱴᱨᱤᱴ ᱠᱚᱣᱟ ᱡᱚᱛᱚ, ᱡᱟᱦᱟᱸ ᱨᱮᱜᱮ, ᱢᱟᱱᱮ ᱚᱱᱠᱟ ᱢᱟᱱᱮ ᱥᱳᱥᱟᱞ ᱥᱴᱮᱴᱟᱥ ᱨᱮᱱᱟᱜ ᱚᱱᱟ ᱤᱭᱟᱹ ᱵᱮᱯᱟᱨ ᱛᱮᱫᱚ ᱵᱟᱹᱱᱩᱜᱼᱟ᱾ ᱦᱳᱭ, ᱢᱤᱫᱴᱮᱱ ᱯᱚᱡᱤᱴᱤᱵᱷ ᱡᱤᱱᱤᱥ ᱱᱚᱰᱮ ᱠᱷᱚᱱᱟᱜ ᱞᱤᱧ ᱧᱮᱞ ᱠᱮᱫᱟ, ᱦᱚᱲ ᱠᱚ ᱱᱚᱰᱮ ᱞᱤᱧ ᱧᱮᱞ ᱠᱮᱫ ᱠᱚᱣᱟ᱾ ᱛᱚ ᱱᱚᱣᱟ ᱢᱤᱫᱴᱟᱝ ᱵᱷᱟᱹᱜᱤ ᱡᱤᱱᱤᱥ ᱠᱟᱱᱟ᱾ ᱟᱹᱰᱤ ᱱᱟᱯᱟᱭ ᱡᱤᱱᱤᱥ, ᱟᱹᱰᱤ ᱱᱟᱯᱟᱭ ᱡᱤᱱᱤᱥ᱾ ᱚᱱᱟ ᱠᱷᱟᱹᱛᱤᱨ ᱜᱮ ᱰᱮᱵᱷᱞᱚᱯ ᱠᱟᱱᱴᱨᱤ ᱵᱟᱝᱠᱷᱟᱱ ᱪᱤᱠᱟᱹ ᱦᱩᱭᱩᱜᱼᱟ? ᱛᱚ ᱟᱹᱰᱤ ᱵᱮᱥ᱾ ᱟᱪᱪᱷᱟ, ᱱᱮᱠᱥᱴ ᱤᱧ ᱠᱩᱞᱤ ᱯᱮᱭᱟ ᱡᱮ ᱟᱯᱮ ᱚᱱᱠᱟ ᱴᱨᱮᱱ ᱠᱚᱛᱮ ᱞᱚᱝ ᱥᱚᱯᱷᱚᱨ, ᱢᱟᱱᱮ ᱮᱠᱫᱚᱢ ᱡᱟᱦᱟᱸ ᱞᱚᱢᱵᱟ ᱥᱚᱯᱷᱚᱨ ᱯᱮ ᱠᱚᱨᱟᱣ ᱵᱟᱲᱟ ᱟᱠᱟᱫ ᱥᱮ ᱵᱟᱝᱟ? ᱴᱨᱮᱱ ᱠᱚᱛᱮ ᱯᱮ ᱪᱟᱞᱟᱣ ᱟᱠᱟᱱᱟ ᱥᱮ ᱵᱟᱝ? ᱱᱚᱣᱟ ᱯᱟᱥᱴᱟ ᱫᱚ in terms of mode of communication ᱩᱱᱟᱹᱜ ᱵᱟᱹᱪᱩᱜᱼᱟ᱾ ᱟᱨ ᱱᱚᱣᱟ ᱯᱟᱥᱴᱟ ᱢᱮᱱᱟᱜ ᱠᱚ, ᱢᱟᱱᱮ ᱠᱟᱨ ᱠᱚ ᱢᱮᱱᱟᱜᱼᱟ, ᱵᱟᱥ ᱠᱚ ᱢᱮᱱᱟᱜᱼᱟ, ᱠᱤᱱᱛᱩ ᱯᱷᱨᱤᱠᱩᱭᱮᱱᱥᱤ ᱵᱟᱹᱪᱩᱜᱼᱟ᱾ ᱢᱟᱱᱮ 1 ᱜᱷᱚᱱᱴᱟ ᱨᱮ ᱢᱤᱫᱴᱤᱡ ᱦᱤᱡᱩᱜᱼᱟ, ᱢᱤᱫᱴᱤᱡ ᱤᱭᱟᱹ ᱦᱤᱡᱩᱜᱼᱟ, ᱵᱟᱥ ᱦᱤᱡᱩᱜᱼᱟ᱾ ᱢᱟᱱᱮ ᱡᱟᱦᱟᱸ ᱞᱮᱠᱟ ᱟᱞᱮ ᱡᱟᱦᱟᱸ ᱥᱤᱴᱤ ᱨᱮ ᱢᱮᱱᱟᱜ ᱞᱮᱭᱟ ᱥᱮ, ᱱᱚᱣᱟ ᱫᱚ ᱟᱹᱰᱤ ᱦᱩᱰᱤᱧ ᱫᱷᱟᱨᱟ ᱥᱤᱴᱤ ᱠᱟᱱᱟ᱾ ᱟᱪᱪᱷᱟ, ᱛᱚ ᱟᱪᱪᱷᱟ᱾ ᱢᱳᱰ ᱚᱯᱷ ᱴᱨᱟᱱᱥᱯᱳᱨᱴᱮᱥᱚᱱ ᱫᱚ ᱟᱹᱰᱤ ᱠᱚᱢ ᱜᱮᱭᱟ, ᱠᱚᱢ, ᱡᱟᱦᱟᱸ ᱞᱮᱠᱟ ᱢᱟᱱᱮ ᱵᱟᱥ ᱫᱚ ᱞᱮᱠᱷᱟ ᱠᱟᱛᱮ ᱢᱚᱬᱮᱴᱤ ᱵᱟᱥ ᱪᱟᱞᱟᱜᱼᱟ ᱯᱩᱨᱟᱹ ᱥᱤᱴᱤ ᱨᱮ᱾ ᱚᱱᱟ ᱦᱚᱸ ᱢᱟᱱᱰᱮ ᱯᱷᱨᱟᱭᱰᱮ ᱜᱮ, ᱢᱟᱱᱰᱮ ᱴᱩ ᱯᱷᱨᱟᱭᱰᱮ ᱣᱤᱠᱰᱮ ᱨᱮᱜᱮ, ᱦᱮᱸ᱾ ᱟᱨ ᱚᱱᱟ ᱫᱚ ᱪᱮᱫ ᱞᱮᱠᱟ, ᱟᱵᱚ ᱤᱱᱰᱤᱭᱟ ᱨᱮᱠᱚ ᱦᱟᱱᱛᱮᱢ ᱥᱮᱱᱚᱜ ᱠᱷᱟᱱ ᱵᱟᱥ ᱧᱟᱢᱚᱜ ᱠᱟᱱᱟ, ᱱᱚᱛᱮᱢ ᱥᱮᱱᱚᱜ ᱠᱷᱟᱱ ᱵᱟᱥ ᱧᱟᱢᱚᱜ ᱠᱟᱱᱟ, ᱚᱱᱠᱟ ᱫᱚ ᱵᱟᱝ᱾ ᱱᱚᱣᱟ ᱵᱟᱥ ᱫᱚ ᱢᱤᱫᱴᱟᱝ ᱵᱟᱥ ᱜᱮ ᱱᱚᱝᱠᱟ ᱟᱹᱪᱩᱨᱚᱜᱼᱟ᱾ ᱚᱱᱠᱟ ᱟᱹᱪᱩᱨᱚᱜᱼᱟ᱾ ᱛᱚ ᱱᱚᱣᱟ ᱫᱚ ᱦᱩᱰᱤᱧ ᱥᱤᱴᱤ ᱠᱟᱱ ᱠᱷᱟᱹᱛᱤᱨ ᱜᱮ, ᱮᱢᱱᱤ ᱫᱚ ᱡᱟᱦᱟᱸ ᱢᱟᱨᱟᱝ ᱥᱤᱴᱤ ᱠᱚ ᱢᱮᱱᱟᱜᱼᱟ, ᱡᱮᱢᱚᱱ ᱱᱤᱭᱩ ᱭᱚᱨᱠ ᱥᱤᱴᱤ ᱠᱚ, ᱥᱤᱠᱟᱜᱳ ᱠᱚ, ᱚᱱᱟ ᱠᱚᱨᱮ ᱫᱚ ᱯᱩᱨᱟᱹ ᱵᱮᱥ ᱛᱮ ᱮᱵᱮᱞᱮᱵᱮᱞ ᱢᱮᱱᱟᱜᱼᱟ᱾ ᱦᱟᱭᱣᱮ ᱫᱚ ᱟᱹᱰᱤ ᱤᱭᱟᱹ ᱜᱮᱭᱟ, ᱢᱟᱱᱮ ᱣᱟᱨᱞᱰ ᱠᱞᱟᱥ ᱦᱟᱭᱣᱮ᱾ ᱚᱱᱟ ᱠᱷᱟᱹᱛᱤᱨ ᱴᱨᱮᱱ ᱠᱚ ᱚᱱᱟ ᱩᱱᱟᱹᱜ, ᱠᱤᱱᱛᱩ ᱟᱞᱮ ᱞᱮ ᱤᱥᱛᱮᱢᱟᱞ ᱟᱠᱟᱫᱼᱟ᱾ ᱦᱳᱭ, ᱟᱫᱚ ᱪᱮᱫ ᱞᱮᱠᱟ ᱦᱟᱭᱣᱮ ᱫᱚ ᱟᱹᱰᱤ ᱵᱷᱟᱹᱜᱤ, ᱦᱟᱭᱣᱮ ᱠᱟᱱᱮᱠᱴᱤᱵᱷᱤᱴᱤ ᱫᱚ ᱟᱹᱰᱤ ᱜᱮ ᱵᱮᱥᱟ᱾ ᱢᱟᱱᱮ ᱡᱟᱦᱟᱸ ᱨᱳᱰ, ᱵᱟᱭ ᱨᱳᱰ ᱛᱮ ᱟᱞᱮ ᱢᱟᱱᱮ 5-6 ᱜᱷᱚᱱᱴᱟ ᱡᱷᱟᱹᱞ ᱡᱟᱨᱱᱤ ᱫᱚ ᱯᱩᱨᱟᱹ ᱟᱨᱟᱢ ᱛᱮᱞᱮ ᱥᱮᱱᱚᱜᱼᱟ᱾ ᱢᱟᱱᱮ ᱱᱚᱝᱠᱟ ᱞᱮ ᱩᱭᱦᱟᱹᱨ, 5-6 ᱜᱷᱚᱱᱴᱟ ᱨᱮᱱᱟᱜ ᱡᱩᱫᱤ ᱡᱟᱨᱱᱤ ᱢᱮᱱᱟᱜ ᱠᱷᱟᱱ, ᱟᱫᱚ ᱞᱮ ᱞᱟᱹᱭᱟ, "ᱱᱚᱣᱟ ᱢᱟ ᱟᱹᱰᱤ ᱥᱩᱨ ᱜᱮᱭᱟ, ᱫᱮᱞᱟ ᱵᱚᱱ ᱥᱮᱱ ᱞᱮᱱ ᱜᱮ᱾" ᱥᱮ ᱟᱫᱚ ᱯᱩᱨᱟᱹ ᱵᱮᱥ ᱜᱮ ᱵᱩᱡᱷᱟᱹᱜᱼᱟ, ᱢᱟᱱᱮ ᱵᱩᱡᱷᱟᱹᱣ ᱜᱮ ᱵᱟᱭ ᱵᱩᱡᱷᱟᱹᱜᱼᱟ ᱡᱮ ᱩᱱᱟᱹᱜ ᱞᱚᱢᱵᱟ ᱥᱚᱯᱷᱚᱨ ᱦᱩᱭ ᱠᱟᱱᱟ ᱢᱮᱱᱛᱮ᱾ ᱟᱨ ᱱᱚᱣᱟ ᱢᱤᱫᱴᱟᱝ ᱵᱮᱯᱟᱨ ᱪᱮᱫ, ᱱᱚᱰᱮ ᱫᱚ ᱟᱹᱰᱤ ᱤᱱᱰᱤᱯᱮᱱᱰᱮᱱᱴ ᱜᱮᱭᱟ ᱠᱚ ᱦᱚᱲ, ᱢᱟᱱᱮ ᱰᱤᱯᱮᱱᱰᱮᱱᱥᱤ ᱵᱟᱹᱱᱩᱜᱼᱟ ᱡᱟᱦᱟᱸ ᱡᱤᱱᱤᱥ ᱪᱮᱛᱟᱱ ᱨᱮ᱾ ᱡᱟᱦᱟᱸ ᱞᱮᱠᱟ ᱚᱱᱟ ᱰᱨᱟᱭᱵᱷᱤᱝ ᱱᱤᱭᱮ, ᱰᱨᱟᱭᱵᱷᱤᱝ ᱫᱚ ᱱᱚᱰᱮ ᱟᱹᱵᱤᱱ ᱢᱟᱱᱮ ᱪᱮᱫ ᱦᱩᱭᱩᱜ ᱜᱮᱭᱟ᱾ ᱟᱪᱪᱷᱟ, ᱢᱟᱱᱮ ᱡᱟᱦᱟᱸ ᱞᱮᱠᱟ ᱟᱞᱮ ᱥᱤᱴᱤ ᱨᱮ ᱠᱟᱱᱮᱠᱴᱤᱵᱷᱤᱴᱤ ᱞᱟᱹᱜᱤᱫ ᱫᱚ ᱢᱟᱱᱮ ᱱᱚᱝᱠᱟ ᱯᱟᱵᱽᱞᱤᱠ ᱴᱨᱟᱱᱥᱯᱳᱨᱴᱮᱥᱚᱱ ᱠᱚ ᱵᱟᱹᱱᱩᱜ ᱞᱮᱠᱟᱱ ᱜᱮ ᱯᱩᱨᱟᱹ᱾ ᱟᱫᱚ ᱚᱱᱟ ᱠᱷᱟᱹᱛᱤᱨ ᱱᱚᱰᱮ ᱦᱮᱡ ᱠᱟᱛᱮ ᱯᱷᱟᱨᱥᱴ ᱛᱷᱤᱝ ᱡᱟᱦᱟᱸ ᱞᱤᱧ ᱠᱚᱨᱟᱣ ᱠᱮᱫᱟ ᱵᱟᱱᱟ ᱦᱚᱲ ᱜᱮ, ᱚᱱᱟ ᱫᱚ ᱰᱨᱟᱭᱵᱷᱟᱨᱥ ᱞᱟᱭᱥᱮᱱᱥ ᱧᱟᱢ ᱛᱮᱜᱮ ᱦᱩᱭᱩᱜᱼᱟ, ᱢᱟᱱᱮ ᱚᱯᱥᱚᱱ ᱜᱮ ᱵᱟᱹᱱᱩᱜᱼᱟ ᱚᱱᱠᱟ᱾ ᱟᱪᱪᱷᱟ, ᱟᱪᱪᱷᱟ, ᱟᱪᱪᱷᱟ᱾ ᱡᱟᱦᱟᱸ ᱨᱮᱜᱮ ᱢᱟᱱᱮ ᱡᱩᱫᱤ ᱥᱚᱯᱤᱝ ᱞᱟᱹᱜᱤᱫ ᱞᱤᱧ ᱥᱮᱱᱚᱜ ᱠᱟᱱᱟ ᱥᱮ ᱥᱠᱩᱞ ᱞᱤᱧ ᱥᱮᱱᱚᱜ ᱠᱟᱱᱟ, ᱟᱨ ᱥᱮ ᱡᱟᱦᱟᱸ ᱠᱟᱹᱢᱤ ᱡᱟᱦᱟᱸ ᱞᱟᱹᱜᱤᱫ ᱜᱮ, ᱮᱵᱷᱨᱤ ᱴᱟᱭᱤᱢ ᱢᱟ ᱤᱭᱟᱹ ᱵᱟᱭ ᱜᱟᱱᱚᱜᱼᱟ ᱥᱮ, ᱯᱚᱥᱤᱵᱚᱞ ᱵᱟᱝ ᱠᱟᱱᱟ ᱦᱟᱭᱟᱨ ᱞᱟᱹᱜᱤᱫ᱾ ᱦᱳᱭ, ᱠᱮᱵ ᱠᱚᱫᱚ ᱧᱟᱢᱚᱜ ᱜᱮᱭᱟ, ᱩᱵᱟᱨ ᱠᱚ ᱢᱮᱱᱟᱜ ᱜᱮᱭᱟ᱾ ᱛᱚ ᱱᱤᱡᱮ ᱢᱟᱱᱮ ᱱᱤᱡᱮ ᱟᱹᱵᱤᱱ ᱰᱨᱟᱭᱵᱷᱤᱝ ᱵᱟᱲᱟᱭ ᱛᱮᱜᱮ ᱦᱩᱭᱩᱜ ᱛᱟᱵᱤᱱᱟ, ᱱᱚᱣᱟ ᱢᱤᱫᱴᱟᱝ ᱱᱚᱰᱮᱱᱟᱜ ᱤᱭᱟᱹ ᱠᱟᱱᱟ ᱟᱨᱠᱤ᱾ ᱞᱟᱹᱭᱟᱹᱧ ᱛᱟᱦᱚᱞᱮ ᱠᱷᱟᱱ ᱫᱚ ᱚᱸᱰᱮ ᱱᱤᱭᱟᱨᱮᱥᱴ, ᱛᱟᱦᱚᱞᱮ ᱠᱷᱟᱱ ᱫᱚ ᱨᱮᱞ ᱥᱴᱮᱥᱚᱱ ᱫᱚ ᱛᱟᱦᱚᱞᱮ ᱫᱚ ᱚᱠᱟ, ᱦᱟᱸᱰᱮ ᱱᱤᱭᱩ ᱤᱭᱚᱨᱠ ᱜᱮ ᱯᱟᱲᱟᱜᱼᱟ ᱥᱮ ᱟᱨ ᱮᱴᱟᱜ ᱠᱚ ᱢᱮᱱᱟᱜᱼᱟ? ᱟᱞᱮ ᱥᱤᱴᱤ ᱨᱮᱜᱮ ᱢᱤᱫᱴᱟᱝ ᱢᱮᱱᱟᱜᱼᱟ ᱨᱮᱞᱣᱮ ᱥᱴᱮᱥᱚᱱ᱾ ᱦᱳᱭ᱾ ᱟᱨ ᱚᱸᱰᱮ ᱠᱷᱚᱱᱟᱜ ᱴᱨᱮᱱ ᱥᱮᱱᱚᱜ ᱜᱮᱭᱟ, ᱱᱤᱭᱩ ᱤᱭᱚᱨᱠ ᱠᱚ ᱥᱮᱱᱚᱜ ᱜᱮᱭᱟ᱾ ᱟᱫᱚ ᱱᱤᱭᱩ ᱱᱤᱭᱩᱭᱚᱨᱠ ᱫᱚ ᱰᱟᱭᱨᱮᱠᱴ ᱴᱨᱮᱱ ᱦᱚᱸ ᱢᱮᱱᱟᱜ ᱜᱮᱭᱟ, ᱠᱤᱱᱛᱩ ᱢᱟᱱᱮ ᱱᱚᱝᱠᱟ ᱵᱨᱮᱠ ᱡᱟᱨᱱᱤ ᱠᱟᱛᱮ ᱦᱚᱸ ᱪᱟᱞᱟᱣ ᱜᱟᱱᱚᱜ ᱜᱮᱭᱟ, ᱠᱤᱱᱛᱩ ᱚᱱᱟ ᱥᱮᱢ ᱯᱷᱨᱤᱠᱩᱭᱮᱱᱥᱤ ᱫᱚ ᱟᱹᱰᱤ ᱠᱚᱢ ᱜᱮᱭᱟ᱾ ᱢᱟᱱᱮ 2 ᱜᱷᱚᱱᱴᱟ ᱯᱚᱨ ᱯᱚᱨ, ᱤᱭᱟᱹ ᱨᱮᱫᱚ, ᱩᱭᱤᱠᱮᱱᱰ ᱨᱮᱫᱚ, ᱟᱨ ᱵᱟᱝᱟ, ᱩᱭᱤᱠᱰᱮᱡ ᱨᱮᱫᱚ 2 ᱜᱷᱚᱱᱴᱟ ᱯᱚᱨ, ᱟᱨ ᱩᱭᱤᱠᱮᱱᱰ ᱠᱚᱨᱮ ᱫᱚ ᱢᱟᱱᱮ 4 ᱜᱷᱚᱱᱴᱟ ᱯᱚᱨ ᱯᱚᱨ ᱩᱭᱤᱠᱮᱱᱰ ᱨᱮᱫᱚ᱾ ᱟᱪᱪᱷᱟ, ᱟᱪᱪᱷᱟ᱾ ᱨᱮᱞᱣᱮ ᱥᱤᱥᱴᱮᱢ ᱫᱚ ᱟᱵᱚ ᱤᱱᱰᱤᱭᱟ ᱟᱹᱰᱤ ᱤᱭᱟᱹ, ᱢᱟᱱᱮ ᱥᱴᱨᱚᱝᱜᱟ᱾ ᱯᱷᱨᱤᱠᱩᱭᱮᱱᱥᱤ ᱦᱚᱸ ᱟᱹᱰᱤ ᱵᱮᱥᱟ, ᱢᱟᱱᱮ ᱮᱠᱫᱚᱢ ᱟᱹᱛᱩ ᱫᱤᱥᱚᱢ ᱠᱚᱦᱚᱸ ᱢᱚᱴᱟᱢᱩᱴᱤ, ᱢᱟᱱᱮ ᱮᱨᱤᱭᱟ ᱠᱚᱦᱚᱸ ᱥᱩᱨ ᱥᱩᱯᱩᱨ ᱴᱨᱮᱱ ᱞᱟᱭᱤᱱ ᱵᱮᱥ ᱢᱮᱱᱟᱜᱼᱟ᱾ ᱟᱪᱪᱷᱟ, ᱟᱹᱰᱤ ᱵᱮᱥ᱾ ᱟᱨ ᱚᱱᱠᱟ ᱫᱚ ᱰᱮ ᱱᱟᱭᱤᱴ ᱨᱮᱭᱟᱜ ᱰᱤᱯᱷᱟᱨᱮᱱᱥ ᱫᱚ ᱢᱟᱱᱮ ᱪᱮᱫ ᱞᱮᱠᱟ? ᱡᱮᱞᱮᱠᱟ ᱱᱤᱛᱚᱜᱟᱜ ᱴᱟᱭᱤᱢ, ᱱᱤᱛᱚᱜ ᱱᱮᱛᱟᱨ ᱫᱚ ᱚᱱᱛᱮ ᱫᱚ ᱵᱮᱲᱟ ᱫᱚ ᱰᱩᱵᱩᱡᱚᱜᱼᱟ ᱛᱤᱱ ᱠᱚᱥᱮᱱ? ᱴᱟᱭᱤᱢ ᱴᱟᱜ ᱪᱮᱫ ᱞᱮᱠᱟ? ᱵᱮᱲᱟ ᱫᱚ ᱛᱤᱱᱟᱹᱜ? ᱦᱳᱭ, ᱢᱟᱱᱮ ᱥᱟᱢᱟᱨ ᱨᱮ ᱫᱚ ᱥᱴᱟᱨᱴᱚᱜᱼᱟ, ᱢᱚᱨᱱᱤᱝ ᱫᱚ ᱥᱴᱟᱨᱴᱚᱜᱼᱟ ᱮᱨᱟᱣᱩᱱᱰ 4 ᱳ'ᱠᱞᱚᱠ, ᱢᱟᱱᱮ 4 ᱨᱮ ᱥᱟᱱᱨᱟᱭᱤᱡ ᱮᱦᱚᱵᱚᱜᱼᱟ᱾ ᱟᱨ ᱥᱟᱱᱥᱮᱴ ᱫᱚ ᱦᱩᱭᱩᱜᱼᱟ 8:30, ᱵᱟᱝᱠᱷᱟᱱ ᱫᱚ ᱟᱯ ᱴᱩ 9:30 ᱫᱷᱟᱹᱨᱤᱡ᱾ 8:30, 9:30, ᱢᱟᱱᱮ 9ᱴᱟ ᱠᱚᱥᱮᱱ ᱵᱮᱲᱟ ᱰᱩᱵᱩᱡᱚᱜᱼᱟ᱾ ᱦᱳᱭ, 9ᱴᱟ ᱠᱚᱥᱮᱱ᱾ ᱰᱩᱵᱩᱡᱚᱜᱼᱟ, ᱦᱳᱭ᱾ ᱟᱪᱪᱷᱟ, ᱟᱨ ᱣᱤᱱᱴᱟᱨ ᱨᱮᱫᱚ ᱨᱟᱠᱟᱵᱚᱜᱼᱟ ᱪᱟᱸᱫᱚ ᱥᱮᱛᱟᱜ 7ᱴᱟ ᱨᱮ᱾ 7ᱴᱟ ᱯᱚᱨᱮ ᱜᱮ᱾ ᱦᱳᱭ, ᱯᱚᱨᱮ ᱜᱮ᱾ 7ᱴᱟ ᱯᱚᱨᱮ ᱜᱮ ᱨᱟᱠᱟᱵᱚᱜᱼᱟ᱾ ᱟᱨ ᱱᱚᱛᱮ ᱫᱚ 5᱾ ᱦᱳᱭ᱾ 5ᱴᱟ ᱛᱮ᱾ 5, ᱟᱫᱚ 5ᱴᱟ ᱞᱟᱦᱟ, 4:30ᱴᱟ ᱠᱚᱛᱮ ᱜᱮ ᱯᱩᱨᱟᱹ ᱧᱩᱛ ᱜᱚᱫᱚᱜᱼᱟ᱾ ᱧᱩᱛ ᱜᱚᱫᱚᱜᱼᱟ᱾ ᱦᱮᱸ, ᱦᱮᱸ, ᱦᱮᱸ᱾ ᱢᱚᱱᱮ ᱦᱩᱭᱩᱜᱼᱟ ᱡᱮ ᱛᱤᱱᱟᱹᱜ ᱪᱚ ᱧᱤᱫᱟᱹᱭᱮᱱ ᱞᱮᱠᱟ, ᱯᱩᱨᱟᱹ ᱧᱩᱛ᱾ ᱟᱪᱪᱷᱟ, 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 ᱟᱪᱪᱷᱟ᱾ ᱣᱤᱱᱴᱟᱨ ᱚᱱᱟ ᱠᱷᱟᱹᱛᱤᱨ ᱵᱟᱞᱮ ᱠᱩᱥᱤᱭᱟᱜᱼᱟ, ᱞᱟᱹᱭ ᱫᱟᱞᱮ ᱛᱤᱥ ᱪᱟᱵᱟᱜᱼᱟ ᱱᱚᱣᱟ ᱣᱤᱱᱴᱟᱨ᱾ ᱡᱟᱜᱮ ᱟᱹᱰᱤ ᱵᱮᱥ᱾ ᱱᱚᱛᱮ ᱟᱯᱮ ᱱᱚᱜᱼᱚᱭ ᱡᱮ ᱟᱹᱛᱩ ᱫᱤᱥᱚᱢ ᱠᱚᱯᱮ ᱦᱮᱡ ᱵᱟᱲᱟᱜ ᱠᱷᱟᱱ ᱛᱤᱱ ᱫᱤᱱ ᱜᱟᱱ ᱯᱮ ᱦᱳᱞᱰᱟ ᱟᱨ ᱪᱮᱫ ᱪᱮᱫ ᱠᱚ ᱥᱤᱰᱩᱞ ᱛᱟᱦᱮᱱᱟ ᱱᱚᱛᱮ ᱡᱚᱠᱷᱚᱱ ᱯᱮ ᱦᱤᱡᱩᱜᱼᱟ? ᱢᱟᱱᱮ ᱡᱮᱦᱮᱛᱩ ᱠᱚᱢ ᱥᱚᱢᱚᱭ ᱞᱟᱹᱜᱤᱫ ᱦᱤᱡᱩᱜ ᱦᱩᱭᱩᱜᱼᱟ, ᱚᱱᱟ ᱠᱚᱢ ᱥᱚᱢᱚᱭ ᱨᱮ ᱪᱮᱫ ᱞᱮᱠᱟ ᱨᱮ ᱪᱮᱫ ᱠᱚ ᱠᱚᱵᱷᱟᱨᱮᱡᱽ ᱦᱩᱭᱩᱜᱼᱟ, ᱠᱟᱹᱴᱤᱡ ᱱᱚᱛᱮ ᱢᱟᱱᱮ ᱤᱱᱰᱤᱭᱟ ᱯᱮ ᱦᱮᱡ ᱞᱮᱱᱠᱷᱟᱱ ᱚᱱᱟ ᱠᱟᱹᱴᱤᱡ ᱜᱟᱞᱢᱟᱨᱟᱣ ᱵᱤᱱ᱾ ᱦᱳᱭ, ᱟᱞᱮᱭᱟᱜ ᱫᱚ ᱢᱟᱱᱮ ᱣᱤᱱᱴᱟᱨ ᱴᱟᱭᱤᱢ ᱨᱮ ᱚᱯᱷᱤᱥ ᱨᱮᱭᱟᱜ ᱠᱟᱹᱢᱤ ᱫᱚ ᱟᱹᱰᱤ ᱤᱭᱟᱹ ᱜᱮ ᱛᱟᱦᱮᱱᱟ, ᱠᱚᱢ ᱜᱚᱫᱚᱜᱼᱟ᱾ ᱮᱱᱠᱷᱟᱱ ᱫᱚ ᱟᱹᱞᱤᱧᱟᱜ ᱫᱚ ᱮᱢᱠᱤ ᱰᱤᱥᱮᱢᱵᱚᱨ ᱮᱦᱚᱵ ᱨᱮ ᱞᱤᱧ ᱥᱮᱱᱚᱜᱼᱟ ᱤᱱᱰᱤᱭᱟ, ᱟᱞᱮ ᱞᱮ ᱥᱮᱱᱚᱜᱼᱟ ᱤᱱᱰᱤᱭᱟ, ᱟᱨ ᱢᱤᱫ ᱢᱟᱥ ᱤᱭᱟᱹ ᱞᱮ ᱦᱟᱛᱟᱣᱟ, ᱢᱟᱱᱮ ᱪᱷᱩᱴᱤ ᱞᱮ ᱦᱟᱛᱟᱣᱟ᱾ ᱯᱞᱟᱥ ᱱᱚᱣᱟ ᱤᱭᱟᱹ ᱛᱟᱦᱮᱱᱟ, ᱠᱨᱤᱥᱢᱟᱥ ᱛᱟᱦᱮᱱᱟ, ᱮᱱᱠᱷᱟᱱ ᱫᱚ ᱟᱹᱰᱤ ᱠᱤᱪᱷᱩ ᱯᱞᱟᱱ ᱦᱩᱭᱩᱜᱼᱟ, ᱢᱟᱱᱮ ᱢᱤᱫ ᱢᱟᱥ ᱫᱚ ᱢᱟᱱᱮ ᱴᱷᱤᱠ ᱟᱹᱰᱤ ᱟᱹᱰᱤ ᱞᱚᱜᱚᱱ ᱯᱟᱨᱚᱢ ᱜᱚᱫᱚᱜᱼᱟ᱾ ᱦᱮᱸ, ᱟᱹᱰᱤ ᱥᱚᱨᱴ ᱴᱟᱭᱤᱢ, ᱚᱱᱟᱜᱤᱧ ᱞᱟᱹᱭᱟ, ᱢᱟᱱᱮ ᱚᱱᱟ ᱢᱤᱫᱴᱟᱝ ᱟᱹᱰᱤ ᱠᱚᱴᱷᱤᱱ ᱤᱭᱟᱹ ᱠᱟᱱᱟ ᱡᱮ ᱢᱟᱱᱮ ᱥᱟᱨᱟ ᱵᱚᱪᱷᱚᱨ ᱨᱮᱭᱟᱜ ᱢᱤᱫ ᱢᱟᱥ ᱨᱮ ᱫᱤᱥᱚᱢ ᱨᱮ ᱩᱱᱟᱹᱜ ᱦᱚᱲᱟᱜ ᱦᱤᱨᱤ, ᱡᱚᱛᱚ ᱦᱚᱲ ᱦᱟᱸᱰᱮ ᱜᱚᱴᱟ ᱯᱟᱦᱴᱟ ᱦᱤᱨᱤ ᱠᱟᱛᱮ ᱛᱟᱨᱯᱚᱨᱮ ᱱᱤᱡᱮᱨᱟᱜ ᱥᱤᱰᱩᱞ ᱠᱚ ᱛᱟᱦᱮᱱᱟ, ᱮᱴᱟᱜ ᱥᱮᱴᱟᱜ ᱠᱟᱹᱢᱤ ᱛᱟᱦᱮᱱᱟ, ᱚᱱᱟᱴᱟᱜ ᱢᱟᱱᱮ ᱠᱚᱴᱷᱤᱱ ᱵᱮᱯᱟᱨ ᱠᱟᱱᱟ᱾ ᱚᱱᱟᱜᱮ, ᱚᱱᱟ ᱠᱷᱟᱹᱛᱤᱨ ᱜᱮ ᱚᱱᱟᱜᱮ ᱠᱩᱠᱞᱤᱧ ᱫᱚᱦᱚ ᱟᱠᱟᱫᱼᱟ, ᱚᱱᱟ ᱪᱮᱫ ᱞᱮᱠᱟ ᱯᱮ ᱮᱱᱡᱚᱭᱟ ᱚᱱᱟ ᱵᱷᱤᱛᱤᱨ ᱨᱮ, ᱚᱱᱟ ᱥᱚᱨᱴ ᱴᱟᱭᱤᱢ ᱨᱮ? ᱱᱚᱝᱠᱟ ᱜᱮ ᱥᱮᱱᱚᱜ ᱟᱞᱮ, ᱟᱫᱚ ᱱᱚᱝᱠᱟ ᱞᱮ ᱢᱮᱛᱟ ᱠᱚᱣᱟ ᱞᱟᱦᱟ ᱜᱮ, ᱢᱟᱱᱮ ᱟᱞᱮ ᱫᱚ ᱵᱟᱞᱮ ᱦᱤᱨᱤ ᱯᱮᱭᱟ, ᱟᱯᱮ ᱜᱮ ᱢᱤᱫ ᱴᱷᱮᱱ ᱦᱤᱡᱩᱜ ᱯᱮ᱾ ᱦᱤᱡᱩᱜ ᱯᱮ, ᱦᱳᱭ᱾ ᱢᱟᱱᱮ ᱞᱟᱥᱴ ᱫᱚᱞᱮ ᱥᱮᱱ ᱞᱮᱱᱟ 2018 ᱰᱤᱥᱮᱢᱵᱚᱨ ᱨᱮ᱾ ᱦᱳᱭ᱾ ᱟᱪᱪᱷᱟ᱾ ᱟᱨ ᱰᱤᱥᱮᱢᱵᱚᱨ ᱨᱮ ᱦᱩᱱᱟᱹᱝ ᱞᱮ ᱥᱮᱱ ᱠᱚᱜᱼᱟ, ᱟᱫᱚ ᱱᱤᱛᱚᱜ ᱱᱚᱣᱟ ᱠᱳᱨᱳᱱᱟ ᱠᱚ ᱠᱷᱟᱹᱛᱤᱨ ᱱᱟᱜ ᱯᱟᱞᱮᱱ ᱵᱟᱞᱮ ᱥᱮᱱ ᱫᱟᱲᱮᱭᱟᱜ ᱠᱟᱱ ᱜᱮᱭᱟ ᱱᱟᱜ᱾ ᱦᱳᱭ᱾ ᱟᱫᱚ ᱱᱚᱜᱼᱚ ᱱᱚᱝᱠᱟ ᱜᱮ, ᱟᱨ ᱡᱚᱛᱚ ᱜᱚᱴᱟ ᱠᱚ ᱯᱟᱥᱱᱟᱣ ᱠᱟᱱᱟ ᱥᱮ, ᱛᱚ ᱦᱟᱱᱛᱮ ᱱᱟᱛᱮ ᱡᱚᱛᱚ ᱦᱚᱲ ᱦᱤᱨᱤ ᱫᱚ ᱢᱩᱥᱠᱤᱞ ᱜᱮᱭᱟ᱾ ᱟᱫᱚ ᱚᱱᱠᱟ ᱜᱮᱞᱮ ᱠᱚᱨᱟᱣᱟ ᱡᱮ ᱡᱚᱛᱚ ᱢᱤᱫ ᱴᱷᱮᱱ ᱞᱮ ᱤᱭᱟᱹ ᱠᱚᱣᱟ, ᱜᱮᱫᱟᱨ ᱠᱚᱣᱟ, ᱟᱨ ᱚᱱᱠᱟ ᱠᱟᱛᱮ ᱜᱮᱞᱮ ᱧᱟᱯᱟᱢᱟ᱾ ᱥᱮᱱᱚᱜ ᱜᱮᱭᱟᱞᱮ ᱩᱲᱤᱥᱥᱟ, ᱢᱟᱱᱮ ᱟᱞᱮ ᱚᱲᱟᱜ ᱱᱟᱦᱟᱜ ᱡᱟᱦᱟᱸ ᱨᱮ ᱢᱚᱭᱩᱨᱵᱷᱚᱸᱡᱽ᱾ ᱟᱫᱚ ᱚᱸᱰᱮ ᱡᱟᱹᱥᱛᱤ ᱴᱟᱭᱤᱢ ᱞᱮ ᱠᱟᱴᱟᱣᱟ᱾ ᱚᱸᱰᱮ ᱵᱮᱥ ᱵᱩᱡᱷᱟᱹᱜᱼᱟ, ᱢᱟᱱᱮ ᱟᱹᱰᱤ ᱵᱷᱟᱹᱜᱤ ᱱᱮᱪᱟᱨ ᱛᱟᱞᱟᱨᱮ, ᱟᱨ ᱯᱚᱞᱤᱭᱩᱥᱚᱱ ᱯᱷᱨᱤ᱾ ᱟᱫᱚ ᱚᱸᱰᱮ ᱪᱟᱞᱟᱣ ᱞᱮᱱᱠᱷᱟᱱ ᱣᱮᱫᱟᱨ ᱠᱚᱫᱚ, ᱠᱞᱟᱭᱢᱮᱴ ᱠᱚᱫᱚ ᱱᱚᱝᱠᱟ ᱞᱮ ᱵᱩᱡᱷᱟᱹᱣᱟ, ᱱᱚᱰᱮ ᱞᱮᱠᱟ ᱜᱮᱞᱮ ᱵᱩᱡᱷᱟᱹᱣᱟ᱾ ᱡᱮᱦᱮᱛᱩ ᱨᱟᱵᱟᱝ ᱫᱤᱱ ᱯᱮ ᱦᱮᱡ ᱠᱚᱜᱼᱟ, ᱚᱱᱟ ᱢᱤᱫᱴᱟᱝ᱾ ᱟᱨ ᱱᱚᱛᱮ ᱴᱩᱨ ᱠᱚ, ᱤᱱᱰᱤᱭᱟ ᱴᱩᱨ ᱠᱚ ᱚᱱᱟ ᱪᱷᱩᱴᱤ ᱨᱮ ᱵᱟᱯᱮ ᱪᱟᱞᱟᱣ ᱵᱟᱲᱟ ᱟᱠᱟᱱ ᱜᱮᱭᱟ ᱱᱚᱣᱟ ᱢᱟᱲᱟᱝ ᱠᱚᱨᱮ? ᱴᱩᱨ ᱫᱚᱞᱮ, ᱩᱱᱟᱹᱜ ᱥᱚᱢᱚᱭ ᱫᱚ ᱵᱟᱝ ᱛᱟᱦᱮᱱᱟ᱾ ᱚᱱᱟ ᱢᱩᱥᱠᱤᱞ ᱜᱮ᱾ ᱦᱳᱭ᱾ ᱢᱟᱱᱮ ᱟᱞᱮ ᱫᱚ ᱟᱹᱰᱤ ᱠᱤᱪᱷᱩ ᱤᱭᱟᱹ ᱛᱟᱦᱮᱱᱟ ᱯᱞᱟᱱ ᱠᱤ ᱦᱟᱸᱰᱮ ᱵᱚᱱ ᱥᱮᱱᱚᱜᱼᱟ, ᱚᱸᱰᱮ ᱵᱚᱱ ᱥᱮᱱᱚᱜᱼᱟ, ᱠᱤᱱᱛᱩ ᱩᱱᱟᱹᱜ ᱥᱚᱸᱜᱮ ᱥᱚᱢᱚᱭ ᱪᱟᱵᱟ ᱜᱚᱫᱚᱜᱼᱟ, ᱟᱞᱮ ᱴᱷᱤᱠᱟᱹ ᱟᱞᱮ ᱵᱟᱞᱮ ᱴᱷᱤᱠᱟᱹᱭᱟ᱾ ᱦᱳᱭ, ᱮᱠᱫᱚᱢ, ᱮᱠᱫᱚᱢ᱾ ᱟᱹᱞᱤᱧ ᱯᱷᱟᱨᱥᱴ ᱣᱤᱠ ᱫᱚ ᱠᱷᱟᱹᱞᱤ ᱡᱚᱢ, ᱤᱱᱰᱤᱭᱟᱱ ᱯᱷᱩᱰ ᱞᱤᱧ ᱦᱳᱭ, ᱟᱹᱞᱤᱧ ᱱᱚᱝᱠᱟ ᱮᱢ ᱠᱟᱛᱮ ᱞᱤᱧ ᱪᱟᱞᱟᱜᱼᱟ ᱡᱮ ᱮᱭᱟᱨᱯᱳᱨᱴ ᱨᱮ ᱟᱬᱜᱚ ᱛᱟᱨᱟ ᱜᱮ ᱟᱞᱟᱝ ᱫᱚ ᱞᱟᱦᱟ ᱱᱚᱣᱟ ᱞᱟᱝ ᱡᱚᱢᱟ, ᱦᱟᱱᱟ ᱞᱟᱝ ᱡᱚᱢᱟ᱾ ᱱᱚᱣᱟ ᱠᱤᱪᱷᱩ ᱚᱱᱟ ᱤᱱᱰᱤᱭᱟᱱ ᱯᱷᱩᱰ ᱠᱚᱫᱚ ᱠᱟᱹᱡ ᱞᱮ ᱢᱤᱥ ᱜᱮᱭᱟ, ᱡᱮᱢᱚᱱ ᱚᱱᱟ ᱪᱮᱫ ᱠᱚ ᱞᱟᱹᱭᱟ, ᱮᱢᱱᱤ ᱢᱟ ᱤᱧ ᱢᱟ ᱠᱳᱞᱠᱟᱛᱟ ᱨᱮᱜᱮᱧ ᱦᱟᱨᱟ ᱵᱩᱨᱩ ᱠᱟᱱᱟ, ᱛᱚ ᱟᱫᱚ ᱯᱷᱩᱪᱠᱟ ᱚᱸᱰᱮᱱᱟᱜ ᱟᱹᱰᱤ ᱞᱤᱧ ᱠᱩᱥᱤᱭᱟᱜᱼᱟ ᱵᱟᱱᱟ ᱦᱚᱲ ᱜᱮ᱾ ᱟᱬᱜᱚ ᱛᱟᱨᱟ ᱜᱮ ᱚᱠᱟ ᱴᱟᱭᱤᱢ ᱦᱩᱭᱩᱜ ᱠᱟᱱᱟ, ᱡᱟᱦᱟᱸᱭ ᱯᱷᱩᱪᱠᱟ ᱵᱟᱞᱟ ᱥᱟᱢᱟᱝ ᱨᱮᱞᱤᱧ ᱧᱟᱢᱮᱭᱟ᱾ ᱚᱱᱟ ᱢᱟᱲᱟᱝ ᱚᱱᱟ ᱡᱚᱢ ᱦᱩᱭᱩᱜᱼᱟ ᱵᱟ? ᱟᱹᱰᱤ ᱵᱮᱥ᱾ ᱟᱨ ᱱᱟᱛᱮ ᱫᱤᱥᱚᱢ ᱚᱲᱟᱜ ᱠᱚ ᱥᱮᱱ ᱞᱮᱱᱠᱷᱟᱱ, ᱡᱮᱞᱮᱠᱟ ᱢᱩᱱᱜᱟᱹ ᱟᱲᱟᱜ ᱠᱚ, ᱫᱟᱜ ᱢᱟᱹᱰᱤ ᱠᱚ, ᱵᱟᱝᱠᱷᱟᱡ ᱫᱚ ᱩᱫ ᱠᱚ ᱡᱩᱫᱤ ᱧᱟᱢ, ᱤᱱᱟᱹ ᱥᱚᱢᱚᱭ ᱧᱟᱢᱚᱜ ᱜᱮᱭᱟ, ᱵᱟᱝ ᱫᱚ ᱩᱫ ᱠᱚ, ᱯᱩᱴᱠᱟᱹ ᱠᱚ, ᱱᱚᱣᱟ ᱠᱚ᱾ ᱚᱱᱟᱜᱮ ᱯᱷᱮᱵᱟᱨᱮᱴ ᱜᱮ, ᱢᱟᱱᱮ ᱢᱩᱱᱜᱟᱹ ᱟᱲᱟᱜ, ᱦᱟᱹᱠᱩ ᱨᱟᱯᱟᱜ, ᱫᱟᱜ ᱢᱟᱹᱰᱤ᱾ ᱢᱟᱱᱮ ᱩᱱ ᱥᱚᱢᱚᱭ ᱫᱚ ᱚᱱᱟ ᱫᱚ ᱟᱹᱰᱤ, ᱪᱮᱫ ᱠᱚ ᱢᱮᱛᱟᱜᱼᱟ, ᱟᱹᱰᱤ ᱵᱷᱮᱞᱩᱭᱮᱵᱮᱞ ᱧᱟᱢᱚᱜᱼᱟ, ᱠᱟᱨᱚᱱ ᱚᱱᱟ ᱠᱚᱫᱚ ᱟᱢᱮᱨᱤᱠᱟ ᱨᱮ ᱯᱟᱸᱡᱟ ᱠᱚᱛᱮ ᱦᱚᱸ ᱵᱟᱭ ᱧᱟᱢᱚᱜᱼᱟ ᱛᱚ᱾ ᱛᱚ ᱱᱚᱰᱮ ᱢᱩᱱᱜᱟᱹ ᱟᱲᱟᱜ ᱫᱚ ᱟᱞᱮ ᱵᱟᱞᱮ ᱧᱟᱢ ᱵᱟᱲᱟ ᱟᱠᱟᱫᱟ ᱱᱚᱰᱮ ᱢᱩᱱᱜᱟᱹ ᱟᱲᱟᱜ, ᱠᱤᱱᱛᱩ ᱱᱮᱛᱟᱨ ᱢᱩᱱᱜᱟᱹ ᱟᱲᱟᱜ ᱯᱟᱣᱰᱟᱨ ᱧᱟᱢᱚᱜ ᱠᱟᱱᱟ ᱱᱚᱰᱮ᱾ ᱢᱮᱨᱤᱝᱜᱳ ᱢᱮᱱᱛᱮ ᱦᱚᱸ ᱢᱤᱫᱴᱟᱝ ᱤᱭᱟᱹ ᱢᱮᱱᱟᱜᱼᱟ, ᱢᱮᱨᱤᱝᱜᱳ ᱨᱟᱱ ᱞᱮᱠᱟ ᱛᱮᱦᱚᱸ ᱠᱚ ᱵᱮᱵᱚᱦᱟᱨᱮᱜᱼᱟ, ᱤᱭᱟᱹ ᱛᱮᱦᱚᱸ ᱯᱟᱣᱰᱟᱨ ᱞᱮᱠᱟᱱᱟᱜ ᱠᱚ ᱡᱩᱛᱮᱜᱼᱟ᱾ ᱦᱳᱭ, ᱦᱳᱭ᱾ ᱥᱩᱯᱟᱨ ᱯᱷᱩᱰ ᱦᱤᱥᱟᱹᱵ ᱛᱮᱠᱚ ᱞᱟᱹᱭᱟᱜ ᱠᱟᱱᱟ ᱱᱟᱜ ᱢᱩᱱᱜᱟᱹ ᱟᱲᱟᱜ ᱫᱚ ᱱᱟᱜ ᱱᱚᱰᱮ ᱫᱚ ᱱᱤᱛᱚᱜ᱾ ᱟᱫᱚ ᱢᱩᱱᱜᱟᱹ ᱟᱲᱟᱜ ᱫᱚ ᱵᱟᱞᱮ ᱧᱟᱢᱟ ᱯᱷᱨᱮᱥ, ᱠᱤᱱᱛᱩ ᱚᱱᱟ ᱡᱟᱦᱟᱸ ᱯᱟᱣᱰᱟᱨ ᱧᱟᱢᱚᱜᱼᱟ, ᱯᱟᱣᱰᱟᱨ ᱨᱮ ᱢᱚᱡᱟ ᱢᱟ ᱵᱟᱭ ᱧᱟᱢᱚᱜᱼᱟ᱾ ᱟᱫᱚ ᱚᱱᱟ ᱤᱭᱟᱹ ᱱᱤᱭᱩᱴᱨᱤᱥᱚᱱᱟᱞ ᱵᱷᱮᱞᱩ ᱠᱚ ᱠᱷᱟᱹᱛᱤᱨ ᱚᱱᱟ ᱫᱚ ᱠᱚᱢ ᱢᱮᱥᱟ ᱠᱟᱜᱼᱟ᱾ ᱠᱚᱨᱮ, ᱦᱳᱭ, ᱚᱱᱟᱜᱮ ᱫᱟᱹᱞ ᱠᱚᱨᱮ, ᱩᱛᱩ ᱚᱱᱟᱜᱮ ᱠᱚᱨᱮ᱾ ᱢᱟᱱᱮ ᱟᱞᱮ ᱚᱸᱰᱮ ᱞᱮ ᱡᱚᱢ ᱠᱮᱜᱼᱟ, ᱩᱱᱟᱹᱜ ᱰᱷᱮᱨ ᱞᱮ ᱡᱚᱢ ᱠᱮᱜᱼᱟ, ᱠᱤᱱᱛᱩ ᱟᱞᱮ ᱵᱟᱞᱮ ᱴᱷᱤᱠᱟᱹ ᱞᱮᱫᱟ ᱥᱩᱯᱟᱨ ᱯᱷᱩᱰ ᱠᱟᱱᱟ᱾ ᱦᱚᱸ, ᱤᱱᱰᱤᱭᱟ ᱨᱮ ᱟᱵᱚ ᱢᱟ ᱢᱩᱱᱜᱟᱹ ᱟᱲᱟᱜ ᱠᱚᱵᱚᱱ ᱡᱚᱢ ᱵᱟᱲᱟᱭ ᱜᱮᱭᱟ, ᱢᱟᱱᱮ ᱮᱠᱫᱚᱢ ᱟᱵᱚ ᱞᱟᱹᱜᱤᱫ ᱢᱟ ᱥᱴᱮᱯᱚᱞ ᱯᱷᱩᱰ ᱞᱮᱠᱟ ᱥᱮ ᱟᱵᱚ ᱫᱤᱥᱚᱢ ᱠᱚᱨᱮ ᱢᱩᱱᱜᱟᱹ ᱟᱲᱟᱜ ᱠᱚᱢᱟ᱾ ᱟᱨ ᱢᱟᱱᱮ ᱵᱟᱲᱟᱭ ᱛᱟᱦᱮᱸᱫ ᱜᱮᱵᱚᱱ ᱡᱮ ᱱᱚᱣᱟ ᱨᱮᱱᱟᱜ ᱱᱤᱭᱩᱴᱨᱤᱥᱚᱱᱟᱞ ᱵᱷᱮᱞᱩ ᱟᱹᱰᱤ ᱦᱟᱭ ᱜᱮᱭᱟ, ᱠᱤᱱᱛᱩ ᱱᱚᱣᱟ ᱵᱟᱵᱚᱱ ᱵᱟᱲᱟᱭ ᱛᱟᱦᱮᱸᱫ ᱡᱮ ᱱᱚᱣᱟ ᱫᱚ ᱥᱩᱯᱟᱨ ᱯᱷᱩᱰ ᱠᱟᱱᱟ᱾ ᱟᱨ ᱱᱤᱛᱚᱜ ᱛᱚ ᱯᱩᱨᱟᱹ ᱣᱟᱨᱞᱰ ᱨᱮ ᱱᱚᱣᱟ ᱥᱩᱯᱟᱨ ᱯᱷᱩᱰ ᱦᱤᱥᱟᱹᱵ ᱛᱮ ᱟᱹᱠᱷᱨᱤᱧ ᱮᱫᱟ ᱠᱚ᱾ ᱥᱟᱹᱨᱤ ᱥᱟᱹᱨᱤ ᱜᱮ ᱱᱤᱛᱚᱜ ᱠᱷᱩᱵ ᱵᱷᱮᱞᱩ ᱚᱱᱟ ᱢᱟ, ᱱᱚᱣᱟ ᱜᱮ ᱟᱹᱰᱤ ᱦᱟᱦᱟᱲᱟ ᱠᱟᱛᱷᱟ ᱡᱮ ᱟᱵᱚᱨᱮᱱ ᱦᱟᱲᱟᱢ ᱦᱟᱯᱲᱟᱢ ᱠᱚ ᱯᱟᱹᱦᱤᱞ ᱠᱷᱚᱱᱟᱜ ᱥᱮ ᱵᱟᱝᱠᱷᱟᱱ ᱡᱟᱦᱟᱸ ᱢᱮᱱᱟᱜᱼᱟ ᱮᱠᱫᱚᱢ ᱟᱹᱛᱩ ᱫᱤᱥᱚᱢ ᱨᱮ ᱡᱟᱦᱟᱸ ᱥᱴᱨᱟᱠᱪᱟᱨ ᱢᱮᱱᱟᱜᱼᱟ, ᱪᱷᱟᱴᱠᱟ ᱴᱷᱮᱱ ᱢᱤᱫᱴᱟᱝ ᱢᱩᱱᱜᱟᱹ ᱫᱟᱨᱮ ᱫᱚ ᱛᱟᱦᱮᱱ ᱜᱮᱭᱟ, ᱵᱟᱝᱠᱷᱟᱱ ᱫᱚ ᱵᱟᱲᱜᱮ ᱨᱮ ᱢᱤᱫᱴᱟᱝ ᱢᱩᱱᱜᱟᱹ ᱫᱟᱨᱮ ᱛᱟᱦᱮᱱ ᱜᱮᱭᱟ᱾ ᱟᱨ ᱡᱟᱦᱟᱱᱟᱜ ᱪᱮᱫ ᱠᱚ ᱩᱛᱩ ᱞᱟᱹᱜᱤᱫ ᱵᱟᱝ ᱧᱟᱢᱚᱜ ᱨᱮᱦᱚᱸ ᱢᱩᱪᱟᱹᱫ ᱨᱮ ᱢᱩᱱᱜᱟᱹ ᱟᱲᱟᱜ ᱫᱚ ᱧᱟᱢᱚᱜ ᱜᱮᱭᱟ᱾ ᱛᱚ ᱚᱱᱟ ᱢᱩᱱᱜᱟᱹ ᱟᱲᱟᱜ ᱟᱵᱚ ᱚᱠᱟ ᱚᱵᱷᱟᱵ ᱠᱷᱟᱹᱛᱤᱨ ᱵᱚᱱ ᱵᱮᱵᱚᱦᱟᱨᱮᱫ ᱛᱮᱦᱮᱧ ᱚᱱᱟ ᱥᱩᱯᱟᱨ ᱯᱷᱩᱰ ᱠᱟᱱᱟ᱾ ᱢᱤᱫᱴᱟᱝ ᱤᱢᱮᱡᱤᱱ ᱵᱤᱱ ᱛᱤᱱ ᱢᱟᱨᱟᱝ ᱢᱤᱫᱴᱟᱝ, ᱢᱟᱱᱮ ᱱᱚᱣᱟ ᱫᱚ ᱵᱷᱟᱜᱽᱜᱚ ᱠᱟᱱᱟ ᱥᱮ ᱟᱵᱚᱨᱮᱱ ᱦᱟᱲᱟᱢ ᱠᱚᱣᱟᱜ ᱵᱩᱫᱽᱫᱷᱤ ᱠᱟᱱᱟ? ᱛᱚ ᱱᱚᱣᱟ ᱢᱤᱫᱴᱟᱝ ᱟᱹᱰᱤ ᱱᱟᱯᱟᱭ ᱡᱤᱱᱤᱥ᱾ ᱟᱪᱪᱷᱟ, ᱟᱨ ᱢᱤᱫᱴᱟᱝ ᱵᱟᱰᱟᱭ ᱥᱟᱱᱟ ᱠᱟᱱᱟ, ᱚᱱᱠᱟ ᱢᱟ ᱵᱟᱰᱟᱭ ᱜᱮᱭᱟᱵᱚᱱ ᱟᱢᱮᱨᱤᱠᱟ ᱨᱮᱢᱟ ᱤᱝᱞᱤᱥ ᱪᱟᱞᱟᱜ ᱜᱮᱭᱟ, ᱟᱫᱚ ᱚᱱᱛᱮ ᱤᱝᱞᱤᱥ ᱥᱩᱢᱩᱝ ᱜᱮᱠᱚ ᱨᱚᱲᱟ ᱥᱮ ᱟᱨᱦᱚᱸ ᱞᱳᱠᱟᱞ ᱡᱟᱦᱟᱱᱟᱜ ᱮᱴᱟᱜ ᱞᱮᱝᱜᱩᱭᱮᱡᱽ ᱠᱚ ᱢᱮᱱᱟᱜᱼᱟ? ᱱᱚᱣᱟ ᱯᱟᱦᱴᱟ ᱫᱚ ᱢᱟᱱᱮ ᱤᱝᱞᱤᱥ ᱠᱟᱱᱟ ᱯᱨᱟᱭᱢᱟᱨᱤ ᱟᱨ ᱥᱯᱮᱱᱤᱥ ᱠᱟᱱᱟ ᱥᱯᱮᱱᱤᱥ ᱪᱟᱞᱟᱜ ᱜᱮᱭᱟ᱾ ᱦᱳᱭ᱾ ᱛᱚ ᱢᱟᱱᱮ ᱱᱚᱣᱟ ᱯᱟᱦᱴᱟ ᱥᱩᱨ ᱨᱮ ᱢᱟᱱᱮ ᱢᱮᱠᱥᱤᱠᱳ ᱢᱮᱱᱟᱜᱼᱟ, ᱚᱸᱰᱮ ᱥᱯᱮᱱᱤᱥ ᱢᱟᱱᱮ ᱦᱚᱲ ᱠᱚ ᱦᱤᱡᱩᱜ ᱜᱮᱭᱟ᱾ It's part of your language. ᱡᱩᱫᱤ ᱤᱝᱞᱤᱥ ᱟᱹᱵᱤᱱ ᱵᱟᱹᱵᱤᱱ ᱵᱟᱰᱟᱭ ᱨᱮᱦᱚᱸ, ᱥᱯᱮᱱᱤᱥ ᱵᱤᱱ ᱵᱟᱰᱟᱭᱟ, ᱴᱷᱤᱠ ᱜᱮᱭᱟ᱾ ᱦᱳᱭ᱾ ᱮᱱᱠᱷᱟᱱ ᱫᱚ ᱡᱟᱦᱟᱸ ᱯᱮᱡᱽ ᱨᱮ ᱚᱞ ᱠᱚᱜᱼᱟ, ᱤᱝᱞᱤᱥ ᱨᱮ ᱚᱞ ᱠᱚᱜᱼᱟ, ᱥᱯᱮᱱᱤᱥ ᱨᱮ ᱚᱞ ᱠᱚᱜᱼᱟ᱾ ᱮᱱᱠᱷᱟᱱ ᱫᱚ ᱥᱯᱮᱱᱤᱥ ᱥᱮᱠᱮᱱᱰ ᱞᱮᱝᱜᱩᱭᱮᱡᱽ ᱵᱤᱱ ᱞᱟᱹᱭ ᱫᱟᱲᱮᱭᱟᱜᱼᱟ᱾ ᱟᱪᱪᱷᱟ, ᱥᱮᱠᱮᱱᱰ ᱞᱮᱝᱜᱩᱭᱮᱡᱽ ᱢᱟᱱᱮ ᱥᱯᱮᱱᱤᱥ ᱠᱟᱱᱟ, ᱢᱟᱱᱮ ᱥᱯᱮᱱᱤᱥ ᱵᱟᱰᱟᱭ ᱨᱮᱦᱚᱸ ᱚᱸᱰᱮ ᱫᱚ ᱠᱟᱹᱢᱤ ᱪᱟᱞᱟᱜᱼᱟ᱾ ᱟᱹᱰᱤ ᱵᱮᱥ᱾ ᱦᱳᱭ᱾ ᱟᱨ ᱟᱵᱚᱣᱟᱜ ᱢᱟᱱᱮ ᱴᱟᱭᱤᱢ ᱡᱳᱱ ᱫᱚ ᱰᱤᱯᱷᱟᱨᱮᱱᱥ ᱫᱚ ᱪᱮᱫ ᱞᱮᱠᱟ ᱠᱟᱱᱟ ᱱᱟᱦᱟᱜ, ᱢᱟᱱᱮ ᱤᱱᱰᱤᱭᱟ ᱥᱟᱞᱟᱜ? ᱢᱟᱱᱮ 19 ᱟᱣᱟᱨᱥ ᱰᱤᱯᱷᱟᱨᱮᱱᱥ, ᱢᱟᱱᱮ ᱟᱵᱚ ᱤᱱᱰᱤᱭᱟ ᱨᱮ ᱮᱦᱚᱵᱚᱜᱼᱟ, ᱢᱟᱱᱮ ᱥᱟᱱᱨᱟᱭᱤᱡ ᱮᱦᱚᱵᱚᱜᱼᱟ, ᱩᱱ ᱡᱚᱦᱚᱜ ᱱᱚᱣᱟ ᱯᱟᱦᱴᱟ ᱫᱚ ᱛᱟᱦᱮᱱᱟ, ᱢᱟᱱᱮ ᱠᱤ, 9 ᱟᱣᱟᱨᱥ᱾ ᱦᱳᱭ, ᱟᱞᱮ ᱫᱚ 9.5 ᱜᱷᱚᱱᱴᱟ ᱛᱟᱭᱱᱚᱢ ᱨᱮ ᱢᱮᱱᱟᱜ ᱞᱮᱭᱟ᱾ ᱢᱟᱱᱮ ᱱᱚᱣᱟ ᱤᱥᱴ ᱯᱟᱦᱴᱟ ᱨᱮᱫᱚ, ᱢᱟᱱᱮ ᱟᱞᱮ ᱫᱚ ᱤᱥᱴᱟᱨᱱ ᱯᱟᱦᱴᱟ ᱨᱮ ᱢᱮᱱᱟᱜ ᱞᱮᱭᱟ, ᱤᱭᱩ ᱮᱥ ᱨᱮᱱᱟᱜ, ᱤᱭᱩ ᱮᱥ ᱯᱩᱱᱭᱟᱹ ᱴᱟᱭᱤᱢ ᱡᱳᱱ ᱢᱮᱱᱟᱜᱼᱟ᱾ ᱴᱟᱭᱤᱢ ᱡᱳᱱ, ᱦᱳᱭ, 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 ᱦᱳᱭ᱾ 9.5 ᱜᱷᱚᱱᱴᱟ᱾ ᱟᱨᱚ ᱪᱮᱫ ᱞᱮᱠᱟ ᱣᱤᱱᱴᱟᱨ ᱨᱮ ᱪᱮᱫᱠᱟ, ᱣᱤᱱᱴᱟᱨ ᱨᱮᱫᱚ ᱱᱩᱠᱩ ᱢᱟᱱᱮ ᱰᱮ ᱞᱟᱭᱤᱴ ᱥᱮᱵᱷᱤᱝ ᱢᱤᱫᱴᱟᱝ ᱠᱚᱱᱥᱮᱯᱴ ᱢᱮᱱᱟᱜᱼᱟ ᱱᱚᱰᱮ᱾ ᱚᱱᱟ ᱟᱪᱪᱷᱟ᱾ ᱚᱱᱟ ᱠᱚᱱᱥᱮᱯᱴ ᱫᱚ ᱪᱮᱫ ᱦᱩᱭᱩᱜ ᱠᱟᱱᱟ ᱠᱤ, 1 ᱜᱷᱚᱱᱴᱟ ᱠᱞᱚᱠ ᱠᱚ ᱥᱴᱚᱯᱟ᱾ ᱮᱱᱠᱷᱟᱱ ᱚᱱᱟ ᱦᱤᱥᱟᱹᱵ ᱛᱮ ᱢᱟᱱᱮ ᱠᱤ ᱡᱟᱦᱟᱸ ᱜᱮ ᱟᱵᱚᱣᱟᱜ ᱡᱟᱦᱟᱸ ᱥᱤᱥᱴᱮᱢ ᱢᱮᱱᱟᱜᱼᱟ to start the street light, ᱡᱟᱦᱟᱸ ᱥᱤᱥᱴᱮᱢ ᱠᱚ ᱢᱮᱱᱟᱜᱼᱟ, ᱚᱱᱟ ᱥᱴᱨᱤᱴ ᱮᱱᱟᱨᱡᱤ ᱠᱚ ᱥᱮᱵᱷ ᱞᱟᱹᱜᱤᱫ ᱚᱱᱟ ᱥᱚᱢᱚᱭ ᱠᱚ ᱥᱴᱚᱯᱟ᱾ As per the sunset and sunrise ᱟᱠᱚ ᱮᱰᱡᱟᱥᱴ ᱟᱠᱚ ᱴᱟᱭᱤᱢ᱾ ᱮᱰᱡᱟᱥᱴ ᱟᱠᱚ᱾ ᱛᱚᱵᱮ ᱩᱱ ᱥᱚᱢᱚᱭ ᱫᱚ ᱤᱱᱰᱤᱭᱟ ᱠᱷᱚᱱᱟᱜ ᱰᱤᱯᱷᱟᱨᱮᱱᱥ ᱫᱚ ᱢᱟᱱᱮ ᱟᱨ ᱠᱟᱹᱡ ᱵᱟᱹᱲᱛᱤ ᱜᱚᱫᱚᱜᱼᱟ ᱩᱱ ᱥᱚᱢᱚᱭ ᱫᱚ᱾ ᱛᱚ ᱡᱮᱢᱚᱱ 5 ᱜᱷᱚᱱᱴᱟ ᱨᱮᱱᱟᱜ ᱰᱤᱯᱷᱟᱨᱮᱱᱥ ᱢᱮᱱᱟᱜᱼᱟ ᱥᱮ, ᱩᱱ ᱫᱚ ᱦᱩᱭᱩᱜᱼᱟ 10.5 ᱜᱷᱚᱱᱴᱟ ᱨᱮᱱᱟᱜ ᱰᱤᱯᱷᱟᱨᱮᱱᱥ ᱦᱩᱭᱩᱜᱼᱟ᱾ ᱛᱚ ᱱᱚᱜᱼᱚ ᱱᱚᱝᱠᱟ ᱦᱩᱭᱩᱜᱼᱟ, ᱚᱱᱟ ᱛᱤᱨᱮ ᱥᱴᱟᱨᱴᱚᱜᱼᱟ, ᱛᱚ ᱢᱟᱱᱮ ᱤᱭᱟᱹ ᱨᱮᱱᱟᱜ ᱢᱟᱱᱮ ᱠᱞᱚᱠ ᱫᱚ 1 ᱜᱷᱚᱱᱴᱟ ᱞᱟᱦᱟ ᱜᱚᱫᱚᱜᱼᱟ᱾ ᱚᱱᱠᱟ᱾ ᱟᱠᱚ ᱢᱟᱱᱮ ᱟᱠᱚ ᱱᱚᱰᱮ ᱦᱤᱥᱟᱹᱵ ᱛᱮ ᱢᱟᱱᱮ ᱴᱟᱭᱤᱢ ᱮᱰᱡᱟᱥᱴᱢᱮᱱᱴ᱾ ᱪᱤᱠᱟᱹᱛᱮ, ᱡᱮᱨᱚᱠᱚᱢ ᱥᱟᱱᱨᱟᱭᱤᱡ ᱛᱟᱠᱤ ᱢᱟᱱᱮ ᱪᱮᱫ ᱠᱚ ᱞᱟᱹᱭᱟ? ᱥᱟᱱᱥᱮᱴ ᱦᱤᱥᱟᱹᱵ ᱛᱮ ᱟᱠᱚ ᱥᱚᱢᱚᱭ ᱠᱚ ᱮᱰᱡᱟᱥᱴᱟ᱾ ᱢᱟᱱᱮ ᱡᱩᱫᱤ ᱥᱟᱱᱥᱮᱴ ᱦᱩᱭᱩᱜ ᱠᱟᱱᱟ 5ᱴᱟ ᱨᱮ ᱥᱟᱱᱥᱮᱴ ᱦᱩᱭᱩᱜ ᱠᱟᱱᱟ, ᱮᱱᱠᱷᱟᱱ ᱫᱚ ᱚᱱᱟ ᱜᱷᱚᱱᱴᱟ ᱢᱮᱱᱟᱜᱼᱟ, ᱚᱱᱟ 1 ᱜᱷᱚᱱᱴᱟ ᱠᱚ ᱥᱴᱚᱯᱟ᱾ ᱥᱟᱱᱥᱮᱴ ᱵᱷᱤᱛᱤᱨ ᱡᱟᱦᱟᱸ ᱛᱟᱦᱮᱱᱟ ᱰᱤᱯᱷᱟᱨᱮᱱᱥ, ᱚᱱᱟ ᱴᱷᱤᱠ ᱴᱷᱟᱠ ᱛᱟᱦᱮᱱ ᱢᱟ᱾ ᱚᱱᱠᱟ ᱟᱢᱟᱜ ᱟᱞᱚ ᱴᱷᱤᱠᱚᱜ ᱢᱟ ᱠᱤ ᱱᱤᱛ ᱫᱚ ᱦᱩᱭᱩᱜ ᱠᱟᱱᱟ ᱥᱮᱛᱟᱜ 7ᱴᱟ ᱨᱮ ᱥᱟᱱᱨᱟᱭᱤᱡ ᱟᱹᱣᱨᱤ ᱦᱩᱭᱩᱜᱼᱟ᱾ ᱦᱳᱭ᱾ ᱚᱱᱟ ᱠᱚ ᱮᱰᱡᱟᱥᱴ ᱞᱟᱹᱜᱤᱫ, ᱯᱞᱟᱥ ᱚᱱᱟ ᱫᱚ ᱟᱹᱰᱤ ᱠᱤᱪᱷᱩ ᱚᱱᱟ ᱤᱭᱟᱹ ᱢᱟᱱᱮ ᱤᱢᱯᱮᱠᱴ ᱱᱚᱣᱟ ᱥᱴᱨᱤᱴ ᱡᱟᱦᱟᱸ ᱥᱴᱨᱤᱴ ᱞᱟᱭᱤᱴ ᱠᱚ ᱢᱮᱱᱟᱜᱼᱟ, ᱚᱱᱟ ᱠᱚ ᱢᱟᱱᱮ ᱥᱟᱱᱥᱮᱴ ᱦᱤᱥᱟᱹᱵ ᱛᱮ ᱥᱴᱨᱤᱴ ᱞᱟᱭᱤᱴ ᱠᱚ ᱥᱴᱚᱯᱟ ᱟᱨ ᱢᱟᱱᱮ ᱥᱴᱟᱨᱴ ᱟᱠᱚ᱾ ᱦᱳᱭ, 1 ᱜᱷᱚᱱᱴᱟ᱾ 1 ᱜᱷᱚᱱᱴᱟ ᱢᱟᱱᱮ ᱴᱟᱭᱤᱢ ᱮᱰᱡᱟᱥᱴᱢᱮᱱᱴ ᱟᱠᱚ᱾ ᱟᱨ ᱚᱱᱟ ᱫᱚ ᱯᱩᱨᱟᱹ ᱣᱤᱱᱴᱟᱨ ᱥᱤᱡᱚᱱ ᱯᱩᱨᱟᱹ ᱛᱟᱦᱮᱱᱟ, 4 ᱢᱟᱱᱛᱷᱥ ᱞᱟᱹᱜᱤᱫ ᱯᱩᱨᱟᱹ ᱛᱟᱦᱮᱱᱟ᱾ ᱛᱟᱠᱤ ᱢᱟᱱᱮ ᱮᱱᱟᱨᱡᱤ ᱥᱮᱵᱷ ᱞᱟᱹᱜᱤᱫ ᱦᱚᱸ, ᱛᱟᱠᱤ ᱢᱟᱱᱮ ᱡᱟᱹᱥᱛᱤ ᱜᱷᱟᱹᱲᱤᱡ ᱥᱴᱨᱤᱴ ᱞᱟᱭᱤᱴ ᱠᱚ ᱵᱟᱝ ᱚᱱ ᱟᱞᱚ ᱛᱟᱦᱮᱱ ᱢᱟ᱾ ᱟᱪᱪᱷᱟ, ᱟᱪᱪᱷᱟ, ᱚᱱᱟ ᱠᱷᱟᱹᱛᱤᱨ, ᱟᱪᱪᱷᱟ, ᱟᱪᱪᱷᱟ᱾ ᱟᱪᱪᱷᱟ, ᱱᱟᱣᱟ ᱱᱟᱣᱟ ᱥᱤᱥᱴᱮᱢ, ᱟᱫᱚ ᱱᱚᱣᱟ ᱫᱚ ᱱᱟᱣᱟ ᱠᱚᱱᱥᱮᱯᱴ, ᱟᱹᱵᱤᱱ ᱫᱚ ᱚᱸᱰᱮ ᱵᱤᱱ ᱛᱟᱦᱮᱸ ᱠᱟᱱᱟ, ᱚᱱᱟ ᱛᱮᱵᱤᱱ ᱵᱩᱡᱷᱟᱹᱣ ᱠᱟᱜᱼᱟ᱾ ᱟᱫᱚ ᱡᱟᱦᱟᱸᱭ ᱱᱟᱣᱟ ᱵᱩᱡᱷᱟᱹᱣ ᱫᱚ ᱦᱚᱨᱚᱵᱚᱨᱚ ᱜᱮᱭᱟ᱾ ᱛᱚ ᱟᱹᱰᱤ ᱥᱟᱨᱦᱟᱣ᱾ ᱛᱚ ᱛᱮᱦᱮᱧ ᱡᱮᱦᱮᱛᱩ ᱢᱤᱫᱴᱟᱝ ᱡᱟᱭᱜᱟ ᱨᱮ ᱟᱹᱵᱤᱱ ᱵᱤᱱ ᱥᱮᱴᱮᱨ ᱟᱠᱟᱱ ᱜᱮᱭᱟ, ᱛᱮᱦᱮᱧ ᱟᱵᱚᱣᱟᱜ ᱟᱹᱛᱩ ᱫᱤᱥᱚᱢ ᱨᱮᱭᱟᱜ ᱚᱵᱚᱥᱛᱷᱟ ᱠᱚᱦᱚᱸ ᱵᱤᱱ ᱧᱮᱞ ᱟᱠᱟᱫ ᱜᱮᱭᱟ᱾ ᱟᱵᱚ ᱵᱷᱟᱨᱚᱛ ᱫᱤᱥᱚᱢ ᱨᱮᱱ ᱟᱵᱚᱨᱮᱱ ᱠᱚᱢ ᱵᱮᱥᱤ ᱥᱟᱱᱛᱟᱲ ᱜᱤᱫᱽᱨᱟᱹ ᱠᱚ ᱡᱟᱦᱟᱸᱭ ᱠᱚᱠᱚ ᱚᱞᱚᱜ ᱠᱟᱱᱟ ᱠᱚ, ᱯᱟᱲᱦᱟᱜ ᱠᱟᱱᱟ, ᱩᱱᱠᱩ ᱠᱚᱦᱚᱸ ᱤᱫᱤ ᱠᱟᱛᱮ ᱦᱚᱸ ᱟᱭᱰᱤᱭᱟ ᱢᱮᱱᱟᱜ ᱜᱮ ᱛᱟᱵᱤᱱᱟ᱾ ᱛᱮᱦᱮᱧ ᱟᱹᱵᱤᱱ ᱢᱤᱫᱴᱟᱝ ᱡᱟᱭᱜᱟ ᱨᱮᱵᱤᱱ ᱥᱮᱴᱮᱨ ᱟᱠᱟᱱᱟ, ᱛᱚ ᱚᱸᱰᱮ ᱠᱷᱚᱱᱟᱜ ᱱᱟᱥᱮᱱᱟᱜ ᱟᱥᱚᱜ ᱟᱹᱞᱤᱧ ᱟᱵᱚᱨᱤᱱ ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱡᱟᱦᱟᱸᱭ ᱠᱚᱠᱚ ᱚᱞᱚᱜ ᱠᱟᱱᱟ ᱠᱚ, ᱯᱟᱲᱦᱟᱜ ᱠᱟᱱᱟ ᱠᱚ, ᱢᱚᱱᱮ ᱠᱚᱫᱚ ᱠᱚ ᱮᱢᱮᱜᱼᱟ, ᱢᱮᱱᱠᱷᱟᱱ ᱟᱹᱰᱤᱜᱟᱱ ᱡᱤᱱᱤᱥ ᱟᱠᱚ ᱜᱟᱭᱰᱮᱱᱥ ᱵᱟᱠᱚ ᱧᱟᱢᱮᱜᱼᱟ, ᱥᱮ ᱪᱮᱫ ᱞᱮᱠᱟ ᱛᱮᱠᱚ ᱪᱮᱫ ᱠᱚ ᱪᱤᱠᱟᱹᱭᱟ᱾ ᱱᱟᱥᱮᱱᱟᱜ ᱞᱤᱧ ᱟᱥᱚᱜᱼᱟ ᱟᱹᱵᱤᱱ ᱴᱷᱮᱱ ᱠᱷᱚᱱᱟᱜ ᱟᱵᱚᱨᱮᱱ ᱡᱩᱣᱟᱹᱱ ᱠᱚ ᱤᱫᱤ ᱠᱟᱛᱮ ᱵᱟᱨ ᱯᱮ ᱠᱟᱛᱷᱟ ᱠᱟᱹᱴᱤᱡ ᱢᱮᱱ ᱵᱤᱱ, ᱡᱟᱛᱮ ᱩᱱᱠᱩ ᱪᱮᱫ ᱪᱮᱫ ᱠᱚ ᱠᱚᱨᱟᱣ ᱞᱮᱠᱷᱟᱱ ᱟᱠᱚ ᱢᱚᱴᱟᱢᱩᱴᱤ ᱥᱟᱠᱥᱮᱥ ᱦᱩᱭᱩᱜ, ᱵᱟᱝᱠᱷᱟᱱ ᱞᱟᱦᱟ ᱥᱮᱱ ᱠᱚ ᱞᱟᱦᱟ ᱫᱟᱲᱮᱭᱟᱜ᱾ ᱢᱮᱱᱠᱷᱟᱱ ᱚᱱᱟᱜᱮ ᱠᱤ ᱤᱱᱤᱥᱤᱭᱟᱞ ᱥᱴᱟᱰᱤᱡ ᱫᱚ ᱟᱹᱰᱤ ᱢᱟᱱᱮ ᱤᱢᱯᱚᱨᱴᱮᱱᱴ ᱜᱮᱭᱟ᱾ ᱢᱟᱱᱮ ᱠᱞᱟᱥ 1 ᱠᱷᱚᱱᱟᱜ ᱠᱞᱟᱥ 10 ᱫᱷᱟᱹᱨᱤᱡ ᱡᱟᱦᱟᱸ ᱟᱯᱮᱭᱟᱜ ᱢᱮᱱᱟᱜ ᱫᱚ ᱥᱴᱟᱰᱤᱡ, ᱱᱚᱣᱟ ᱫᱚ ᱠᱟᱱᱟ ᱢᱤᱫᱴᱤᱡ ᱤᱭᱟᱹ ᱠᱟᱱᱟ, it's kind of a base, a ᱱᱤᱣ ᱠᱟᱱᱟ ᱱᱚᱣᱟ ᱫᱚ, ᱱᱤᱣ᱾ ᱢᱟᱱᱮ ᱚᱱᱟ ᱥᱟᱨᱯᱷᱮᱥ ᱨᱮ ᱟᱯᱮ ᱟᱹᱰᱤ ᱠᱤᱪᱷᱩ ᱯᱮ, ᱟᱯᱮᱭᱟᱜ ᱥᱚᱯᱱᱚ ᱯᱮ ᱢᱟᱱᱮ ᱮᱦᱚᱵ ᱜᱟᱱᱚᱜᱼᱟ᱾ ᱢᱟᱱᱮ ᱠᱞᱟᱥ 1, 10 ᱫᱚ ᱟᱹᱰᱤ ᱤᱢᱯᱚᱨᱴᱮᱱᱴ ᱜᱮᱭᱟ᱾ ᱚᱱᱟ ᱛᱟᱭᱚᱢ ᱢᱤᱫᱴᱤᱡ ᱞᱟᱹᱠᱛᱤᱭᱟ ᱠᱤ ᱟᱯᱮᱭᱟᱜ ᱢᱤᱫᱴᱤᱡ ᱯᱷᱳᱠᱟᱥ ᱛᱟᱦᱮᱱ ᱢᱟ ᱠᱤ ᱟᱯᱮ ᱞᱟᱭᱤᱯᱷ ᱨᱮ ᱟᱯᱮᱭᱟᱜ ᱢᱳᱴᱤᱵᱷ ᱪᱮᱫ ᱠᱟᱱᱟ, ᱚᱱᱟ ᱡᱩᱫᱤ ᱯᱮ ᱴᱷᱤᱠᱟᱹᱭᱟ, ᱚᱱᱟ ᱜᱮ ᱵᱷᱟᱹᱜᱤᱭᱟ᱾ ᱚᱱᱟ ᱦᱤᱥᱟᱹᱵ ᱛᱮ ᱟᱯᱮ ᱠᱟᱹᱢᱤ ᱦᱩᱭᱩᱜᱼᱟ᱾ ᱢᱟᱱᱮ ᱠᱤ ᱮᱡᱩᱠᱮᱥᱚᱱ ᱫᱚ ᱚᱱᱠᱟ ᱠᱟᱱᱟ ᱠᱤ ᱯᱷᱚᱨ ᱫᱟ ᱥᱮᱠ ᱚᱯᱷ ᱟᱹᱞᱤᱧ ᱞᱤᱧ ᱠᱞᱟᱥ 1 ᱞᱤᱧ ᱥᱴᱟᱰᱤ ᱠᱮᱭᱟ, 10th ᱞᱤᱧ ᱥᱴᱟᱰᱤ ᱠᱮᱭᱟ, ᱚᱱᱠᱟ ᱫᱚ ᱵᱟᱝᱟ᱾ ᱚᱱᱟ ᱢᱟᱱᱮ ᱟᱯᱮᱭᱟᱜ ᱯᱨᱮᱠᱴᱤᱠᱟᱞ ᱞᱟᱭᱤᱯᱷ ᱨᱮ ᱚᱱᱟ ᱤᱥᱛᱮᱢᱟᱞ ᱯᱮ᱾ ᱚᱱᱟ ᱦᱤᱥᱟᱹᱵ ᱛᱮ ᱟᱜᱮ ᱟᱯᱮ ᱡᱟᱦᱟᱸ ᱢᱮᱱᱟᱜ ᱫᱚ ᱯᱷᱳᱠᱟᱥ ᱠᱚ, ᱚᱱᱟ ᱦᱤᱥᱟᱹᱵ ᱛᱮ ᱟᱯᱮ ᱤᱭᱟᱹ ᱯᱮ, ᱢᱟᱱᱮ ᱮᱦᱚᱵ ᱯᱮ ᱥᱴᱟᱰᱤᱡᱽ ᱠᱚ᱾ ᱮᱱᱠᱷᱟᱱ ᱫᱚ ᱡᱩᱫᱤ ᱟᱯᱮ ᱠᱞᱟᱥ ᱚᱱᱠᱟ 10th ᱫᱷᱟᱹᱨᱤᱡ ᱥᱴᱨᱚᱝ ᱛᱟᱦᱮᱱᱟ, ᱚᱱᱟ ᱦᱤᱥᱟᱹᱵ ᱛᱮ ᱟᱯᱮ ᱞᱟᱦᱟ ᱯᱮ ᱥᱮᱱ ᱦᱩᱭᱩᱜᱼᱟ᱾ ᱢᱟᱱᱮ ᱠᱤ ᱡᱩᱫᱤ ᱟᱯᱮ ᱢᱮᱱᱟᱜ ᱯᱷᱳᱠᱟᱥ ᱠᱤ ᱟᱹᱞᱤᱧᱟᱜ ᱫᱚ ᱦᱩᱭᱩᱜ ᱠᱟᱱᱟ ᱢᱮᱰᱤᱠᱮᱞ ᱵᱟᱝ ᱤᱧᱡᱤᱱᱤᱭᱟᱨᱤᱝ, ᱚᱱᱟ ᱦᱤᱥᱟᱹᱵ ᱛᱮ ᱟᱯᱮ ᱫᱚ ᱤᱱᱴᱟᱨᱮᱥᱴ ᱦᱟᱛᱟᱣ ᱞᱟᱹᱠᱛᱤᱭᱟ᱾ ᱟᱨ ᱡᱟᱦᱟᱸ ᱠᱚᱜᱮ ᱟᱯᱮᱭᱟᱜ ᱤᱭᱟᱹ ᱥᱟᱯᱳᱨᱴ ᱞᱟᱹᱠᱛᱤᱭᱟ, ᱚᱱᱟ ᱫᱚ ᱟᱯᱮᱭᱟᱜ ᱞᱟᱠ᱾ ᱠᱤᱱᱛᱩ ᱡᱩᱫᱤ ᱟᱯᱮᱭᱟᱜ ᱤᱪᱪᱷᱟ ᱟᱹᱰᱤ ᱥᱴᱨᱚᱝ ᱛᱟᱦᱮᱱᱟ, ᱮᱱᱠᱷᱟᱱ ᱫᱚ ᱚᱱᱟ ᱥᱟᱯᱳᱨᱴ ᱫᱚ ᱦᱤᱡᱩᱜ ᱜᱮᱭᱟ᱾ ᱟᱭᱢᱟ ᱥᱟᱨᱦᱟᱣ᱾ ᱛᱚ ᱟᱨ ᱚᱱᱟ ᱥᱟᱶᱛᱮ ᱡᱮ ᱱᱩᱱᱟᱹᱜ ᱠᱟᱹᱢᱤ, ᱡᱚᱵ, ᱦᱟᱱᱟ ᱱᱟᱣᱟ ᱠᱚ ᱛᱟᱞᱟᱛᱮ ᱨᱮᱦᱚᱸ ᱛᱮᱦᱮᱧ ᱟᱵᱚᱨᱮᱱ ᱦᱚᱲ ᱠᱚ ᱠᱷᱟᱹᱛᱤᱨ ᱡᱟᱦᱟᱸ ᱱᱚᱜᱼᱚᱭ ᱤᱭᱩᱴᱤᱭᱩᱵ ᱨᱮ ᱵᱷᱤᱰᱤᱭᱳ ᱵᱮᱱᱟᱣ ᱤᱫᱤ ᱦᱩᱭᱩᱜ ᱠᱟᱱᱟ, ᱚᱱᱟ ᱞᱟᱹᱜᱤᱫ ᱛᱮ ᱫᱚᱥᱨᱟ ᱠᱟᱨᱛᱮ ᱥᱟᱨᱦᱟᱣ ᱤᱧ ᱪᱟᱞᱟ᱾ ᱛᱚ ᱱᱚᱝᱠᱟ ᱜᱮ ᱟᱯᱮ ᱛᱤᱱᱟᱹᱜ ᱯᱮ ᱫᱟᱲᱮᱭᱟᱜᱼᱟ, ᱱᱚᱝᱠᱟ ᱜᱮ ᱟᱨᱦᱚᱸ ᱵᱷᱟᱹᱜᱤ ᱵᱷᱟᱹᱜᱤ ᱠᱚᱱᱴᱮᱱᱴ ᱮᱢ ᱛᱟᱵᱚᱱ ᱯᱮ᱾ ᱥᱟᱶ ᱥᱟᱶᱛᱮ ᱪᱮᱫ ᱠᱚ ᱢᱮᱛᱟᱜᱼᱟ, ᱜᱚᱴᱟ ᱱᱚᱣᱟ ᱠᱚ ᱵᱷᱤᱰᱤᱭᱳ ᱛᱟᱞᱟᱛᱮ ᱪᱤᱠᱟᱹᱜ ᱠᱟᱱᱟ, ᱱᱤᱛᱚᱜ ᱥᱳᱥᱟᱞ ᱢᱤᱰᱤᱭᱟ ᱡᱩᱜᱽ ᱨᱮ ᱟᱭᱢᱟ ᱦᱚᱲ ᱵᱚᱱ ᱠᱟᱱᱮᱠᱴᱚᱜ ᱠᱟᱱᱟ, ᱡᱷᱚᱛᱚ ᱫᱤᱥᱚᱢ ᱨᱮᱱ ᱦᱚᱲ ᱵᱚᱱ ᱠᱟᱱᱮᱠᱴᱚᱜ ᱠᱟᱱᱟ᱾ ᱛᱮᱦᱮᱧ ᱟᱯᱮ ᱚᱠᱟ ᱯᱮ ᱵᱮᱱᱟᱣᱮᱫᱼᱟ, ᱟᱵᱚ ᱤᱱᱰᱤᱭᱟ ᱨᱮᱢᱟ ᱠᱚ ᱧᱮᱞᱮᱫ ᱜᱮ, ᱥᱟᱶᱛᱮ ᱟᱨᱦᱚᱸ ᱮᱴᱟᱜ ᱠᱟᱱᱴᱨᱤ ᱢᱮᱱᱟᱜ ᱠᱚᱣᱟ, ᱚᱱᱠᱟ ᱜᱮ ᱟᱨᱦᱚᱸ ᱚᱱᱛᱮᱱᱟᱜ ᱵᱷᱤᱰᱤᱭᱳ ᱟᱵᱚ ᱵᱚᱱ ᱧᱮᱞᱮᱫᱼᱟ᱾ ᱛᱚ ᱚᱱᱠᱟ ᱚᱱᱠᱟᱛᱮ ᱡᱷᱚᱛᱚ ᱫᱤᱥᱚᱢ ᱨᱮᱭᱟᱜ ᱠᱟᱞᱪᱟᱨ, ᱡᱷᱚᱛᱚ ᱫᱤᱥᱚᱢ ᱨᱮᱭᱟᱜ ᱯᱚᱨᱤᱵᱮᱥ ᱯᱚᱨᱤᱥᱛᱷᱤᱛᱤ ᱵᱚᱱ ᱧᱮᱞᱮᱫᱼᱟ, ᱥᱟᱶ ᱥᱟᱶᱛᱮ ᱟᱵᱚᱣᱟᱜ ᱢᱮᱱᱴᱟᱞᱤ ᱵᱚᱱ ᱰᱮᱵᱷᱞᱚᱯᱚᱜ ᱠᱟᱱᱟ, ᱯᱷᱤᱡᱤᱠᱟᱞᱤ ᱦᱚᱸ ᱚᱱᱟ ᱠᱚ ᱪᱮᱛᱟᱱ ᱛᱮ ᱧᱮᱞ ᱠᱟᱛᱮ ᱟᱹᱰᱤ ᱠᱤᱪᱷᱩ ᱵᱚᱱ ᱪᱷᱩᱴᱟᱹᱜ ᱠᱟᱱᱟ᱾ ᱛᱚ ᱟᱹᱰᱤ ᱱᱟᱯᱟᱭ ᱡᱤᱱᱤᱥ᱾ ᱛᱚ ᱟᱭᱢᱟ ᱥᱟᱨᱦᱟᱣ᱾ ᱛᱚ ᱱᱚᱝᱠᱟ ᱜᱮ ᱟᱯᱮ ᱠᱟᱹᱢᱤ ᱤᱫᱤ ᱛᱟᱵᱚᱱ ᱯᱮ ᱟᱨ ᱥᱟᱶ ᱥᱟᱶᱛᱮ ᱠᱚᱢᱤᱭᱩᱱᱤᱠᱮᱥᱚᱱ ᱛᱟᱦᱮᱱ ᱢᱟ, ᱡᱳᱜᱟᱡᱳᱜᱽ ᱛᱟᱦᱮᱱ ᱢᱟ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱢᱩᱪᱟᱹᱫ ᱢᱟᱲᱟᱝ ᱨᱮ ᱥᱟᱱᱟᱢ ᱠᱚ ᱟᱨᱦᱚᱸ ᱢᱤᱫ ᱫᱷᱟᱣ ᱫᱚᱥᱨᱟ ᱠᱟᱨᱛᱮ ᱡᱚᱦᱟᱨᱤᱧ ᱪᱟᱞ ᱟᱯᱮᱭᱟ, ᱚᱱᱟ ᱥᱟᱶᱛᱮ ᱟᱹᱵᱤᱱ ᱵᱟᱱᱟ ᱦᱚᱲ ᱜᱮ ᱡᱚᱦᱟᱨ᱾ ᱟᱯᱮᱭᱟᱜ ᱫᱩᱞᱟᱹᱲ ᱟᱨ ᱛᱷᱩᱢ ᱟᱞᱮ ᱪᱮᱛᱟᱱ ᱨᱮ ᱱᱚᱝᱠᱟ ᱜᱮ ᱛᱟᱦᱮᱱ ᱢᱟ, ᱚᱱᱟᱜᱮ ᱟᱞᱮᱭᱟᱜ ᱤᱪᱪᱷᱟ ᱫᱚ᱾